ᱡᱚᱛᱚ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱮᱫ ᱯᱮ ᱠᱟᱱᱟ᱾ ᱱᱤᱭᱟᱹ ᱥᱟᱵᱟᱫ ᱥᱠᱩᱞ ᱮᱦᱚᱵ ᱞᱟᱹᱜᱤᱫ ᱛᱮ ᱫᱮᱞᱟ ᱡᱚᱛᱚ ᱠᱚ ᱢᱤᱫ ᱛᱮ ᱵᱚᱱ ᱥᱮᱨᱮᱧᱟ᱾ ᱱᱤᱭᱟᱹ ᱥᱟᱵᱟᱫ ᱥᱠᱩᱞ ᱮᱦᱚᱵ ᱞᱟᱹᱜᱤᱫ ᱛᱮ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮᱢ ᱯᱮᱨᱮᱡ ᱟᱠᱟᱱ ᱩᱥᱩᱞ ᱪᱚᱴ ᱨᱮᱱ ᱡᱤᱣᱤ ᱤᱥᱚᱨ ᱵᱟᱵᱟ, ᱜᱩᱱ ᱢᱟᱱ ᱟᱨᱤᱧ ᱥᱟᱨᱦᱟᱣ ᱢᱮ ᱠᱟᱱᱟ ᱵᱟᱵᱟ᱾ ᱵᱟᱵᱟ ᱤᱥᱚᱨ, ᱱᱤᱛᱚᱜ ᱟᱞᱮ ᱚᱠᱟ ᱫᱚ ᱥᱟᱵᱟᱫ ᱥᱠᱩᱞ ᱞᱮ ᱟᱸᱡᱚᱢᱟ, ᱫᱮ ᱟᱞᱮ ᱥᱟᱶ ᱥᱚᱸᱜᱮ ᱛᱮ ᱦᱩᱭᱩᱜ ᱢᱮ ᱟᱨ ᱥᱚᱱᱚᱛ ᱡᱤᱣᱤ ᱮᱢᱟ ᱞᱮᱢᱮ, ᱡᱟᱛᱮ ᱚᱠᱟ ᱞᱮ ᱟᱸᱡᱚᱢ, ᱡᱟᱛᱮ ᱞᱮ ᱵᱩᱡᱷᱟᱹᱣ ᱫᱟᱲᱮᱭᱟᱜ᱾ ᱫᱟᱭᱟ ᱵᱟᱵᱟ, ᱪᱮᱫ ᱤᱧ ᱞᱟᱹᱭ ᱟᱢᱟ? ᱞᱟᱹᱭᱟᱢ ᱨᱮ ᱥᱟᱱᱟᱢᱟᱜ ᱜᱮᱢ ᱵᱟᱰᱟᱭ ᱜᱮᱭᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱥᱮᱨᱢᱟ ᱨᱮ ᱟᱸᱡᱚᱢ ᱢᱮ, ᱨᱟᱛᱟᱝ ᱠᱟᱹᱛᱤᱧ ᱢᱮ᱾ ᱟᱢᱮᱱ᱾ ᱱᱤᱛ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱡᱳᱛᱤ ᱵᱮᱥᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱱᱟᱜ ᱵᱚᱦᱚᱜ ᱠᱟᱛᱷᱟ ᱫᱚ ᱠᱟᱱᱟ ᱡᱩᱫᱟᱹ ᱯᱟᱹᱨᱥᱤ ᱨᱮᱭᱟᱜ ᱫᱟᱱ᱾ ᱟᱨ ᱱᱤᱭᱟᱹ ᱫᱚ ᱨᱩᱥᱤᱭᱟ ᱫᱤᱥᱚᱢ ᱠᱷᱚᱱ ᱦᱮᱡ ᱠᱟᱱᱟ᱾ ᱟᱨ ᱛᱤᱦᱤᱧ ᱫᱚ ᱢᱤᱫᱴᱮᱱ ᱠᱚᱲᱟ ᱜᱤᱫᱽᱨᱟᱹ, ᱩᱱᱤᱭᱟᱜ ᱧᱩᱛᱩᱢ ᱫᱚ ᱟᱱᱟᱴᱳᱞᱤ ᱠᱟᱱᱟ, ᱩᱱᱤ ᱵᱤᱥᱚᱭ ᱛᱮᱵᱚᱱ ᱪᱮᱫᱟ᱾ ᱟᱨ ᱩᱱᱤ ᱫᱚ ᱪᱮᱫ ᱞᱮᱠᱟ ᱡᱩᱫᱟᱹ ᱡᱩᱫᱟᱹ ᱯᱟᱹᱨᱥᱤ ᱨᱮᱭᱟᱜ ᱫᱟᱱ ᱮ ᱧᱟᱢ ᱞᱮᱫᱟ, ᱚᱱᱟ ᱵᱟᱵᱚᱫ ᱛᱮᱵᱚᱱ ᱪᱮᱫᱟ᱾ ᱟᱨ ᱟᱱᱟᱴᱳᱞᱤ ᱫᱚ ᱢᱤᱫᱴᱮᱱ ᱠᱟᱡᱟᱠᱥᱛᱷᱟᱱ ᱡᱟᱭᱜᱟ ᱨᱮᱱ ᱢᱤᱫᱴᱮᱱ ᱠᱚᱲᱟ ᱦᱚᱲᱮ ᱛᱟᱦᱮᱸ ᱠᱟᱱᱟ᱾ ᱟᱨ ᱩᱱᱤ ᱫᱚ ᱢᱤᱫᱴᱮᱱ ᱚᱱᱠᱟᱱ ᱨᱩᱣᱟᱹ ᱧᱟᱢ ᱞᱮᱫᱮᱭᱟ, ᱚᱱᱟ ᱨᱩᱣᱟᱹ ᱧᱟᱢ ᱠᱟᱛᱮ ᱫᱚ ᱩᱱᱤ ᱟᱴᱮᱫ ᱨᱮ ᱡᱟᱲᱟᱣ ᱜᱮᱭ ᱛᱟᱦᱮᱸ ᱠᱟᱱᱟ ᱟᱹᱰᱤ ᱫᱤᱱ᱾ ᱟᱨ ᱚᱱᱟ ᱡᱟᱲᱟᱣ ᱚᱠᱛᱮ ᱨᱮ ᱩᱱᱤ ᱫᱚ ᱤᱥᱚᱨ ᱴᱷᱮᱱᱮ ᱠᱟᱹᱨᱤᱭᱟᱹ ᱞᱮᱫᱟ, ᱢᱮᱱ ᱞᱮᱫᱟᱭ ᱡᱮ, "ᱤᱧ ᱡᱩᱫᱤᱧ ᱵᱮᱥ ᱞᱮᱱᱠᱷᱟᱡ, ᱤᱧ ᱫᱚ ᱟᱢ ᱞᱟᱹᱜᱤᱫ ᱛᱮ ᱠᱟᱹᱢᱤᱭᱟ᱾" ᱟᱨ ᱟᱱᱟᱴᱳᱞᱤ ᱫᱚ ᱢᱤᱫᱴᱮᱱ ᱟᱹᱰᱤ ᱨᱮᱸᱜᱮᱡ ᱚᱲᱟᱜ ᱨᱮᱱ ᱥᱮ ᱨᱮᱸᱜᱮᱡ ᱟᱹᱛᱩ ᱨᱮᱱ ᱠᱚᱲᱟᱭ ᱛᱟᱦᱮᱸ ᱠᱟᱱᱟ᱾ ᱟᱨ ᱩᱱᱤ ᱫᱚ ᱚᱱᱠᱟᱱ ᱡᱟᱦᱟᱱ ᱥᱮᱢᱤᱱᱟᱨ ᱨᱮ ᱵᱚᱞᱚᱜ ᱵᱟᱠᱷᱨᱟ ᱚᱱᱠᱟᱱ ᱪᱟᱱᱥ ᱦᱚᱸ ᱵᱟᱝ ᱛᱟᱦᱮᱸ ᱠᱟᱱ ᱛᱟᱭᱟ᱾ ᱟᱨ ᱩᱱᱤ ᱫᱚ ᱚᱱᱟ ᱠᱚ ᱦᱩᱫᱤᱥ ᱠᱟᱛᱮ ᱩᱱᱤ ᱫᱚ ᱨᱩᱥᱤᱭᱟ ᱛᱮ ᱠᱟᱹᱢᱤ ᱪᱟᱞᱟᱣ ᱮᱱᱟ᱾ ᱟᱨ ᱩᱱᱤ ᱫᱚ ᱫᱤᱱᱟᱹᱢ ᱫᱤᱱ ᱤᱥᱚᱨ ᱴᱷᱮᱱᱮ ᱠᱚᱭ ᱡᱚᱝᱮᱫ ᱠᱟᱱ ᱛᱟᱦᱮᱱᱟ ᱡᱮ, "ᱤᱥᱚᱨ, ᱤᱧ ᱴᱷᱮᱱ ᱠᱷᱚᱡ ᱪᱮᱫ ᱮᱢ ᱠᱷᱚᱡᱽ ᱠᱟᱱᱟ?" ᱟᱨ ᱩᱱᱤ ᱫᱚ ᱚᱱᱟ ᱜᱮ ᱫᱤᱱᱟᱹᱢ ᱤᱥᱚᱨ ᱴᱷᱮᱱᱮ ᱠᱚᱭ ᱡᱚᱝᱮᱫ ᱠᱟᱱ ᱛᱟᱦᱮᱱᱟ᱾ ᱟᱨ ᱩᱱᱤᱭᱟᱜ ᱠᱚᱭ ᱡᱚᱝ ᱫᱚ ᱢᱤᱫ ᱫᱤᱱ ᱩᱱᱤ ᱠᱚᱭ ᱡᱚᱝ ᱯᱩᱨᱟᱹᱣ ᱠᱮᱫᱟ ᱟᱨ ᱩᱱᱤᱭᱟᱜ ᱨᱚᱲ ᱨᱩᱣᱟᱹᱲᱮ ᱟᱹᱭᱠᱟᱹᱣ ᱠᱮᱫᱟ᱾ ᱟᱨ ᱩᱱᱤ ᱢᱮᱛᱟ ᱫᱮᱭᱟ ᱡᱮ, "ᱟᱢ ᱫᱚ ᱯᱟᱹᱨᱥᱤ ᱛᱚᱨᱡᱚᱢᱟᱭᱤᱡ ᱦᱩᱭᱩᱜ ᱞᱟᱹᱜᱤᱫ ᱛᱮ ᱯᱟᱲᱦᱟᱜ ᱢᱮ᱾" ᱟᱨ ᱟᱱᱟᱴᱳᱞᱤ ᱫᱚᱭ ᱞᱟᱸᱫᱟ ᱠᱮᱫᱟ, ᱪᱮᱫᱟᱜ ᱡᱮ ᱩᱱᱤ ᱫᱚ ᱵᱷᱟᱹᱜᱤ ᱯᱟᱹᱴᱷᱩᱣᱟᱹ ᱫᱚ ᱵᱟᱭ ᱛᱟᱦᱮᱸ ᱠᱟᱱᱟ᱾ ᱟᱨ ᱜᱷᱟᱨᱚᱸᱡᱽ ᱨᱮᱱ ᱡᱟᱹᱥᱛᱤ ᱜᱮ ᱩᱱᱠᱩ ᱨᱮᱱ ᱫᱚ ᱤᱧᱡᱤᱱᱤᱭᱟᱨ ᱞᱮᱠᱟ ᱠᱚ ᱠᱟᱹᱢᱤᱭᱮᱫ ᱠᱟᱱ ᱛᱟᱦᱮᱱᱟ᱾ ᱟᱨ ᱩᱱᱠᱩ ᱚᱲᱟᱜ ᱨᱮᱱ ᱫᱚ ᱚᱠᱚᱭ ᱦᱚᱸ ᱵᱤᱫᱮᱥᱤ ᱯᱟᱹᱨᱥᱤ ᱵᱟᱠᱚ ᱵᱟᱰᱟᱭ ᱠᱟᱱ ᱛᱟᱦᱮᱱᱟ᱾ ᱟᱨ ᱯᱟᱹᱨᱥᱤ ᱠᱞᱟᱥ ᱦᱟᱛᱟᱣ ᱞᱟᱹᱜᱤᱫ ᱠᱟᱛᱷᱟ ᱵᱟᱭ ᱦᱤᱲᱤᱧ ᱫᱟᱲᱮᱭᱟᱜ ᱠᱟᱱ ᱛᱟᱦᱮᱸ ᱠᱟᱱ, ᱩᱱᱤ ᱫᱚ ᱠᱟᱡᱟᱠᱥᱛᱷᱟᱱ ᱨᱮᱭᱟᱜ ᱡᱟᱭᱜᱟ ᱠᱷᱚᱱ ᱟᱡ ᱜᱚᱜᱚ ᱴᱷᱮᱱ ᱩᱥᱛᱚᱵ ᱛᱮᱭ ᱦᱮᱡ ᱮᱱᱟ᱾ ᱟᱨ ᱟᱡ ᱜᱚᱜᱚ ᱴᱷᱮᱱᱮ ᱦᱮᱡ ᱮᱱ ᱠᱷᱟᱱ ᱩᱱᱤ ᱫᱚ ᱟᱡ ᱜᱚᱜᱚᱭ ᱞᱟᱹᱭ ᱟᱫᱮᱭᱟ ᱡᱮ ᱤᱧ ᱫᱚ ᱛᱚᱨ ᱡᱚᱢᱟᱭ ᱦᱩᱭᱩᱜ ᱞᱟᱹᱜᱤᱫ ᱛᱮᱧ ᱯᱟᱲᱦᱟᱜ ᱤᱧ ᱠᱷᱚᱡᱽ ᱠᱟᱱᱟ᱾ ᱟᱨ ᱩᱱᱤ ᱫᱚ ᱟᱡ ᱜᱚᱜᱚᱭ ᱞᱟᱹᱭ ᱟᱫᱮ ᱠᱷᱟᱡ ᱟᱡ ᱜᱚᱜᱚ ᱫᱚᱭ ᱦᱟᱦᱟᱲᱟᱭᱮᱱᱟ ᱟᱨᱮ ᱢᱮᱛᱟᱣ ᱫᱮᱭᱟ, "ᱵᱟᱹᱵᱩ, ᱟᱢ ᱢᱟ ᱮᱠᱮᱱ ᱨᱩᱥᱤᱭᱟ ᱟᱨ ᱠᱟᱡᱟᱠ ᱯᱟᱹᱨᱥᱤ ᱜᱮᱢ ᱵᱟᱰᱟᱭᱟ᱾" ᱩᱱᱤᱭᱮ ᱢᱮᱱ ᱠᱮᱫᱟ, "ᱚᱱᱟ ᱠᱷᱟᱱ ᱱᱚᱣᱟ ᱠᱟᱹᱢᱤ ᱫᱚ ᱟᱢ ᱞᱟᱹᱜᱤᱫ ᱫᱚ ᱵᱟᱝ ᱠᱟᱱᱟ᱾" ᱢᱮᱱᱠᱷᱟᱱ ᱚᱠᱟᱴᱟᱜ ᱠᱟᱛᱷᱟ ᱤᱥᱥᱚᱨ ᱴᱷᱮᱡ ᱠᱷᱚᱡ ᱩᱱᱤ ᱟᱹᱭᱠᱟᱹᱣ ᱞᱮᱫ, ᱚᱱᱟ ᱠᱟᱛᱷᱟ ᱩᱱᱤ ᱵᱟᱭ ᱦᱤᱲᱤᱧ ᱫᱟᱲᱮᱭᱟᱜ ᱠᱟᱱ ᱛᱟᱦᱮᱱᱟ᱾ ᱟᱨ ᱟᱡ ᱜᱚᱜᱚ ᱥᱟᱶᱛᱮ ᱩᱱᱤ ᱫᱚ ᱟᱠᱚᱣᱟᱜ ᱚᱸᱰᱮᱱᱟᱜ ᱢᱤᱫᱴᱮᱱ ᱥᱩᱨ ᱩᱛᱟᱹᱨ ᱛᱟᱞᱫᱤ ᱠᱷᱩᱨᱜᱟᱹ ᱴᱷᱮᱡ ᱪᱟᱞᱟᱣ ᱠᱟᱛᱮ ᱨᱮ ᱟᱡ ᱜᱚᱜᱚᱭ ᱨᱮᱵᱮᱱ ᱮᱱᱟ ᱟᱨ ᱩᱱᱠᱤᱱ ᱚᱸᱰᱮ ᱠᱤᱱ ᱪᱟᱞᱟᱣ ᱮᱱᱟ᱾ ᱟᱨ ᱚᱸᱰᱮ ᱫᱚ ᱢᱤᱫᱴᱮᱱ ᱠᱚᱞᱮᱡᱽ ᱨᱮ ᱤᱝᱞᱤᱥ ᱯᱟᱹᱨᱥᱤ ᱨᱮᱠᱚ ᱯᱟᱲᱦᱟᱜ ᱠᱟᱱ ᱛᱟᱦᱮᱱᱟ᱾ ᱟᱨ ᱟᱱᱟᱴᱳᱞᱤ ᱫᱚ ᱯᱨᱚᱛᱷᱚᱢ ᱨᱮ ᱚᱱᱟ ᱮᱱᱴᱨᱮᱱᱥ ᱨᱮᱜᱮ ᱵᱤᱰᱟᱹᱣ ᱨᱮ ᱩᱱᱤ ᱫᱚᱭ ᱯᱷᱮᱞ ᱠᱮᱫᱟ ᱟᱨ ᱟᱹᱰᱤ ᱫᱩᱠ ᱥᱮᱞᱮᱫ ᱠᱤᱱ ᱨᱩᱣᱟᱹᱲ ᱪᱟᱞᱟᱣ ᱮᱱᱟ ᱚᱲᱟᱜ ᱛᱮ᱾ ᱟᱨ ᱢᱮᱱᱠᱷᱟᱱ ᱟᱱᱟᱴᱳᱞᱤ ᱫᱚ ᱠᱟᱛᱷᱟ, ᱚᱱᱟ ᱤᱥᱥᱚᱨ ᱴᱷᱮᱡ ᱠᱷᱚᱱ ᱚᱠᱟᱴᱟᱜ ᱟᱹᱭᱠᱟᱹᱣ ᱞᱮᱫ, ᱚᱱᱟ ᱠᱟᱛᱷᱟ ᱵᱟᱝ ᱜᱮ ᱦᱤᱲᱤᱧ ᱫᱟᱲᱮᱭᱟᱜ ᱠᱟᱱ ᱛᱟᱦᱮᱱᱟ᱾ ᱟᱨ ᱩᱱᱤ ᱫᱚ ᱢᱤᱫ ᱫᱤᱱ ᱵᱟᱭᱵᱮᱞ ᱮ ᱯᱟᱲᱦᱟᱣᱮᱫ ᱠᱟᱱ ᱛᱟᱦᱮᱱᱟ ᱟᱨ ᱩᱱ ᱡᱚᱠᱷᱮᱡ ᱩᱱᱤ ᱯᱟᱲᱦᱟᱣ ᱧᱟᱢ ᱠᱮᱫᱟ ᱯᱟᱹᱦᱤᱞ ᱠᱚᱨᱚᱱᱛᱷᱤ 12 ᱨᱮᱱᱟᱜ 8 ᱠᱷᱚᱡ 10 ᱨᱮ ᱱᱚᱝᱠᱟᱭ ᱢᱮᱱᱫᱟ, "ᱮᱱᱛᱮᱫ ᱢᱤᱫ ᱦᱚᱲ ᱫᱚ ᱡᱤᱣᱤ ᱦᱚᱛᱮᱛᱮ ᱟᱹᱠᱤᱞ ᱨᱮᱭᱟᱜ ᱨᱚᱲ ᱮᱢᱟᱭ ᱠᱟᱱᱟ, ᱟᱨ ᱮᱴᱟᱜᱤᱡ ᱫᱚ ᱵᱟᱰᱟᱭ ᱨᱮᱭᱟᱜ ᱨᱚᱲ ᱤᱱᱤ ᱡᱤᱣᱤ ᱞᱮᱠᱟ ᱛᱮᱜᱮ, ᱟᱨ ᱮᱴᱟᱜᱤᱡ ᱫᱚ ᱡᱩᱫᱟᱹ ᱡᱩᱫᱟᱹ ᱯᱟᱹᱨᱥᱤ ᱨᱚᱨᱚᱲ, ᱟᱨ ᱮᱴᱟᱜᱤᱡ ᱫᱚ ᱯᱟᱹᱨᱥᱤ ᱛᱚᱨᱡᱚᱢᱟ ᱜᱮ᱾" ᱟᱨ ᱟᱱᱟᱴᱳᱞᱤ ᱫᱚ ᱵᱚᱦᱚᱜ ᱠᱩᱴᱵᱩᱨ ᱠᱟᱛᱮ ᱮ ᱠᱚᱭ ᱡᱚᱝ ᱠᱮᱫᱟ ᱟᱨ ᱮ ᱢᱮᱱ ᱠᱮᱫᱟ, "ᱤᱥᱥᱚᱨ, ᱫᱟᱭᱟ ᱠᱟᱛᱮ ᱱᱚᱣᱟ ᱵᱷᱚᱨᱫᱟᱱ ᱤᱧ ᱤᱢᱟᱹᱧ ᱢᱮ᱾" ᱟᱨ ᱢᱤᱫ ᱪᱟᱸᱫᱚ ᱛᱟᱭᱚᱢ ᱩᱱᱤ ᱫᱚ ᱨᱮᱞ ᱯᱟᱹᱴᱨᱤ ᱛᱮ ᱛᱟᱲᱟᱢ ᱤᱫᱤᱭᱮᱫ ᱠᱟᱱ ᱛᱟᱦᱮᱱᱟ ᱟᱨ ᱩᱱ ᱡᱚᱠᱷᱮᱱ ᱚᱛ ᱨᱮ ᱢᱤᱫᱴᱮᱱ ᱨᱚᱲ ᱨᱚᱯᱚᱲ ᱯᱩᱛᱷᱤᱭᱮ ᱧᱟᱢ ᱠᱮᱫᱟ᱾ ᱚᱲᱟᱜ ᱟᱹᱜᱩ ᱠᱟᱛᱮ ᱩᱱᱤ ᱫᱚ ᱯᱩᱛᱷᱤ ᱚᱴᱟᱜ ᱠᱟᱛᱮ ᱨᱩᱥᱤᱭᱟ ᱟᱨ ᱤᱝᱞᱤᱥ ᱨᱮᱭᱟᱜ ᱡᱩᱫᱟᱹ ᱡᱩᱫᱟᱹ ᱠᱟᱛᱷᱟ ᱠᱚᱭᱮ ᱪᱮᱫ ᱠᱮᱫᱟ᱾ ᱵᱟᱨᱭᱟ ᱥᱟᱠᱟᱢ ᱯᱟᱲᱦᱟᱣ ᱛᱟᱭᱚᱢ ᱩᱱᱤ ᱫᱚ ᱵᱚᱱᱫᱚ ᱠᱟᱛᱮ ᱦᱩᱫᱤᱥ ᱮᱱᱟ, "ᱪᱮᱫ ᱤᱧ ᱯᱟᱲᱦᱟᱣ ᱠᱮᱫᱟ?" ᱟᱨ ᱚᱱᱟ ᱛᱟᱭᱚᱢ ᱩᱱᱤ ᱫᱚ ᱪᱮᱫ ᱠᱚᱭ ᱯᱟᱲᱦᱟᱣ ᱞᱮᱫᱟ, ᱚᱱᱟᱭ ᱫᱤᱥᱟᱹ ᱠᱮᱫ ᱛᱮ ᱩᱱᱤ ᱫᱚ ᱟᱹᱰᱤ ᱜᱮ ᱦᱟᱦᱟᱲᱟᱭᱮᱱᱟ ᱟᱨ ᱢᱚᱱ ᱨᱮ ᱡᱚᱛᱚ ᱠᱟᱛᱷᱟ ᱵᱟᱨ ᱵᱟᱨᱮ ᱨᱚᱲ ᱠᱮᱫᱟ᱾ ᱟᱨ ᱱᱚᱣᱟ ᱫᱚ ᱚᱥᱚᱢᱵᱷᱚᱵ ᱜᱮ ᱛᱟᱦᱮᱸ ᱠᱟᱱᱟᱭ ᱦᱩᱫᱤᱥ ᱠᱮᱫᱟ᱾ ᱱᱚᱣᱟ ᱫᱚ ᱢᱤᱫ ᱞᱮᱠᱟᱛᱮ ᱦᱟᱦᱟᱲᱟᱣᱟᱜ ᱜᱮ ᱛᱟᱦᱮᱸ ᱠᱟᱱᱟ᱾ ᱟᱨ ᱩᱱᱤ ᱫᱚ ᱯᱩᱛᱷᱤᱭᱮ ᱚᱴᱟᱜ ᱠᱮᱫᱟ ᱟᱨ ᱢᱤᱫ ᱫᱷᱟᱣ ᱟᱨ 10ᱴᱤ ᱥᱟᱠᱟᱢᱮ ᱯᱟᱲᱦᱟᱣ ᱠᱮᱫᱟ᱾ ᱟᱨ ᱯᱩᱛᱷᱤ ᱵᱚᱱᱫᱚ ᱠᱟᱛᱮ ᱩᱱᱤ ᱫᱚ ᱚᱱᱟ ᱟᱡ ᱜᱚᱜᱚ ᱴᱷᱮᱱᱮ ᱤᱫᱤ ᱠᱮᱫᱟ ᱟᱨ ᱟᱡ ᱜᱚᱜᱚᱭ ᱢᱮᱛᱟᱣ ᱫᱮᱭᱟ, "ᱱᱚᱸᱰᱮ ᱠᱷᱚᱱ ᱨᱩᱥᱤᱭᱟ ᱛᱮ ᱡᱟᱦᱟᱱᱟᱜ ᱜᱮ ᱯᱟᱲᱦᱟᱣ ᱢᱮ᱾" ᱟᱨ ᱩᱱᱤ ᱫᱚ ᱚᱱᱟ ᱠᱟᱛᱷᱟ ᱠᱚ ᱯᱟᱲᱦᱟᱣ ᱠᱟᱛᱮ ᱟᱱᱟᱴᱳᱞᱤ ᱫᱚ ᱚᱱᱟ ᱠᱟᱛᱷᱟ ᱜᱮ ᱤᱝᱞᱤᱥ ᱛᱮᱭ ᱛᱚᱨᱡᱚᱢᱟ ᱠᱮᱫᱟ᱾ ᱟᱨ ᱛᱚᱨᱵᱟᱥᱚᱜ ᱛᱩᱞᱩᱡ ᱮ ᱩᱱᱤ ᱫᱚᱭ ᱦᱟᱦᱟᱲᱟᱭᱮᱱᱟ ᱡᱮ, "ᱱᱤᱭᱟᱹ ᱫᱚ ᱤᱧ ᱠᱚᱭ ᱡᱚᱝ ᱞᱮᱫᱟᱹᱧ ᱤᱥᱥᱚᱨ ᱴᱷᱮᱱ, ᱯᱟᱹᱨᱥᱤ ᱨᱮᱭᱟᱜ ᱫᱟᱱᱤᱧ ᱧᱟᱢ ᱠᱮᱫᱟ ᱥᱮ ᱪᱮᱫ?" ᱟᱨ ᱚᱱᱟ ᱛᱟᱭᱚᱢ ᱟᱱᱟᱴᱳᱞᱤ ᱫᱚ ᱢᱤᱫᱴᱮᱱ ᱤᱝᱞᱤᱥ ᱠᱳᱨᱥ ᱮ ᱦᱟᱛᱟᱣ ᱠᱮᱫᱟ ᱟᱠᱚᱣᱟᱜ ᱴᱟᱣᱩᱱ ᱨᱮ᱾ ᱟᱨ ᱚᱸᱰᱮ 2 ᱪᱟᱸᱫᱚ ᱵᱷᱤᱛᱨᱤ ᱨᱮ ᱩᱱᱤ ᱫᱚ ᱤᱱᱴᱟᱨᱢᱤᱰᱤᱭᱮᱴ ᱞᱮᱵᱮᱞ ᱨᱮᱭ ᱪᱟᱞᱟᱣ ᱮᱱᱟ᱾ ᱩᱱᱤ ᱫᱚ ᱤᱱᱟᱹ ᱠᱟᱛᱮ ᱛᱚᱨᱢᱩᱡᱽ ᱮᱨᱚᱜ ᱞᱟᱹᱜᱤᱫ ᱮ ᱪᱟᱞᱟᱣ ᱮᱱᱟ᱾ ᱟᱨ ᱚᱱᱟ ᱛᱟᱭᱚᱢ ᱚᱱᱟ ᱯᱟᱭᱥᱟ ᱛᱮ ᱩᱱᱤ ᱫᱚ ᱞᱮᱯᱴᱚᱯ ᱮ ᱦᱟᱛᱟᱣ ᱠᱮᱫᱟ᱾ ᱟᱨ ᱫᱚᱥᱟᱨ ᱵᱟᱨ ᱦᱚᱸ ᱩᱱᱤ ᱫᱚ ᱛᱚᱨᱢᱩᱡᱽ ᱮᱨᱚᱜ ᱮ ᱪᱟᱞᱟᱣ ᱮᱱᱟ᱾ ᱟᱨ ᱚᱱᱟ ᱯᱟᱭᱥᱟ ᱛᱮ ᱯᱷᱳᱱ ᱟᱨ ᱤᱱᱴᱟᱨᱱᱮᱴ ᱦᱟᱛᱟᱣ ᱠᱟᱛᱮ ᱩᱱᱤ ᱫᱚ ᱚᱱᱟ ᱤᱝᱞᱤᱥ ᱯᱟᱹᱨᱥᱤ ᱚᱱᱟ ᱠᱷᱚᱱ ᱰᱷᱮᱨ ᱟᱨᱦᱚᱸᱭ ᱪᱮᱫ ᱠᱮᱫᱟ ᱢᱚᱡᱽ ᱛᱮ᱾ ᱟᱨ ᱫᱟᱨᱟᱭ ᱵᱚᱪᱷᱚᱨ ᱩᱱᱤ ᱫᱚ ᱚᱠᱟᱴᱟᱜ ᱠᱚᱞᱮᱡᱽ ᱨᱮ ᱤᱱᱴᱨᱮᱱᱥ ᱵᱤᱰᱟᱹᱣ ᱨᱮ ᱯᱷᱮᱞ ᱞᱮᱫᱟ, ᱚᱱᱟ ᱠᱚᱞᱮᱡᱽ ᱨᱮ ᱟᱨᱦᱚᱸᱭ ᱵᱷᱚᱨᱛᱤ ᱨᱩᱣᱟᱹᱲ ᱮᱱᱟ᱾ ᱟᱨ ᱱᱤᱭᱟᱹ ᱫᱷᱚᱢ ᱫᱚ ᱩᱱᱤ ᱵᱷᱟᱹᱜᱤ ᱱᱚᱢᱵᱚᱨᱮ ᱧᱟᱢ ᱠᱮᱫᱟ᱾ ᱟᱨ ᱩᱱᱤᱭᱟᱜ ᱤᱝᱞᱤᱥ ᱫᱚ ᱤᱱᱟᱹᱜ ᱢᱚᱡᱽ ᱛᱟᱦᱮᱸ ᱠᱟᱱ ᱛᱟᱭᱟ ᱥᱮ ᱪᱮᱫ ᱠᱮᱫᱟ ᱡᱮ ᱩᱱᱤ ᱫᱚ ᱱᱮᱥᱱᱟᱞ ᱦᱟᱯᱟᱨᱟᱣ ᱨᱮᱠᱚ ᱠᱩᱞ ᱠᱮᱫᱮᱭᱟ᱾ ᱟᱨ ᱠᱚᱞᱮᱡᱽ ᱨᱮᱱ ᱯᱨᱮᱥᱤᱰᱮᱱᱴ ᱚᱠᱚᱭ ᱫᱚ ᱥᱚᱱᱤᱵᱟᱨ ᱠᱞᱟᱥ ᱵᱟᱭ ᱪᱟᱞᱟᱜ ᱠᱟᱱ ᱛᱟᱦᱮᱸᱫ ᱛᱮ ᱨᱩᱦᱟᱹᱫ ᱫᱤ ᱛᱟᱦᱮᱸᱫ, ᱩᱱᱤ ᱫᱚ ᱚᱱᱟ ᱦᱟᱯᱟᱨᱟᱣ ᱨᱮ ᱫᱚᱥᱟᱨᱮᱱ ᱛᱮ ᱟᱢᱮᱨᱤᱠᱟᱱ 200 ᱰᱚᱞᱟᱨ ᱮ ᱧᱟᱢ ᱠᱮᱫ ᱛᱮ ᱩᱱᱤᱭᱟᱜ ᱢᱚᱱᱮ ᱫᱚ ᱵᱚᱫᱚᱞᱮᱱ ᱛᱟᱭᱟ᱾ ᱟᱨ ᱩᱱᱤ ᱫᱚᱭ ᱢᱮᱛᱟ ᱫᱮᱭᱟ, "ᱜᱤᱨᱡᱟᱹ ᱪᱟᱞᱟᱜ ᱢᱮ᱾" ᱟᱨ ᱯᱨᱮᱥᱤᱰᱮᱱᱴ ᱫᱚᱭ ᱢᱮᱱ ᱠᱮᱫᱟ, "ᱤᱧ ᱦᱚᱸ ᱥᱟᱶᱛᱮᱧ ᱪᱟᱞᱟᱜᱼᱟ᱾" ᱟᱨ ᱩᱱᱤ ᱥᱟᱶᱛᱮᱭ ᱪᱟᱞᱟᱣ ᱮᱱᱟ᱾ ᱟᱱᱟᱴᱳᱞᱤ ᱫᱚ ᱤᱝᱞᱤᱥ ᱟᱨ ᱛᱩᱨᱠᱤᱥ ᱵᱟᱨᱭᱟ ᱯᱟᱹᱨᱥᱤ ᱨᱮ ᱜᱨᱮᱡᱩᱭᱮᱥᱚᱱ ᱮ ᱦᱟᱛᱟᱣ ᱞᱮᱫᱟ᱾ ᱟᱨ ᱩᱱᱤ ᱫᱚ ᱮᱠᱮᱱ ᱨᱩᱥᱤᱭᱟ, ᱠᱟᱡᱟᱠ, ᱤᱝᱞᱤᱥ ᱟᱨ ᱛᱩᱨᱠᱤᱥ ᱢᱚᱛᱚ ᱨᱮᱫᱚ ᱵᱟᱭ ᱛᱷᱤᱨ ᱞᱮᱱᱟ᱾ ᱩᱱᱤ ᱫᱚ ᱠᱤᱨᱜᱤᱡᱥᱛᱷᱟᱱ ᱨᱮᱭᱟᱜ ᱢᱤᱫᱴᱮᱱ ᱮᱰᱵᱷᱮᱱᱴᱤᱥ ᱥᱠᱩᱞ ᱨᱮ 4 ᱪᱟᱸᱫᱚᱭ ᱠᱟᱹᱢᱤ ᱠᱟᱱ ᱛᱟᱦᱮᱱᱟ ᱟᱨ ᱩᱱᱨᱮ ᱥᱯᱮᱱᱤᱥ ᱵᱷᱟᱥᱟ ᱦᱚᱸᱭᱮ ᱪᱮᱫ ᱠᱮᱫᱟ᱾ ᱤᱱᱟᱹ ᱠᱟᱛᱮ ᱢᱟᱹᱱᱰᱤ ᱨᱮᱱ ᱪᱟᱞᱟᱣ ᱠᱚᱫᱚ ᱥᱯᱮᱱᱤᱥ ᱨᱮ ᱜᱟᱹᱠᱷᱩᱲᱚᱜ ᱚᱪᱚᱭ ᱞᱟᱹᱜᱤᱫ ᱛᱮ ᱟᱨᱡᱮᱱᱴᱤᱱᱟ ᱠᱚ ᱠᱩᱞ ᱠᱮᱫᱮᱭᱟ ᱟᱨ ᱚᱸᱰᱮ ᱩᱱᱤ ᱫᱚ ᱯᱚᱨᱛᱩᱜᱤᱡᱽ ᱯᱟᱹᱨᱥᱤ ᱦᱚᱸᱭ ᱪᱮᱫ ᱠᱮᱫᱟ᱾ ᱛᱤᱱ ᱨᱮ ᱩᱱᱤᱭᱮ ᱨᱩᱣᱟᱹᱲ ᱦᱮᱡ ᱮᱱᱟ, ᱩᱱᱤ ᱫᱚ ᱛᱚᱨᱡᱚᱢᱟᱭ ᱟᱨ ᱯᱟᱹᱨᱥᱤ ᱪᱮᱪᱮᱫ ᱟᱭ ᱞᱮᱠᱟᱛᱮ ᱠᱟᱡᱟᱠᱥᱛᱷᱟᱱ ᱨᱮ ᱮᱰᱵᱷᱮᱱᱴᱤᱥᱴ ᱢᱚᱱᱰᱤᱨ ᱨᱮ 3 ᱵᱚᱪᱷᱚᱨᱮ ᱠᱟᱹᱢᱤ ᱠᱮᱫᱟ᱾ ᱤᱱᱟᱹ ᱠᱟᱛᱮ ᱩᱱᱤᱭᱟᱜ ᱠᱩᱠᱢᱩ ᱯᱩᱨᱟᱹᱣ ᱮᱱᱟ, ᱯᱟᱥᱴᱚᱨ ᱞᱮᱠᱟᱛᱮ ᱠᱟᱹᱢᱤᱭᱟ ᱢᱮᱱᱛᱮ᱾ ᱟᱨ ᱩᱱᱤ ᱫᱚ ᱤᱥᱥᱚᱨ ᱴᱷᱮᱱ ᱚᱠᱟᱴᱟᱜ ᱮ ᱠᱤᱨᱭᱟᱹᱣ ᱟᱫᱮ ᱛᱟᱦᱮᱱ, ᱚᱱᱟ ᱫᱚ 9 ᱵᱚᱪᱷᱚᱨ ᱛᱟᱭᱚᱢ ᱩᱱᱤ ᱫᱚ ᱡᱳᱭᱮᱥᱠᱟᱭ ᱮᱰᱵᱷᱮᱱᱴᱤᱥᱴ ᱤᱭᱩᱱᱤᱵᱷᱟᱨᱥᱤᱴᱤ ᱛᱮᱭ ᱠᱩᱞ ᱦᱚᱪᱚᱭᱮᱱᱟ᱾ ᱟᱱᱟᱴᱳᱞᱤ ᱫᱚ ᱟᱡ ᱛᱮ ᱵᱤᱥᱣᱟᱹᱥᱚᱜᱼᱟ ᱡᱮ ᱯᱟᱹᱨᱥᱤ ᱨᱮᱭᱟᱜ ᱫᱟᱱ ᱟᱨ ᱡᱤᱣᱤ ᱨᱮᱭᱟᱜ ᱫᱟᱱ ᱠᱚᱫᱚ ᱮᱠᱮᱱ ᱮᱛᱚᱦᱚᱵ ᱢᱚᱱᱰᱤᱨ ᱨᱮᱱ ᱠᱚᱫᱚ ᱞᱟᱹᱜᱤᱫ ᱫᱚ ᱵᱟᱝ ᱛᱟᱦᱮᱸ ᱠᱟᱱᱟ᱾ ᱟᱨ ᱟᱱᱟᱴᱳᱞᱤ ᱫᱚᱭ ᱢᱮᱱᱫᱟ ᱡᱮ ᱟᱵᱚ ᱡᱩᱫᱤ ᱤᱥᱥᱚᱨ ᱴᱷᱮᱱ ᱵᱚᱱ ᱠᱚᱭᱮ ᱫᱚ ᱩᱱᱤ ᱟᱵᱚ ᱵᱚᱨᱫᱟᱱ ᱮᱢᱟᱵᱚᱱ ᱞᱟᱹᱜᱤᱫ ᱫᱚᱭ ᱮᱢᱟ ᱵᱚᱱ ᱜᱮᱭᱟ᱾ ᱟᱨ ᱱᱤᱛ ᱟᱵᱚ ᱴᱷᱮᱱ ᱪᱮᱫᱟᱜ ᱵᱟᱹᱱᱩᱜᱼᱟ? ᱪᱮᱫᱟᱜ ᱡᱮ ᱟᱵᱚ ᱵᱟᱵᱚᱱ ᱠᱚᱭᱮ ᱜᱮᱭᱟ᱾ ᱟᱨ ᱦᱩᱫᱤᱥ ᱯᱮ ᱡᱮ ᱢᱤᱫᱴᱮᱱ ᱨᱮᱸᱜᱮᱡ ᱠᱟᱡᱟᱠᱥᱛᱷᱟᱱ ᱨᱮᱱ ᱠᱚᱲᱟ ᱟᱭᱢᱟ ᱟᱭᱢᱟ ᱯᱟᱹᱨᱥᱤ ᱠᱚᱛᱮ ᱨᱚᱨᱚᱲ ᱠᱟᱱ ᱟᱱᱟᱴᱳᱞᱤ ᱢᱮᱱᱮᱫᱟ, ᱤᱥᱥᱚᱨ ᱫᱚᱭ ᱢᱟᱨᱟᱝ ᱜᱮᱭᱟ᱾ ᱟᱨ ᱛᱮᱦᱮᱧᱟᱜ ᱢᱤᱥᱚᱱ ᱠᱟᱹᱦᱱᱤ ᱛᱮᱫᱚ ᱵᱚᱱ ᱪᱮᱫ ᱠᱮᱫᱟ ᱡᱮ ᱟᱵᱚ ᱡᱩᱫᱤ ᱤᱥᱥᱚᱨ ᱴᱷᱮᱱ ᱡᱤᱣᱤ ᱨᱮᱭᱟᱜ ᱫᱟᱱ ᱵᱚᱱ ᱠᱚᱭᱮ ᱠᱷᱟᱡ, ᱩᱱᱤ ᱫᱚ ᱟᱵᱚ ᱡᱟᱹᱨᱩᱲᱮ ᱮᱢᱟ ᱵᱚᱱᱟ, ᱪᱮᱫᱟᱜ ᱡᱮ ᱩᱱᱤ ᱫᱚ ᱟᱹᱰᱤ ᱜᱮ ᱢᱟᱨᱟᱝ ᱜᱮᱭᱟ᱾ ᱟᱨ ᱱᱤᱭᱟᱹ 3 ᱪᱟᱸᱫᱚ ᱨᱮᱭᱟᱜ ᱢᱤᱫ ᱦᱤᱸᱥ ᱫᱟᱱ ᱫᱚ ᱡᱳᱭᱮᱥᱠᱟᱭ ᱠᱷᱨᱤᱥᱴᱟᱱ ᱥᱠᱩᱞ ᱵᱮᱱᱟᱣ ᱞᱟᱹᱜᱤᱫ ᱛᱮ ᱵᱮᱵᱚᱦᱟᱨᱚᱜᱼᱟ᱾ ᱟᱫᱚ ᱫᱟᱱ ᱠᱚ ᱮᱢ ᱞᱟᱹᱜᱤᱫ ᱛᱮ ᱟᱹᱰᱤ ᱥᱟᱨᱦᱟᱣ᱾ ᱡᱚᱦᱟᱨ᱾ ᱟᱯᱮ ᱡᱚᱛᱚ ᱠᱚ ᱟᱞᱮ ᱥᱮᱫ ᱠᱷᱚᱡ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱞᱮᱥᱚᱱ ᱨᱮᱧ ᱟᱛᱟᱝ ᱫᱟᱨᱟᱢᱮᱫ ᱯᱮᱭᱟ᱾ ᱟᱨ ᱱᱤᱛᱚᱜ ᱟᱵᱚ ᱥᱟᱶᱛᱮ ᱢᱮᱱᱟᱜ ᱠᱚᱣᱟ ᱢᱟᱱᱚᱛᱟᱱ ᱢᱟᱦᱟᱥᱚᱭ ᱠᱚ, ᱢᱮᱱᱟᱭᱟ ᱢᱟᱱᱚᱛᱟᱱ ᱯᱟᱥᱴᱚᱨ ᱥᱩᱡᱚᱞ ᱠᱤᱥᱠᱩ, ᱢᱟᱦᱟᱥᱚᱭ ᱥᱚᱧᱡᱤᱵ ᱴᱩᱰᱩ ᱟᱨ ᱢᱟᱦᱟᱥᱚᱭ ᱵᱤᱧᱡᱩ ᱢᱩᱨᱢᱩ᱾ ᱟᱫᱚ ᱫᱮᱞᱟ ᱱᱚᱣᱟ ᱥᱟᱵᱟᱫ ᱞᱮᱥᱚᱱ ᱮᱦᱚᱵ ᱞᱟᱦᱟᱨᱮ ᱠᱟᱹᱴᱤᱡ ᱛᱮᱵᱚᱱ ᱠᱚᱭᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱡᱤᱣᱮᱫ ᱤᱥᱥᱚᱨ ᱵᱟ, ᱥᱟᱱᱟᱢ ᱠᱷᱚᱡ ᱞᱟᱦᱟᱨᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱱᱚᱣᱟ ᱢᱚᱡᱽ ᱥᱟᱵᱟᱫ ᱫᱤᱱᱮᱢ ᱧᱮᱞ ᱛᱤᱭᱳᱜ ᱦᱚᱪᱚ ᱠᱮᱫ ᱞᱮᱭᱟ᱾ ᱚᱱᱟᱛᱮ ᱟᱨ ᱪᱟᱞᱟᱣ ᱯᱟᱨᱚᱢᱮᱱ ᱫᱤᱱ ᱨᱮ ᱟᱞᱮ ᱥᱚᱸᱜᱮ ᱮᱢ ᱛᱟᱦᱮᱸ ᱞᱮᱱᱟ, ᱢᱚᱡᱽ ᱛᱮᱢ ᱡᱚᱜᱟᱲ ᱡᱚᱛᱚᱱ ᱠᱮᱫ ᱞᱮᱭᱟ ᱟᱨ ᱟᱹᱰᱤ ᱢᱚᱡᱽ ᱮᱢ ᱟᱹᱭᱩᱨ ᱠᱮᱫ ᱞᱮᱭᱟ, ᱚᱱᱟᱛᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱵᱤᱥᱮᱥ ᱠᱟᱭᱛᱮ ᱟᱞᱮ ᱡᱚᱛᱚ ᱠᱚ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱛᱤᱱᱟᱹᱜ ᱠᱚ ᱧᱮᱞᱮᱫ ᱠᱟᱱ ᱥᱮ ᱠᱚ ᱟᱸᱡᱚᱢᱮᱫ ᱠᱟᱱ, ᱩᱱᱠᱩ ᱡᱚᱛᱚ ᱦᱚᱲ ᱥᱚᱸᱜᱮ ᱛᱮ ᱦᱩᱭᱩᱜ ᱢᱮ ᱟᱨ ᱟᱢᱜᱮ ᱟᱹᱭᱩᱨ ᱠᱚᱢᱮ ᱟᱨ ᱩᱱᱠᱩ ᱥᱚᱸᱜᱮ ᱛᱮ ᱦᱩᱭᱩᱜ ᱢᱮ᱾ ᱵᱟᱹᱠᱤᱭᱟᱜ ᱥᱚᱢᱚᱭ ᱟᱢᱟᱜ ᱛᱤᱨᱮᱧ ᱡᱤᱢᱟᱹᱭᱮᱫ ᱠᱟᱱᱟ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱟᱵᱚᱣᱟᱜ ᱥᱟᱵᱟᱛ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱟᱹᱭᱩᱨ ᱠᱚ ᱨᱮᱭᱟᱜ ᱚᱠᱩᱞᱟᱹᱱ᱾ ᱟᱨ ᱫᱤᱥᱟᱹ ᱠᱟᱹᱞᱤ ᱨᱮᱫᱚ ᱡᱮᱥᱟᱭᱟ 6 ᱨᱮᱱᱟᱜ 1 ᱠᱷᱚᱱ ᱢᱮᱱᱟᱜᱼᱟ᱾ ᱟᱫᱚ ᱫᱮᱞᱟ ᱵᱚᱱ ᱯᱟᱲᱦᱟᱜᱼᱟ᱾ ᱱᱚᱝᱠᱟᱭ ᱢᱮᱱᱮᱫ ᱠᱟᱱᱟ, ᱩᱡᱤᱭᱟ ᱨᱟᱡᱽ ᱮ ᱜᱚᱡ ᱮᱱ ᱥᱮᱨᱢᱟ ᱨᱮ ᱤᱧ ᱫᱚ ᱯᱨᱚᱵᱷᱩ ᱤᱧ ᱧᱮᱞ ᱠᱮᱫᱮᱭᱟ, ᱢᱤᱫᱴᱮᱱ ᱩᱥᱩᱞ ᱟᱨ ᱴᱷᱚᱱᱚᱠᱟᱜ ᱥᱤᱝᱦᱟᱥᱚᱱ ᱨᱮ ᱫᱩᱲᱩᱵ ᱟᱠᱟᱱ, ᱟᱨ ᱩᱱᱤᱭᱟᱜ ᱟᱧᱪᱟᱨ ᱫᱚ ᱢᱩᱱᱫᱤᱞᱮ ᱯᱮᱨᱮᱡ ᱟᱠᱟᱫᱟ᱾ ᱟᱫᱚ ᱱᱚᱰᱮ ᱫᱚ ᱡᱮᱥᱟᱭᱟ ᱫᱚ ᱤᱥᱚᱨᱟᱜ ᱴᱷᱚᱱᱚᱠ ᱜᱮᱭ ᱧᱮᱞ ᱮᱫᱟ᱾ ᱟᱨ ᱱᱚᱰᱮ ᱟᱹᱰᱤ ᱢᱚᱡᱽ ᱢᱤᱫᱴᱮᱡ ᱠᱟᱹᱦᱱᱤ ᱠᱚ ᱚᱞ ᱠᱟᱫᱟ᱾ ᱟᱫᱚ ᱫᱮᱞᱟ ᱵᱚᱱ ᱧᱮᱞᱟ ᱱᱟᱥᱮᱭᱟᱜ᱾ ᱱᱚᱰᱮ ᱫᱚ ᱢᱤᱫ ᱦᱚᱲᱮ ᱛᱟᱦᱮᱸ ᱞᱮᱱᱟ ᱠᱚᱱᱯᱷᱤᱭᱩᱥᱤᱭᱟᱥ, ᱟᱨ ᱩᱱᱤ ᱨᱮᱱ ᱪᱮᱞᱟ ᱠᱚ ᱛᱟᱦᱮᱸ ᱞᱮᱱᱟ᱾ ᱟᱫᱚ ᱪᱮᱞᱟ ᱠᱚ ᱢᱚᱫᱽᱫᱷᱮ ᱨᱮ ᱢᱤᱫ ᱦᱚᱲ ᱫᱚ ᱠᱚᱱᱯᱷᱤᱭᱩᱥᱤᱭᱟᱥ ᱮ ᱠᱩᱞᱤ ᱠᱮᱫᱮᱭᱟ ᱡᱮ ᱵᱷᱟᱜᱮ ᱥᱚᱨᱠᱟᱨᱟᱜ ᱜᱩᱱ ᱵᱟᱵᱚᱛ ᱨᱮ, ᱥᱮ ᱢᱤᱫᱴᱮᱡ ᱵᱷᱟᱜᱮ ᱥᱚᱨᱠᱟᱨᱟᱜ ᱵᱤᱥᱚᱭ ᱛᱮ᱾ ᱟᱫᱚ ᱠᱚᱱᱯᱷᱤᱭᱩᱥᱤᱭᱟᱥ ᱫᱚᱭ ᱨᱚᱲ ᱨᱩᱣᱟᱹᱲ ᱠᱮᱫᱟ, ᱟᱪᱮᱞ ᱯᱟᱪᱮᱞ ᱡᱚᱢᱟᱜ, ᱟᱪᱮᱞ ᱯᱟᱪᱮᱞ ᱦᱟᱹᱛᱭᱟᱹᱨ ᱠᱚ ᱟᱨ ᱥᱟᱫᱷᱟᱨᱚᱱ ᱦᱚᱲᱟᱜ ᱵᱷᱚᱨᱥᱟ᱾ ᱟᱫᱚ ᱩᱱᱤ ᱪᱮᱞᱟ ᱫᱚᱭ ᱢᱮᱱ ᱠᱮᱫᱟ, ᱠᱩᱞᱤ ᱠᱮᱫᱮᱭᱟ, ᱡᱩᱫᱤ ᱚᱱᱟ ᱠᱚ ᱯᱮᱭᱟ ᱢᱚᱫᱽᱫᱷᱮ ᱨᱮ ᱢᱤᱫᱴᱮᱱ ᱵᱚᱱ ᱵᱟᱹᱜᱤᱭᱟᱜ ᱠᱷᱟᱡ ᱥᱮ ᱢᱤᱫᱴᱮᱱ ᱵᱚᱱ ᱚᱪᱚᱜ ᱞᱮᱠᱷᱟᱡ ᱫᱚ ᱪᱮᱫ ᱮᱢ ᱚᱪᱚᱜ ᱠᱮᱭᱟ? ᱟᱫᱚ ᱠᱚᱱᱯᱷᱤᱭᱩᱥᱤᱭᱟᱥ ᱫᱚᱭ ᱢᱮᱱ ᱠᱮᱫᱟ, ᱟᱪᱮᱞ ᱯᱟᱪᱮᱞ ᱦᱟᱹᱛᱭᱟᱹᱨ ᱠᱚᱜᱮ᱾ ᱟᱫᱚ ᱟᱨᱦᱚᱸ ᱩᱱᱤ ᱫᱚᱭ ᱠᱩᱞᱤ ᱠᱮᱫᱮᱭᱟ, ᱱᱤᱛᱚᱜ ᱵᱟᱨᱭᱟ ᱢᱮᱱᱟᱜᱼᱟ, ᱚᱱᱟ ᱵᱟᱨᱭᱟ ᱠᱚ ᱢᱚᱫᱽᱫᱷᱮ ᱨᱮ ᱟᱨᱦᱚᱸ ᱵᱟᱨᱭᱟ ᱠᱤᱱ ᱢᱚᱫᱽᱫᱷᱮ ᱨᱮ ᱢᱤᱫᱴᱮᱱ ᱚᱪᱚᱜ ᱞᱮᱠᱷᱟᱡ ᱫᱚ ᱪᱮᱫ ᱮᱢ ᱚᱪᱚᱜ ᱠᱮᱭᱟ? ᱟᱫᱚ ᱩᱱᱤ ᱠᱚᱱᱯᱷᱤᱭᱩᱥᱤᱭᱟᱥ ᱫᱚᱭ ᱢᱮᱱ ᱠᱮᱫᱟ, ᱟᱪᱮᱞ ᱯᱟᱪᱮᱞ ᱡᱚᱢᱟᱜ ᱜᱮ, ᱪᱮᱫᱟᱜ ᱡᱮ ᱚᱱᱟ ᱫᱚ ᱥᱮᱫᱟᱭ ᱠᱷᱚᱱᱟᱜ ᱜᱮ ᱚᱱᱠᱟ ᱢᱩᱥᱠᱤᱞ ᱥᱮ ᱠᱚᱥᱴᱚ ᱦᱩᱭ ᱟᱠᱟᱱᱟ᱾ ᱢᱮᱱᱠᱷᱟᱱ ᱢᱤᱫᱴᱮᱱ ᱦᱚᱲ ᱨᱮ ᱡᱩᱫᱤ ᱵᱷᱚᱨᱥᱟ ᱟᱨ ᱵᱤᱥᱣᱟᱹᱥ ᱵᱟᱝ ᱛᱟᱦᱮᱱᱚᱜ ᱠᱷᱟᱡ, ᱩᱱᱤ ᱫᱚᱭ ᱟᱫ ᱜᱮᱭᱟ᱾ ᱟᱫᱚ ᱱᱤᱭᱟᱹ ᱦᱟᱯᱛᱟ ᱫᱚ ᱦᱟᱸᱜ ᱞᱮᱥᱚᱱ ᱨᱮᱵᱚᱱ ᱪᱮᱫᱟ ᱭᱟᱹᱦᱩᱫᱟᱣᱟᱜ ᱪᱮᱫ ᱞᱮᱠᱟ ᱟᱹᱭᱩᱨᱤᱡ ᱵᱤᱥᱚᱭ ᱛᱮ ᱥᱮ ᱟᱹᱭᱩᱨᱟᱜ ᱵᱤᱥᱚᱭ ᱛᱮᱵᱚᱱ ᱪᱮᱫᱟ᱾ ᱟᱫᱚ ᱫᱮᱞᱟ ᱱᱤᱛᱚᱜ ᱵᱚᱱ ᱞᱟᱦᱟᱜᱼᱟ, ᱨᱚᱵᱤᱵᱟᱨᱟᱜ ᱯᱟᱴ ᱨᱮᱵᱚᱱ ᱪᱟᱞᱟᱜᱼᱟ᱾ ᱱᱚᱰᱮ ᱟᱹᱰᱤ ᱢᱚᱡᱽ ᱮ ᱢᱮᱱᱮᱫ ᱠᱟᱱᱟ, ᱱᱚᱰᱮᱱᱟᱜ ᱵᱚᱦᱚᱜ ᱠᱟᱛᱷᱟ ᱫᱚ, ᱨᱟᱡᱟ ᱫᱚᱭ ᱜᱚᱡ ᱮᱱᱟ, ᱨᱟᱡᱟ ᱫᱚ ᱟᱹᱰᱤ ᱫᱤᱱᱮ ᱡᱤᱣᱮᱫ ᱱᱟ᱾ ᱟᱫᱚ ᱱᱚᱣᱟ ᱨᱮᱫᱚ ᱱᱚᱰᱮ ᱪᱮᱫ ᱮ ᱢᱮᱱᱮᱫ ᱠᱟᱱᱟ? ᱟᱫᱚ ᱟᱵᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱟᱫᱚ ᱩᱱᱤ ᱞᱟᱹᱭ ᱵᱩᱡᱷᱟᱹᱣ ᱵᱚᱱᱟ ᱡᱮ ᱱᱚᱰᱮ ᱫᱚ ᱪᱮᱫ ᱮ ᱨᱚᱲᱮ ᱠᱷᱚᱡᱚᱜ ᱠᱟᱱᱟ ᱥᱮ ᱪᱮᱫ ᱵᱚᱱ ᱵᱩᱡᱷᱟᱹᱣᱟ ᱱᱚᱰᱮ ᱫᱚ᱾ ᱨᱟᱡᱟ ᱫᱚᱭ ᱜᱚᱡ ᱮᱱᱟ᱾ ᱟᱨ ᱨᱟᱡᱟ ᱫᱚ ᱟᱹᱰᱤ ᱫᱤᱱ ᱡᱤᱣᱮᱫ ᱮ ᱛᱟᱦᱮᱱ ᱢᱟ᱾ ᱱᱚᱰᱮ ᱵᱚᱱ ᱧᱮᱞᱮᱫ ᱠᱟᱱ, ᱩᱱᱤ ᱨᱟᱡᱟ ᱚᱠᱚᱭᱮ ᱛᱟᱦᱮᱸ ᱠᱟᱱ, ᱩᱥᱤᱭᱟ, ᱱᱩᱭᱟᱜ ᱜᱩᱡᱩᱜ ᱵᱚᱱ ᱧᱮᱞᱮᱫ ᱠᱟᱱ᱾ ᱚᱱᱟ ᱞᱟᱦᱟᱨᱮ ᱱᱚᱰᱮ ᱡᱮᱥᱟᱭᱟ 6 ᱨᱮᱭᱟᱜ 1 ᱤᱧ ᱯᱟᱲᱦᱟᱣᱟ᱾ ᱡᱮᱥᱟᱭᱟ 6 ᱨᱮᱭᱟᱜ 1 ᱤᱧ ᱯᱟᱲᱦᱟᱣ ᱟᱸᱡᱚᱢ ᱵᱚᱱ ᱠᱟᱱᱟ, ᱚᱱᱟ ᱞᱟᱦᱟᱨᱮ ᱜᱟᱞᱢᱟᱨᱟᱜ᱾ ᱩᱥᱤᱭᱟ ᱨᱟᱡᱟ ᱜᱚᱡ ᱮᱱ ᱥᱮᱨᱢᱟ ᱨᱮ ᱤᱧ ᱫᱚ ᱯᱨᱚᱵᱷᱩ ᱤᱧ ᱧᱮᱞ ᱠᱮᱫᱮᱭᱟ, ᱢᱤᱫᱴᱮᱡ ᱩᱥᱩᱞ ᱟᱨ ᱴᱷᱚᱱᱚᱠ ᱟᱱᱟᱜ ᱥᱤᱝᱦᱟᱥᱚᱱ ᱨᱮᱭ ᱫᱩᱲᱩᱵ ᱟᱠᱟᱱ, ᱟᱨ ᱩᱱᱤᱭᱟᱜ ᱟᱧᱪᱟᱨ ᱫᱚ ᱢᱚᱱᱫᱤᱨ ᱮ ᱯᱮᱨᱮᱡ ᱟᱠᱟᱫᱟ᱾ ᱱᱚᱰᱮ ᱵᱚᱱ ᱧᱮᱞᱟ, ᱩᱥᱤᱭᱟ ᱨᱟᱡᱟ, ᱱᱩᱭ ᱫᱚ ᱟᱹᱰᱤ ᱵᱷᱟᱜᱮ ᱜᱮ ᱠᱟᱹᱢᱤ ᱠᱮᱫᱟ᱾ ᱟᱭᱟᱜ ᱨᱟᱡᱽ ᱨᱮ ᱟᱭᱢᱟ ᱫᱤᱱᱮ ᱛᱟᱦᱮᱸ ᱠᱟᱱᱟ ᱟᱨ ᱟᱹᱰᱤ ᱢᱚᱡᱽ ᱛᱮᱜᱮ ᱪᱟᱞᱟᱣ ᱵᱟᱱᱟᱣ ᱠᱮᱫᱟ᱾ ᱢᱮᱱᱠᱷᱟᱱ ᱡᱮᱞᱮᱠᱟ ᱩᱱᱤ ᱫᱚᱭ ᱫᱟᱲᱮ ᱤᱫᱤᱭᱮᱱᱟ ᱥᱮ ᱡᱤᱛᱟᱹᱣ ᱤᱫᱤᱭᱮᱱᱟ ᱞᱟᱹᱲᱦᱟᱹᱭ ᱠᱚ, ᱩᱱᱤ ᱨᱮᱫᱚ ᱢᱤᱫᱴᱮᱱ ᱵᱟᱹᱰᱟᱹᱭ ᱦᱮᱡ ᱟᱫᱮᱭᱟ, ᱟᱹᱰᱤ ᱢᱟᱨᱟᱝ ᱵᱟᱹᱰᱟᱹᱭ ᱦᱮᱡ ᱟᱫᱮᱭᱟ᱾ ᱚᱱᱟ ᱫᱚᱵᱚᱱ ᱧᱟᱢ ᱠᱮᱭᱟ ᱫᱚᱥᱟᱨ ᱵᱤᱵᱚᱨᱚᱱ 26 ᱨᱮᱭᱟᱜ 16 ᱨᱮ᱾ ᱚᱱᱟ ᱦᱚᱸ ᱯᱟᱲᱦᱟᱣ ᱤᱧ ᱢᱮᱱᱮᱫ ᱠᱟᱱᱟ, ᱡᱮᱢᱚᱱ ᱵᱚᱱ ᱯᱩᱥᱴᱟᱹᱣ ᱩᱛᱟᱹᱨᱚᱜ ᱪᱮᱫ ᱠᱟᱱᱟ ᱱᱩᱭ ᱨᱟᱡᱟᱣᱟᱜ᱾ ᱨᱟᱡᱟ ᱡᱤᱛᱟᱹᱣ ᱤᱫᱤᱭᱮᱱᱟᱭ, ᱟᱨ ᱤᱱᱟᱹ ᱠᱟᱛᱮ ᱵᱚᱱ ᱧᱮᱞᱮᱫ ᱠᱟᱱᱟ ᱪᱮᱫ ᱞᱮᱠᱟᱛᱮ ᱩᱱᱤᱭᱟᱜ ᱡᱤᱭᱚᱱ ᱨᱮᱫᱚ ᱵᱟᱹᱰᱟᱹᱭ ᱫᱚ ᱦᱤᱡᱩᱜ ᱠᱟᱱᱟ᱾ ᱟᱨ ᱵᱚᱱ ᱵᱟᱰᱟᱭ ᱜᱮᱭᱟ, ᱵᱟᱹᱰᱟᱹᱭ ᱦᱮᱡ ᱞᱮᱱᱠᱷᱟᱡ ᱫᱚ ᱧᱩᱨᱩᱜ ᱫᱚ ᱪᱤᱠᱟ ᱜᱮᱭᱟ? ᱠᱷᱟᱹᱴᱤ ᱜᱮᱭᱟ᱾ ᱟᱨ ᱱᱩᱭ ᱨᱟᱡᱟᱣᱟᱜ ᱵᱟᱵᱚᱫ ᱵᱚᱱ ᱧᱮᱞᱟ ᱱᱚᱰᱮ 26 ᱨᱮᱭᱟᱜ 16 ᱨᱮ ᱢᱮᱱᱮᱫ ᱠᱟᱱᱟᱭ, ᱢᱮᱱᱠᱷᱟᱱ ᱩᱥᱤᱭᱟᱭ ᱫᱟᱲᱮᱭᱮᱱ ᱠᱷᱟᱱ ᱢᱚᱱ ᱨᱮᱫᱚ ᱵᱟᱹᱰᱟᱹᱭ ᱨᱟᱠᱟᱵ ᱟᱫᱮᱭᱟ᱾ ᱧᱮᱞ ᱫᱟᱵᱚᱱ, ᱢᱚᱱ ᱨᱮ ᱪᱮᱫ ᱦᱮᱡ ᱟᱫᱮᱭᱟ? ᱡᱮᱭᱥᱮ ᱩᱱᱤ ᱫᱚᱭ ᱡᱤᱛᱟᱹᱣ ᱮᱱᱟ ᱞᱟᱹᱲᱦᱟᱹᱭ ᱠᱚ, ᱫᱟᱲᱮᱭᱮᱱᱟᱭ, ᱩᱱᱤ ᱵᱟᱹᱰᱟᱹᱭ ᱨᱟᱠᱟᱵ ᱟᱫᱮᱭᱟ ᱟᱨ ᱵᱟᱹᱲᱤᱡᱚᱜ ᱥᱮᱫ ᱮ ᱢᱚᱸᱰᱷᱟᱭᱮᱱᱟ᱾ ᱮᱱᱛᱮ ᱩᱱᱤ ᱫᱚ ᱯᱨᱚᱵᱷᱩ ᱟᱡ ᱨᱮᱱ ᱤᱥᱥᱚᱨ ᱥᱮᱫ ᱮ ᱵᱮᱯᱟᱹᱛᱭᱟᱹᱨ ᱮᱱᱟ ᱟᱨ ᱯᱨᱚᱵᱷᱩ ᱨᱮᱭᱟᱜ ᱢᱚᱱᱫᱤᱨ ᱛᱮᱭᱮ ᱵᱚᱞᱚᱭᱮᱱᱟ, ᱫᱷᱩᱯ ᱯᱤᱸᱰ ᱨᱮ ᱫᱷᱩᱯ ᱮ ᱡᱮᱨᱮᱫᱟ ᱢᱮᱱᱛᱮ᱾ ᱱᱚᱜᱼᱚ ᱱᱚᱝᱠᱟ ᱵᱚᱱ ᱧᱮᱞᱮᱫ ᱠᱟᱱ, ᱱᱩᱭ ᱨᱟᱡᱟ ᱚᱠᱚᱭ ᱫᱚ ᱟᱹᱰᱤ ᱵᱷᱟᱜᱮ ᱠᱟᱹᱢᱤ ᱠᱮᱫ, ᱟᱭᱢᱟ ᱫᱤᱱ ᱟᱭᱟᱜ ᱨᱟᱡᱽ ᱮ ᱪᱟᱞᱟᱣ ᱠᱮᱫ, ᱢᱮᱱᱠᱷᱟᱱ ᱛᱤᱱᱨᱮ ᱡᱤᱛᱟᱹᱣ ᱤᱫᱤᱭᱮᱱ ᱠᱷᱟᱱ ᱞᱟᱹᱲᱦᱟᱹᱭ ᱠᱚᱨᱮ, ᱱᱩᱭ ᱨᱮᱫᱚ ᱢᱤᱫᱴᱮᱱ ᱵᱟᱹᱰᱟᱹᱭ ᱨᱟᱠᱟᱵ ᱜᱮᱭᱟ᱾ ᱵᱟᱹᱰᱟᱹᱭ ᱨᱟᱠᱟᱵ ᱮᱱ ᱠᱷᱟᱱ ᱪᱮᱫ ᱪᱤᱠᱟᱹᱭᱮᱫᱟ ᱱᱩᱭ ᱫᱚ? ᱱᱚᱰᱮ ᱵᱚᱱ ᱧᱮᱞ ᱠᱮᱫᱟ ᱞᱟᱦᱟ ᱥᱮᱫ, ᱩᱱᱤ ᱢᱚᱱᱫᱤᱨ ᱨᱮ ᱟᱡᱛᱮ ᱵᱚᱞᱚᱜ ᱮ ᱢᱮᱱ ᱠᱮᱫᱟ ᱚᱸᱰᱮ᱾ ᱚᱱᱮ ᱚᱠᱟ ᱫᱚ ᱱᱟᱭᱠᱮ ᱠᱚᱣᱟᱜ ᱠᱟᱹᱢᱤ ᱠᱟᱱ ᱢᱚᱱᱫᱤᱨ ᱨᱮ ᱵᱚᱞᱚᱜ ᱫᱚ ᱟᱨ ᱫᱮᱵᱟ ᱥᱮᱵᱟ ᱨᱮᱭᱟᱜ ᱫᱚ, ᱢᱮᱱᱠᱷᱟᱱ ᱱᱩᱭ ᱫᱚᱭ ᱢᱮᱱᱫᱟ, "ᱵᱟᱝ, ᱤᱧ ᱫᱚ ᱨᱟᱡᱟ ᱠᱟᱹᱱᱟᱹᱧ, ᱡᱤᱛᱟᱹᱣ ᱠᱟᱹᱱᱟᱹᱧ᱾" ᱟᱨ ᱟᱡ ᱨᱮ ᱢᱤᱫᱴᱮᱱ ᱵᱟᱹᱰᱟᱹᱭ ᱨᱟᱠᱟᱵ ᱠᱟᱛᱮ ᱚᱱᱟ ᱢᱚᱱᱫᱤᱨ ᱨᱮ ᱪᱟᱞᱟᱣ ᱠᱟᱛᱮ ᱦᱚᱸ ᱫᱮᱵᱟ ᱥᱮᱵᱟ ᱠᱟᱹᱢᱤ ᱦᱚᱸ ᱟᱡ ᱛᱮᱜᱮ ᱪᱤᱠᱟᱭ ᱢᱮᱱᱮᱫ ᱠᱟᱱ᱾ ᱟᱨ ᱚᱸᱰᱮ ᱵᱚᱞᱚᱭᱮᱱ ᱠᱷᱟᱡ ᱱᱩᱭ ᱫᱚ ᱫᱷᱩᱯ ᱮ ᱮᱦᱚᱵ ᱮ ᱢᱮᱱᱮᱫ ᱠᱟᱱ ᱚᱸᱰᱮ, ᱟᱨ ᱚᱸᱰᱮᱱᱤᱡ ᱱᱟᱭᱠᱮ ᱚᱠᱚᱭ ᱛᱟᱦᱮᱸ ᱠᱟᱱ ᱩᱱᱤ ᱫᱚ ᱪᱤᱠᱟ ᱠᱮᱫᱮᱭᱟᱭ? ᱚᱸᱰᱮ ᱪᱟᱞᱟᱜ ᱠᱷᱚᱡ ᱮ ᱢᱟᱱᱟ ᱠᱮᱫᱮᱭᱟ, ᱫᱟᱨᱟᱢ ᱠᱮᱫᱮᱭᱟᱭ᱾ ᱟᱨ ᱚᱸᱰᱮ ᱠᱷᱟᱱ ᱩᱱᱤ ᱫᱚ ᱪᱤᱠᱟᱭᱱᱟ? ᱟᱹᱰᱤ ᱮᱫᱽᱨᱮᱭᱮᱱᱟ᱾ ᱛᱤᱨᱮ ᱠᱚ ᱫᱟᱨᱟᱢ ᱠᱮᱫᱮ ᱠᱷᱟᱡ ᱱᱟᱭᱠᱮ ᱠᱚ, ᱩᱱᱤ ᱫᱚ ᱪᱤᱠᱟᱭᱱᱟ? ᱮᱫᱽᱨᱮᱭᱮᱱᱟᱭ᱾ ᱟᱨ ᱱᱩᱭ ᱨᱟᱡᱟ ᱚᱱᱮ ᱵᱟᱹᱰᱟᱹᱭ ᱦᱮᱡ ᱫᱮ, ᱟᱨ ᱟᱡ ᱫᱚᱭ ᱦᱩᱫᱤᱥ ᱠᱮᱫᱟ, "ᱤᱧ ᱫᱚ ᱥᱟᱱᱟᱢ ᱤᱧ ᱪᱤᱠᱟ ᱫᱟᱲᱮᱭᱟᱜᱼᱟ᱾" ᱚᱱᱟᱛᱮ ᱟᱭᱟᱜ ᱢᱚᱱᱮᱨᱮ ᱱᱚᱣᱟ ᱦᱚᱸ ᱦᱮᱡ ᱫᱮᱭᱟ ᱡᱮ ᱢᱚᱱᱫᱤᱨ ᱤᱧ ᱪᱟᱞᱟᱜᱼᱟ ᱟᱨ ᱢᱚᱱᱫᱤᱨ ᱨᱮ ᱤᱧ ᱛᱮᱜᱮᱧ ᱪᱤᱠᱟᱹᱭᱟᱹᱧ, ᱫᱷᱩᱯ ᱦᱚᱸᱧ ᱡᱮᱨᱮᱫᱟ᱾ ᱢᱮᱱᱠᱷᱟᱱ ᱚᱱᱟ ᱫᱚ ᱮᱠᱮᱱ ᱱᱟᱭᱠᱮ ᱠᱚᱣᱟᱜ ᱠᱟᱹᱢᱤ ᱜᱮ ᱛᱟᱦᱮᱸ ᱠᱟᱱᱟ᱾ ᱟᱨ ᱱᱟᱭᱠᱮ ᱚᱸᱰᱮ ᱠᱚ ᱛᱟᱦᱮᱸ ᱠᱟᱱ, ᱩᱱᱠᱩ ᱫᱚ ᱚᱸᱰᱮ ᱵᱟᱠᱚ ᱵᱚᱞᱚ ᱦᱚᱪᱚᱣᱟᱭ ᱠᱟᱱ ᱛᱟᱦᱮᱸ ᱠᱟᱱᱟ᱾ ᱩᱱᱤ ᱫᱚ ᱰᱷᱟᱠᱟ ᱛᱩᱫ ᱠᱮᱫᱮᱭᱟᱠᱚ ᱟᱨ ᱩᱰᱩᱠᱚᱜ ᱫᱚ ᱵᱟᱭ ᱨᱟᱹᱡᱤ ᱞᱮᱱᱟ᱾ ᱟᱨ ᱚᱱᱠᱟᱱ ᱡᱚᱠᱷᱮᱡ ᱤᱥᱥᱚᱨ ᱫᱚ ᱪᱮᱫ ᱪᱤᱠᱟ ᱠᱮᱫᱟ? ᱩᱱᱤ ᱨᱮ ᱢᱩᱨᱦᱩᱡ ᱡᱚᱢ ᱨᱳᱜᱽ ᱮ ᱟᱹᱜᱩ ᱠᱮᱫᱟ᱾ ᱟᱵᱚ ᱧᱮᱞᱟ ᱩᱱᱤ ᱫᱚ ᱛᱟᱭᱚᱢ ᱛᱮ ᱩᱱᱤᱭᱟᱜ ᱡᱤᱭᱚᱱ ᱫᱚ ᱢᱩᱨᱦᱩᱫ ᱡᱚᱢ ᱜᱮ ᱛᱟᱦᱮᱸᱭᱮᱱᱟ ᱯᱩᱨᱟᱹ ᱟᱹᱣᱨᱤ ᱜᱩᱡᱩᱜ ᱫᱷᱟᱹᱵᱤᱡ ᱜᱮ᱾ ᱟᱫᱚ ᱱᱚᱰᱮ ᱵᱚᱱ ᱧᱮᱞ ᱠᱮᱭᱟ ᱩᱱᱤ ᱦᱩᱥᱤᱭᱟ ᱨᱟᱡᱟ ᱚᱠᱚᱭ ᱫᱚ ᱵᱷᱟᱜᱮᱭᱟᱜ ᱠᱟᱹᱢᱤ ᱠᱮᱫ, ᱢᱮᱱᱠᱷᱟᱱ ᱛᱟᱭᱚᱢ ᱛᱮ ᱩᱱᱤᱭᱟᱜ ᱡᱤᱭᱚᱱ ᱨᱮ ᱵᱟᱹᱲᱦᱟᱹᱭ ᱦᱮᱡ ᱮᱱ᱾ ᱟᱫᱚ ᱤᱱᱟᱹ ᱠᱟᱛᱮ ᱵᱚᱱ ᱧᱮᱞᱟ ᱩᱥᱤᱭᱟ ᱨᱟᱡᱟ ᱟᱨ ᱡᱮᱥᱟᱭᱟ ᱛᱟᱞᱟᱨᱮ ᱵᱟᱨᱭᱟ ᱚᱱᱠᱟᱱᱟᱜ ᱜᱩᱱ ᱠᱚ ᱧᱮᱞᱚᱜ ᱠᱟᱱ᱾ ᱱᱚᱰᱮ ᱢᱮᱱᱫᱟ ᱩᱥᱤᱭᱟ ᱨᱟᱡᱟ ᱚᱠᱚᱭ ᱫᱚ ᱟᱡ ᱛᱮᱫᱚ ᱵᱟᱭ ᱱᱤᱫᱷᱟᱹᱱ ᱞᱮᱱ, ᱵᱤᱪᱠᱚᱢ ᱩᱱᱤ ᱫᱚ ᱪᱮᱫ ᱪᱤᱠᱟᱭᱱᱟ? ᱩᱱᱤ ᱫᱚ ᱵᱟᱹᱰᱟᱹᱭ ᱦᱮᱡ ᱤᱫᱤᱭᱟ ᱟᱭᱟᱜ ᱢᱚᱱᱮ ᱨᱮ᱾ ᱦᱮᱸ, ᱢᱮᱱᱠᱷᱟᱱ ᱟᱨ ᱱᱚᱰᱮ ᱡᱮᱥᱟᱭᱟ ᱫᱚᱵᱚᱱ ᱧᱮᱞᱮ ᱠᱟᱱ ᱩᱱᱤ ᱫᱚ ᱢᱤᱫᱴᱮᱱ ᱱᱤᱫᱷᱟᱹᱱ ᱢᱚᱱ ᱛᱮ ᱤᱥᱥᱚᱨ ᱴᱷᱮᱱᱮ ᱦᱮᱡ ᱮᱱᱟ ᱥᱮ ᱤᱥᱥᱚᱨᱟᱜ ᱛᱤᱨᱮ ᱥᱩᱯᱨᱩᱫᱚᱜ ᱠᱟᱱᱟ ᱩᱱᱤ ᱫᱚ, ᱟᱨ ᱟᱡ ᱥᱚᱱᱚᱛ ᱚᱪᱚᱜ ᱮ ᱠᱷᱚᱡ ᱮᱱᱟ᱾ ᱢᱮᱱᱠᱷᱟᱱ ᱦᱟᱸᱰᱮ ᱩᱥᱤᱭᱟ ᱨᱟᱡᱟ ᱫᱚ ᱚᱱᱠᱟ ᱫᱚ ᱵᱟᱝ, ᱩᱱᱤ ᱫᱚ ᱨᱟᱡᱟ ᱠᱟᱱᱟᱭ ᱢᱮᱱᱛᱮ ᱟᱡ ᱨᱮ ᱢᱤᱫᱴᱮᱡ ᱟᱡ ᱫᱚᱭ ᱟᱴᱠᱟᱨ ᱠᱮᱫᱟ, ᱵᱟᱝ, ᱤᱧ ᱛᱮᱜᱮ ᱥᱟᱱᱟᱢᱟᱜ ᱤᱧ ᱪᱤᱠᱟ ᱫᱟᱲᱮᱭᱟᱜ ᱠᱟᱱᱟ, ᱵᱟᱹᱰᱟᱹᱭ ᱟᱱᱛᱮ ᱩᱱᱤ ᱫᱚᱭ ᱦᱮᱡ ᱮᱱᱟ᱾ ᱟᱨ ᱚᱱᱟ ᱛᱮᱵᱚᱱ ᱧᱮᱞᱮᱫ ᱠᱟᱱ ᱩᱱᱤ ᱨᱮᱫᱚ ᱚᱱᱟ ᱢᱩᱨᱦᱩᱡ ᱡᱚᱢ ᱨᱳᱜᱽ ᱯᱟᱲᱟᱣ ᱟᱫᱮᱭᱟ, ᱟᱨ ᱛᱟᱭᱚᱢ ᱛᱮᱫᱚ ᱩᱱᱤ ᱫᱚ ᱤᱥᱥᱚᱨ ᱠᱷᱚᱡ ᱪᱤᱠᱟᱭᱱᱟ, ᱟᱹᱰᱤ ᱥᱟᱺᱜᱤᱧ ᱮᱱᱟ᱾ ᱤᱥᱥᱚᱨ ᱠᱷᱚᱡ ᱩᱱᱤᱭᱟᱜ ᱡᱚᱲᱟᱣ ᱫᱚ ᱪᱤᱠᱟᱭᱱᱟ, ᱛᱚᱯᱟᱜ ᱮᱱᱟ᱾ ᱢᱮᱱᱠᱷᱟᱱ ᱡᱮᱥᱟᱭᱟ ᱵᱚᱱ ᱧᱮᱞᱮ ᱠᱟᱱ ᱩᱱᱤ ᱫᱚ ᱤᱥᱥᱚᱨ ᱴᱷᱮᱱ ᱪᱤᱠᱟᱜ ᱠᱟᱱᱟ, ᱟᱡ ᱱᱤᱫᱷᱟᱹᱱ ᱢᱚᱱ ᱛᱮ ᱩᱱᱤ ᱫᱚᱭ ᱦᱤᱡᱩᱜ ᱠᱟᱱᱟ ᱟᱨ ᱩᱱᱤ ᱫᱚᱭ ᱠᱷᱚᱡᱚᱜ ᱠᱟᱱᱟ ᱡᱮᱢᱚᱱ ᱛᱤᱱᱟᱹᱜ ᱠᱟᱹᱭ ᱦᱮᱱᱟᱜ ᱟᱭᱟᱜ ᱡᱤᱭᱚᱱ ᱨᱮ, ᱚᱱᱟ ᱪᱤᱠᱟ ᱤᱥᱥᱚᱨ ᱫᱚᱭ ᱚᱪᱚᱜ, ᱟᱨ ᱩᱱᱤ ᱫᱚ ᱪᱤᱠᱟ ᱜᱮ ᱢᱤᱫᱴᱮᱱ ᱥᱚᱱᱚᱛ ᱠᱟᱭᱮ᱾ ᱦᱮᱸ, ᱡᱮᱞᱮᱠᱟ ᱵᱚᱱ ᱧᱮᱞᱮᱫ ᱠᱟᱱ ᱞᱟᱦᱟ ᱛᱮᱱᱟᱜ ᱚᱱᱟ ᱱᱟᱣᱟ ᱱᱤᱭᱚᱢ ᱠᱚᱨᱮ ᱵᱚᱱ ᱧᱟᱢᱮᱫ ᱠᱟᱱ ᱚᱠᱚᱭ ᱫᱚ ᱢᱟᱹᱥᱩᱞ ᱩᱴᱷᱟᱹᱣ ᱠᱚᱠᱚ ᱛᱟᱦᱮᱸ ᱠᱟᱱ, ᱩᱱᱤ ᱵᱚᱱ ᱧᱮᱞᱮ ᱠᱟᱱ ᱱᱚᱰᱮ ᱞᱩᱠ 18:14 ᱨᱮ, ᱚᱸᱰᱮ ᱩᱱᱤ ᱦᱚᱸ ᱪᱤᱠᱟ ᱥᱩᱯᱨᱩᱫᱚᱜ ᱠᱟᱱᱟᱭ, ᱡᱤᱢᱟᱹᱜ ᱠᱟᱱᱟᱭ᱾ ᱢᱟᱹᱥᱩᱞ ᱩᱴᱷᱟᱹᱣ ᱟᱭᱢᱟᱭ ᱯᱟᱥᱮᱡ ᱴᱷᱚᱠ ᱵᱟᱲᱟ ᱟᱠᱟᱫ ᱠᱚ ᱦᱚᱲ ᱠᱚ, ᱮᱱᱦᱚᱸ ᱪᱤᱠᱟᱭᱱᱟ, ᱩᱱᱤ ᱫᱚ ᱡᱤᱢᱟᱹᱜ ᱠᱟᱱᱟᱭ, ᱤᱠᱟᱹᱭ ᱠᱷᱚᱡᱚᱜ ᱠᱟᱱᱟ᱾ ᱟᱫᱚ ᱠᱷᱟᱹᱴᱤ ᱜᱮ ᱤᱥᱥᱚᱨ ᱴᱷᱮᱱ ᱤᱠᱟᱹ ᱠᱷᱚᱡᱚᱜ ᱠᱷᱟᱡ ᱫᱚ ᱤᱠᱟᱹ ᱫᱚ ᱢᱮᱱᱟᱜ ᱜᱮᱭᱟ, ᱢᱮᱱᱠᱷᱟᱱ ᱟᱵᱚᱣᱟᱜ ᱢᱚᱱᱮ ᱚᱱᱛᱚᱨ ᱛᱮ ᱚᱸᱰᱮ ᱵᱚᱱ ᱦᱤᱡᱩᱜ ᱢᱟ᱾ ᱤᱱᱟᱹ ᱠᱟᱛᱮ ᱢᱮᱱᱮᱫ ᱠᱟᱱᱟ, ᱩᱥᱤᱭᱟ ᱨᱟᱡᱟ ᱚᱠᱚᱭ ᱫᱚ ᱢᱩᱨᱦᱩᱡ ᱡᱚᱢ ᱛᱟᱦᱮᱸ ᱠᱟᱱ, ᱚᱱᱟ ᱫᱚ ᱩᱫᱩᱜ ᱮᱫ ᱠᱟᱱᱟ ᱤᱥᱥᱚᱨ ᱨᱮᱱ ᱦᱚᱲ ᱠᱚ ᱚᱠᱚᱭ ᱫᱚᱠᱚ ᱵᱟᱪᱷᱟᱣ ᱦᱚᱪᱚ ᱠᱟᱱ, ᱩᱱᱠᱩᱣᱟᱜ ᱡᱤᱭᱚᱱ ᱨᱮᱭᱟᱜ ᱫᱚᱥᱟ ᱦᱚᱸ ᱚᱱᱠᱟ ᱠᱟᱱ ᱜᱮᱭᱟ᱾ ᱡᱮᱞᱮᱠᱟ ᱩᱥᱤᱭᱟ ᱨᱟᱡᱟᱣᱟᱜ ᱡᱤᱭᱚᱱ ᱨᱮᱫᱚ ᱚᱱᱟ ᱟᱡ ᱨᱮᱫᱚ ᱵᱟᱹᱰᱟᱹᱭ ᱦᱮᱡ ᱞᱮᱭᱟ, ᱚᱱᱠᱟ ᱜᱮ ᱤᱥᱥᱚᱨ ᱨᱮᱱ ᱵᱟᱪᱷᱟᱣ ᱟᱠᱟᱱ ᱦᱚᱲ, ᱡᱤᱦᱩᱫᱟ ᱨᱮᱱ ᱵᱚᱱ ᱢᱮᱱ ᱠᱮ, ᱤᱥᱨᱟᱭᱮᱞᱤ ᱠᱚᱵᱚᱱ ᱢᱮᱱ ᱠᱮ, ᱱᱩᱠᱩ ᱦᱚᱸ ᱪᱤᱠᱟᱭᱱᱟ ᱠᱚ ᱛᱟᱭᱚᱢ ᱛᱮ ᱩᱱᱠᱩᱣᱟᱜ ᱡᱤᱭᱚᱱ ᱨᱮ ᱩᱱᱠᱩᱣᱟᱜ ᱵᱮᱵᱚᱦᱟᱨ ᱠᱚ, ᱜᱩᱱ ᱪᱚᱞᱚᱱ ᱠᱚ ᱪᱤᱠᱟᱭᱱᱟ, ᱚᱱᱟ ᱢᱩᱨᱦᱩᱡ ᱡᱚᱢ ᱨᱳᱜᱽ ᱞᱮᱠᱟ ᱜᱮ ᱩᱱᱠᱩᱣᱟᱜ ᱡᱤᱭᱚᱱ ᱨᱮᱫᱚ ᱦᱮᱡ ᱮᱱᱟ᱾ ᱚᱱᱟ ᱛᱮᱠᱚ ᱵᱮᱯᱟᱹᱛᱭᱟᱹᱣ ᱮᱱᱟ, ᱤᱥᱥᱚᱨᱟᱜ ᱦᱩᱠᱩᱢ ᱠᱷᱚᱡ ᱠᱚ ᱪᱤᱠᱟᱭᱱᱟ ᱠᱚ, ᱜᱷᱟᱸᱡᱮᱲᱚᱜ ᱠᱟᱱᱟ ᱠᱚ, ᱤᱥᱥᱚᱨᱟᱜ ᱠᱟᱛᱷᱟ ᱠᱚ ᱱᱤᱦᱟᱹᱛᱮᱫ ᱠᱟᱱᱟ, ᱱᱚᱜᱼᱚ ᱱᱚᱝᱠᱟᱱᱟᱜ ᱠᱚ ᱦᱮᱡ ᱮᱱᱟ᱾ ᱢᱮᱱᱠᱷᱟᱱ ᱮᱱ ᱨᱮᱦᱚᱸ ᱵᱚᱱ ᱧᱮᱞ ᱞᱮᱠᱷᱟᱡ ᱤᱥᱥᱚᱨ ᱫᱚ ᱟᱭᱟᱜ ᱫᱟᱭᱟ ᱫᱚᱭ ᱫᱚᱦᱚ ᱟᱠᱟᱫ ᱜᱮᱭᱟ᱾ ᱤᱥᱥᱚᱨ ᱫᱚᱭ ᱢᱮᱛᱟ ᱠᱚ ᱠᱟᱱᱟᱭ ᱟᱡ ᱨᱮᱱ ᱦᱚᱲ, ᱦᱮᱸ, ᱢᱮᱛᱟ ᱠᱚ ᱠᱟᱱᱟᱭ, ᱚᱱᱟ ᱵᱟᱹᱲᱤᱡᱟᱜ ᱠᱟᱹᱢᱤ ᱠᱷᱚᱡ ᱪᱤᱠᱟᱹᱜ ᱯᱮ, ᱥᱟᱦᱟᱲᱚᱜ ᱯᱮ, ᱵᱷᱟᱹᱜᱤᱭᱟᱜ ᱠᱟᱹᱢᱤ ᱯᱮ᱾ ᱮᱱᱛᱮ ᱱᱚᱰᱮ ᱡᱮᱥᱟᱭᱟᱣᱟᱜ ᱯᱩᱛᱷᱤ ᱨᱮ ᱚᱞ ᱟᱠᱟᱱᱟ, ᱡᱟᱸᱜᱟ ᱛᱟᱞᱠᱟ ᱠᱷᱚᱱ ᱵᱚᱦᱚᱜ ᱫᱷᱟᱹᱵᱤᱡ ᱱᱤᱯᱷᱩᱴ ᱜᱮ ᱵᱟᱹᱱᱩᱜᱼᱟ ᱩᱱᱠᱩ ᱦᱚᱲ ᱨᱮᱫᱚ, ᱚᱠᱚᱭ ᱤᱥᱚᱨ ᱨᱮ ᱵᱟᱪᱷᱟᱣ ᱠᱟᱜ ᱠᱚ ᱛᱟᱦᱮᱸ, ᱢᱮᱱ ᱠᱮᱭᱟ ᱵᱚᱱ ᱡᱤᱦᱩᱫᱟ ᱨᱮᱱ ᱵᱚᱝᱥ ᱠᱚ ᱥᱮ ᱚᱱᱟ ᱜᱷᱟᱨᱚᱸᱡᱽ ᱨᱮᱱ ᱠᱚ ᱟᱨ ᱥᱮ ᱤᱥᱨᱟᱭᱮᱞᱤ ᱜᱷᱟᱨᱚᱸᱡᱽ ᱨᱮᱱ ᱠᱚᱣᱟᱜ ᱡᱤᱭᱚᱱ ᱨᱮ ᱚᱱᱟ ᱠᱚ ᱵᱟᱝ ᱧᱮᱞᱚᱜ ᱠᱟᱱᱟ᱾ ᱵᱚᱦᱚᱜ ᱠᱷᱚᱡ ᱡᱟᱸᱜᱟ ᱫᱷᱟᱹᱵᱤᱡ, ᱡᱟᱸᱜᱟ ᱠᱷᱚᱡ ᱵᱚᱦᱚᱜ ᱫᱷᱟᱹᱵᱤᱡ ᱢᱮᱱ ᱠᱮᱭᱟ ᱵᱩᱜᱤᱭᱟᱜ ᱜᱮ ᱵᱟᱹᱱᱩᱜᱼᱟ᱾ ᱢᱮᱱᱠᱷᱟᱱ ᱤᱥᱚᱨ ᱫᱚᱭ ᱠᱷᱚᱡᱚᱜ ᱠᱟᱱ ᱡᱮ ᱚᱱᱟ ᱠᱤᱱ ᱵᱟᱨᱭᱟ ᱜᱷᱟᱨᱚᱸᱡᱽ ᱨᱮᱫᱚ ᱢᱤᱫᱴᱮᱱ ᱵᱷᱟᱹᱜᱤᱭᱟᱜ ᱜᱮ ᱦᱩᱭᱩᱜ ᱢᱟ, ᱵᱷᱟᱹᱜᱤ ᱪᱚᱞᱚᱱ ᱢᱟ, ᱡᱮᱢᱚᱱ ᱩᱱᱠᱩ ᱫᱚ ᱤᱥᱚᱨ ᱠᱚ ᱢᱟᱱ ᱟᱨ ᱢᱚᱦᱤᱢᱟ ᱠᱚ ᱮᱢ ᱫᱟᱲᱮᱭᱟᱭ᱾ ᱩᱡᱤᱭᱟ ᱨᱟᱡᱟᱣᱟᱜ ᱜᱩᱡᱩᱜ ᱫᱚ ᱞᱟᱜᱽᱵᱷᱟᱜᱽ 740 ᱵᱚᱪᱷᱚᱨ ᱡᱤᱥᱩ ᱢᱟᱥᱤᱭᱟᱜ ᱡᱚᱱᱚᱢ ᱠᱷᱚᱱ ᱞᱟᱦᱟᱨᱮ ᱦᱩᱭ ᱟᱠᱟᱱ, ᱥᱮ ᱵᱟᱝ? ᱟᱨ ᱤᱱᱟᱹ ᱠᱟᱛᱮ ᱵᱚᱱ ᱧᱮᱞᱮᱫ ᱠᱟᱱ ᱩᱱᱤᱭᱟᱜ ᱜᱩᱡᱩᱜ ᱛᱟᱭᱚᱢ ᱫᱚ ᱚᱱᱟ ᱫᱤᱥᱚᱢ ᱨᱮ ᱪᱟᱹᱞᱟᱹᱣᱟ ᱥᱮ ᱟᱹᱭᱩᱨ ᱠᱚᱣᱟᱜ ᱢᱤᱫᱴᱮᱱ ᱪᱮᱫ ᱦᱮᱡ ᱮᱱᱟ, ᱢᱤᱫᱴᱮᱱ ᱟᱹᱰᱤ ᱢᱟᱨᱟᱝ ᱞᱟᱹᱠᱛᱤ ᱯᱟᱲᱟᱣ ᱮᱱᱟ᱾ ᱪᱮᱫᱟᱜ ᱡᱮ ᱩᱱᱤ ᱨᱟᱡᱟ ᱫᱚ ᱟᱹᱰᱤ ᱵᱷᱟᱹᱜᱤ ᱛᱮᱜᱮ ᱟᱹᱭᱩᱨ ᱞᱮᱫ ᱠᱚᱣᱟ, ᱚᱱᱟ ᱫᱤᱥᱚᱢᱮ ᱪᱟᱞᱟᱣ ᱵᱟᱱᱟᱣ ᱠᱟᱫᱟ, ᱦᱚᱲ ᱠᱚ ᱟᱹᱭᱩᱨ ᱠᱮᱫ ᱠᱚᱣᱟ, ᱢᱮᱱᱠᱷᱟᱱ ᱛᱟᱭᱚᱢ ᱛᱮ ᱩᱱᱤᱭᱟᱜ ᱡᱤᱭᱚᱱ ᱨᱮᱫᱚ ᱵᱟᱹᱰᱟᱹᱭ ᱦᱮᱡ ᱮᱱᱟ᱾ ᱩᱱᱤᱭᱟᱜ ᱜᱩᱡᱩᱜ ᱛᱟᱭᱚᱢ ᱵᱚᱱ ᱧᱮᱞᱮᱫ ᱠᱟᱱ ᱱᱚᱰᱮ ᱚᱱᱠᱟᱱ ᱦᱚᱲ ᱟᱨ ᱵᱟᱠᱚ ᱧᱟᱢᱚᱜ ᱠᱟᱱ᱾ ᱮᱱᱛᱮ ᱢᱤᱫᱴᱮᱡ ᱪᱟᱞᱟᱣ ᱵᱟᱱᱟᱣ ᱫᱤᱥᱚᱢ, ᱢᱤᱫᱴᱮᱡ ᱯᱟᱹᱛᱭᱟᱹᱨ ᱦᱚᱲ, ᱚᱠᱚᱭ ᱨᱮᱫᱚ ᱢᱤᱫᱴᱮᱡ ᱥᱚᱨᱚᱥ ᱜᱩᱱ ᱠᱚ ᱛᱟᱦᱮᱱ, ᱚᱱᱟ ᱫᱚ ᱴᱚᱱᱴᱟ ᱯᱟᱲᱟᱣ ᱮᱱᱟ ᱫᱤᱥᱚᱢ ᱨᱮᱫᱚ᱾ ᱟᱨ ᱵᱚᱱ ᱧᱮᱞ ᱞᱮᱠᱷᱟᱱ ᱱᱤᱛᱟᱜ ᱚᱵᱚᱥᱛᱷᱟ ᱨᱮ ᱯᱟᱥᱮᱡ ᱟᱵᱚᱣᱟᱜ ᱤᱭᱟᱹ ᱢᱟᱱᱰᱤ ᱨᱮ, ᱥᱚᱢᱟᱡᱽ ᱨᱮᱦᱚᱸ ᱵᱚᱱ ᱧᱮᱞᱮᱫ ᱠᱟᱱ ᱚᱱᱠᱟᱱ ᱞᱮᱠᱢᱟᱱ ᱦᱚᱲ ᱧᱟᱢᱚᱜ ᱢᱩᱥᱠᱤᱞᱚᱜ ᱠᱟᱱᱟ᱾ ᱦᱮᱸ, ᱚᱱᱟᱛᱮ ᱩᱱ ᱨᱮᱭᱟᱜ ᱚᱞᱟᱜ ᱱᱤᱛᱟᱜ ᱚᱠᱛᱮ ᱨᱮᱦᱚᱸ ᱚᱱᱟ ᱫᱚ ᱪᱤᱠᱟᱹᱜ ᱠᱟᱱᱟ, ᱧᱮᱞᱚᱜ ᱠᱟᱱᱟ᱾ ᱦᱮᱸ, ᱯᱩᱨᱟᱹᱜ ᱠᱟᱱᱟ ᱚᱱᱟ ᱠᱚᱫᱚ᱾ ᱚᱱᱟ ᱤᱭᱟᱹᱛᱮ ᱢᱮᱱᱮᱫ ᱠᱟᱱᱟ ᱱᱚᱰᱮ, ᱤᱥᱚᱨ ᱨᱮ ᱵᱷᱚᱨᱥᱟᱜ ᱦᱚᱲ ᱜᱮ ᱥᱮ ᱤᱥᱚᱨ ᱨᱮ ᱯᱟᱹᱛᱭᱟᱹᱣ ᱥᱟᱞᱟᱜ ᱛᱟᱦᱮᱱ ᱦᱚᱲ ᱜᱮ ᱤᱥᱚᱨᱟᱜ ᱠᱟᱹᱢᱤ ᱠᱚᱨᱮ ᱫᱚᱠᱚ ᱥᱟᱵ ᱫᱟᱵ ᱠᱚ ᱦᱩᱭ ᱫᱟᱲᱮᱭᱟᱜᱼᱟ᱾ ᱢᱮᱱᱮᱫ ᱠᱟᱱᱟᱭ, ᱤᱥᱚᱨ ᱫᱚ ᱡᱮᱥᱟᱭᱟᱭ ᱩᱥᱠᱩᱨ ᱠᱮᱫᱮᱭᱟ, ᱟᱨ ᱱᱚᱣᱟ ᱦᱚᱸ ᱩᱱᱤᱭᱟᱜ ᱢᱚᱱᱮᱨᱮ ᱵᱟᱰᱟᱭ ᱦᱚᱪᱚ ᱠᱮᱫᱮᱭᱟ, ᱵᱚᱞᱮ ᱱᱚᱝᱠᱟᱱ ᱚᱵᱚᱥᱛᱷᱟ ᱨᱮ, ᱱᱚᱝᱠᱟᱱ ᱦᱟᱞᱚᱛ ᱨᱮᱦᱚᱸ ᱤᱥᱚᱨ ᱜᱮ ᱥᱟᱱᱟᱢᱟᱜ, ᱤᱥᱚᱨᱟᱜ ᱛᱤ ᱨᱮᱜᱮ ᱥᱟᱱᱟᱢ ᱫᱚ ᱢᱮᱱᱟᱜᱼᱟ᱾ ᱡᱟᱦᱟᱸ ᱛᱤᱱᱟᱹᱜ ᱨᱟᱡᱟ ᱠᱚ ᱜᱩᱡᱩᱜ ᱠᱟᱱ ᱟᱨ ᱪᱟᱹᱞᱣᱟ ᱠᱚ ᱵᱟᱠᱚ ᱧᱟᱢᱚᱜ ᱠᱟᱱ, ᱮᱱ ᱨᱮᱦᱚᱸ ᱱᱚᱝᱠᱟᱱ ᱯᱚᱨᱤᱥᱛᱷᱤᱛᱤ ᱨᱮᱦᱚᱸ ᱤᱥᱚᱨ ᱨᱮᱜᱮ ᱫᱟᱲᱮ ᱫᱚ ᱢᱮᱱᱟᱜᱼᱟ᱾ ᱩᱱᱤ ᱚᱫᱷᱤᱱ ᱨᱮᱜᱮ ᱥᱟᱱᱟᱢ ᱫᱤᱥᱚᱢ ᱠᱚᱦᱚᱸ ᱢᱮᱱᱟᱜᱼᱟ ᱥᱮ ᱥᱤᱨᱡᱚᱱ ᱠᱚᱦᱚᱸ ᱢᱮᱱᱟᱜᱼᱟ᱾ ᱟᱨ ᱱᱚᱣᱟ ᱵᱚᱱ ᱵᱟᱰᱟᱭ ᱠᱟᱜ ᱢᱟ ᱱᱤᱛ ᱦᱚᱸ ᱡᱮ ᱟᱵᱚᱣᱟᱜ ᱡᱤᱭᱚᱱ ᱨᱮᱱ ᱢᱟᱹᱞᱤᱠ ᱦᱚᱸ ᱩᱱᱤ ᱠᱟᱱ ᱜᱮᱭᱟ, ᱩᱱᱤ ᱜᱮ ᱥᱟᱱᱟᱢᱟᱜ ᱫᱚᱭ ᱥᱟᱢᱵᱲᱟᱣ ᱫᱟᱲᱮᱭᱟᱜᱼᱟ, ᱩᱱᱤᱭᱟᱜ ᱚᱫᱷᱤᱱ ᱨᱮᱜᱮ ᱯᱩᱨᱟᱹ ᱥᱤᱨᱡᱚᱱ ᱢᱮᱱᱟᱜᱼᱟ᱾ ᱚᱱᱟᱛᱮ ᱱᱚᱰᱮ ᱢᱮᱱᱮᱫ ᱠᱟᱱᱟ, ᱚᱱᱮᱧ ᱯᱟᱲᱦᱟᱣ ᱟᱸᱡᱚᱢ ᱠᱮᱫ ᱞᱟᱦᱟ ᱛᱮᱦᱚᱸ, ᱢᱮᱱᱠᱷᱟᱱ ᱵᱟᱹᱧ ᱯᱟᱲᱦᱟᱣᱟ ᱱᱤᱛᱚᱜ ᱫᱚ, ᱢᱮᱱᱠᱷᱟᱱ ᱱᱤᱭᱟᱹ ᱫᱚ ᱠᱷᱟᱹᱴᱤ ᱵᱚᱱ ᱵᱟᱰᱟᱭ ᱠᱟᱜ ᱢᱟ ᱡᱮ ᱚᱱᱟ ᱵᱟᱹᱰᱟᱹᱭ ᱫᱚ ᱧᱩᱨᱩᱜ ᱥᱮᱫ ᱜᱮ ᱤᱫᱤ ᱵᱚᱱᱟ᱾ ᱪᱟᱦᱮ ᱟᱢᱮᱢ ᱨᱟᱡᱟ ᱠᱟᱱ, ᱡᱟᱦᱟᱸ ᱛᱤᱱ ᱢᱟᱨᱟᱝ ᱦᱚᱲ ᱠᱟᱱ ᱜᱮᱭᱟᱢ, ᱟᱢᱟᱜ ᱢᱚᱱᱮ ᱨᱮ ᱡᱟᱦᱟᱸ ᱵᱟᱹᱰᱟᱹᱭ ᱦᱮᱡ ᱮᱱ, ᱛᱚᱵᱮ ᱫᱚ ᱚᱱᱟ ᱪᱤᱱᱦᱟᱹ ᱠᱟᱱᱟ ᱪᱤᱠᱟ ᱞᱟᱹᱜᱤᱫ? ᱢᱤᱫᱴᱮᱱ ᱧᱩᱨᱩᱜ ᱞᱟᱹᱜᱤᱫ᱾ ᱚᱱᱟᱛᱮ ᱟᱵᱚᱣᱟᱜ ᱡᱤᱭᱚᱱ ᱨᱮ ᱡᱟᱣ ᱜᱮᱵᱚᱱ ᱧᱮᱞ ᱡᱮ ᱵᱚᱱ ᱱᱤᱫᱷᱟᱹᱱᱚᱜ ᱤᱥᱚᱨ ᱴᱷᱮᱱ᱾ ᱡᱮᱞᱮᱠᱟ ᱡᱮᱥᱟᱭᱟ, ᱩᱱᱤ ᱫᱚ ᱦᱮᱡ ᱮᱱᱟ ᱱᱤᱫᱷᱟᱹᱱ ᱢᱚᱱᱛᱮ, ᱟᱭᱟᱜ ᱛᱤᱱᱟᱹᱜ ᱠᱟᱹᱭ ᱠᱚ ᱛᱟᱦᱮᱸ ᱠᱟᱱ, ᱫᱳᱥ ᱠᱚ ᱛᱟᱦᱮᱸ ᱠᱟᱱ, ᱚᱱᱟ ᱫᱚ ᱤᱥᱥᱚᱨ ᱥᱟᱢᱟᱝ ᱨᱮ ᱥᱩᱯᱨᱩᱫ ᱠᱮᱫᱟ ᱟᱨᱮ ᱢᱮᱱ ᱠᱮᱫᱟ, "ᱤᱧ ᱫᱚ ᱪᱤᱠᱟ ᱠᱟᱹᱧ ᱢᱮ, ᱥᱚᱱᱚᱛ ᱠᱟᱹᱧ ᱢᱮ᱾" ᱟᱨ ᱚᱱᱠᱟ ᱞᱮᱠᱟᱛᱮ ᱤᱥᱥᱚᱨ ᱦᱚᱸ ᱩᱱᱤ ᱫᱚ ᱪᱤᱠᱟ ᱠᱮᱫᱮᱭᱟ? ᱥᱚᱱᱚᱛ ᱠᱮᱫᱮᱭᱟᱭ᱾ ᱟᱨ ᱤᱱᱟᱹ ᱠᱟᱛᱮ ᱤᱥᱥᱚᱨᱟᱜ ᱠᱟᱹᱢᱤ ᱞᱟᱹᱜᱤᱫ ᱮ ᱞᱟᱦᱟ ᱤᱫᱤᱭᱮᱱᱟ᱾ ᱟᱫᱚ ᱱᱮᱜᱼᱮ ᱱᱤᱭᱟᱹ ᱜᱤᱧ ᱨᱚᱲᱮᱫ ᱠᱟᱱ ᱤᱧ ᱥᱮᱱ ᱠᱷᱚᱱ ᱫᱚ, ᱟᱫᱚ ᱱᱩᱠᱤᱱ ᱢᱟᱦᱟᱥᱚᱭ ᱜᱮ ᱦᱮᱱᱟᱜ ᱠᱤᱱ, ᱱᱩᱠᱤᱱ ᱨᱮ ᱢᱮᱱᱟᱜ ᱠᱷᱟᱡ ᱡᱟᱦᱟᱱᱟᱜ ᱡᱩᱴᱤᱜᱼᱟ, ᱠᱤᱱ ᱡᱩᱴᱤᱡ ᱫᱟᱲᱮᱭᱟᱜᱼᱟ ᱱᱚᱣᱟ ᱚᱠᱛᱮ᱾ ᱱᱚᱰᱮ ᱩᱡᱟᱭᱟ ᱵᱚᱱ ᱧᱮᱞ ᱠᱮᱫᱮᱭᱟ ᱪᱮᱫ ᱞᱮᱠᱟ ᱩᱱᱤ ᱫᱚ ᱟᱯᱱᱟᱨ ᱛᱮ ᱩᱱᱤ ᱫᱚᱭ ᱢᱟᱨᱟᱝᱟᱜ ᱠᱷᱚᱡᱽ ᱠᱟᱱ ᱛᱟᱦᱮᱱᱟᱭ᱾ ᱢᱮᱱᱠᱷᱟᱱ ᱵᱟᱭᱵᱮᱞ ᱱᱚᱰᱮ ᱪᱮᱫ ᱞᱮᱠᱟ ᱞᱩᱠ ᱨᱮᱱᱟᱜ 18 ᱨᱮᱱᱟᱜ 14 ᱨᱮ ᱢᱮᱛᱟᱵᱚᱱ ᱠᱟᱱᱟᱭ, ᱡᱟᱦᱟᱸᱭ ᱡᱩᱫᱤ ᱟᱯᱱᱟᱨ ᱛᱮ ᱩᱥᱩᱞ ᱦᱚᱪᱚᱜ ᱟᱭ ᱠᱷᱚᱡᱽ ᱠᱷᱟᱱ, ᱩᱱᱤ ᱫᱚᱭ ᱪᱚᱯᱚᱜ ᱦᱚᱪᱚᱜ ᱟᱭ᱾ ᱟᱯᱱᱟᱨ ᱨᱮ ᱡᱟᱦᱟᱸᱭ ᱡᱩᱫᱤ ᱟᱭᱟᱜ ᱱᱤᱡᱮᱨᱟᱜ ᱠᱚᱨᱢᱚ ᱠᱚ ᱥᱮ ᱱᱤᱡᱮᱨᱟᱜ ᱠᱟᱹᱢᱤ ᱠᱚ ᱩᱫᱩᱜ ᱦᱚᱪᱚᱭ ᱠᱷᱚᱡᱚᱜ ᱠᱷᱟᱱ, ᱤᱥᱥᱚᱨ ᱴᱷᱮᱱ ᱫᱚ ᱠᱷᱚᱱ ᱫᱚ ᱩᱱᱤ ᱫᱚᱭ ᱧᱩᱨᱦᱟᱹ ᱦᱚᱪᱚᱜ ᱟᱭ᱾ ᱪᱮᱫ ᱞᱮᱠᱟ ᱟᱵᱚ ᱱᱤᱭᱟᱹ ᱯᱩᱨᱟᱹᱜ ᱵᱚᱱ ᱧᱮᱞ ᱠᱮᱫᱟ ᱩᱡᱤᱭᱟᱜ ᱡᱤᱵᱚᱱ ᱨᱮ, ᱤᱱᱠᱟᱹ ᱜᱮ ᱫᱮᱞᱟ ᱟᱵᱚ ᱦᱚᱸ ᱡᱮᱢᱚᱱ ᱟᱯᱱᱟᱨ ᱛᱮᱫᱚ ᱱᱤᱫᱷᱟᱹᱱᱚᱜ ᱟᱵᱚᱱ, ᱞᱟᱛᱟᱨ, ᱢᱮᱱᱫᱟᱭ ᱚᱛ ᱞᱮᱵᱮᱞ ᱵᱚᱱ ᱦᱩᱭᱩᱜ, ᱡᱮᱢᱚᱱ ᱤᱥᱥᱚᱨᱟᱜ ᱱᱚᱡᱚᱨ ᱨᱮ ᱟᱵᱚ ᱵᱚᱱ ᱨᱟᱠᱟᱵᱚᱜ ᱪᱮᱛᱟᱱ, ᱡᱮᱢᱚᱱ ᱤᱥᱥᱚᱨᱟᱜ ᱱᱚᱡᱚᱨ ᱨᱮ ᱟᱵᱚ ᱪᱮᱛᱟᱱ ᱵᱚᱱ ᱨᱟᱠᱟᱵ᱾ ᱡᱩᱫᱤ ᱟᱵᱚ ᱟᱯᱱᱟᱨᱟᱜ ᱱᱚᱡᱚᱨ ᱡᱩᱫᱤ ᱪᱮᱛᱟᱱ ᱵᱚᱱ ᱨᱟᱠᱟᱵ ᱠᱷᱟᱡ ᱫᱚ, ᱱᱚᱜᱼᱚ ᱱᱤᱝᱠᱟ ᱩᱡᱤᱭᱟ ᱞᱮᱠᱟ ᱟᱵᱚ ᱦᱚᱸ ᱛᱤᱦᱤᱧ ᱢᱩᱨᱦᱩᱫ ᱡᱚᱢ ᱨᱳᱜᱽ ᱛᱤᱦᱤᱧ ᱦᱚᱸ ᱧᱟᱢ ᱵᱚᱱᱟ ᱟᱨ ᱤᱥᱥᱚᱨ ᱠᱷᱚᱱ ᱵᱚᱱ ᱥᱟᱺᱜᱤᱧᱚᱜᱼᱟ᱾ ᱫᱮᱞᱟ ᱱᱤᱭᱟᱹ ᱥᱟᱦᱟᱲ ᱵᱚᱱ ᱛᱟᱦᱮᱱ ᱱᱤᱭᱟᱹ ᱨᱳᱜᱽ ᱠᱷᱚᱱ, ᱱᱤᱭᱟᱹ ᱢᱩᱨᱦᱩᱫ ᱡᱚᱢ ᱨᱳᱜᱽ ᱠᱷᱚᱱ, ᱡᱮᱢᱚᱱ ᱤᱥᱥᱚᱨᱟᱜ ᱨᱟᱡᱽ ᱨᱮ ᱟᱵᱚ ᱦᱚᱸ ᱮᱠᱛᱤᱭᱟᱹᱨᱤ ᱥᱮ ᱵᱷᱟᱹᱜᱤᱫᱟᱨ ᱵᱚᱱ ᱦᱩᱭ ᱫᱟᱲᱮᱭᱟᱜᱼᱟ᱾ ᱱᱤᱭᱟᱹ ᱜᱮ ᱡᱩᱴᱤᱡ ᱤᱧ ᱠᱷᱚᱡᱽ ᱠᱟᱱ ᱛᱟᱦᱮᱱᱟ᱾ ᱟᱹᱰᱤ ᱢᱚᱡᱽ ᱠᱤᱱ ᱞᱟᱹᱭ ᱵᱩᱡᱷᱟᱹᱣᱟᱫ ᱵᱚᱱᱟ᱾ ᱥᱟᱹᱨᱤᱜᱮ ᱢᱤᱫᱴᱮᱡ ᱟᱹᱭᱩᱨᱤᱡ ᱨᱮ ᱫᱚ ᱟᱹᱰᱤ ᱡᱟᱹᱨᱩᱲ ᱠᱟᱱᱟ ᱡᱮ ᱱᱤᱫᱷᱟᱹᱱ ᱢᱚᱱᱮ ᱦᱩᱭᱩᱜ, ᱛᱚᱵᱮ ᱩᱱᱤ ᱢᱚᱡᱽ ᱮ ᱟᱹᱭᱩᱨ ᱫᱟᱲᱮ ᱠᱮᱭᱟ᱾ ᱟᱫᱚ ᱟᱹᱰᱤ ᱢᱚᱡᱽ ᱵᱚᱱ ᱪᱮᱫ ᱫᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ᱾ ᱱᱤᱛᱚᱜ ᱥᱳᱢᱵᱟᱨ ᱦᱤᱞᱳᱜ ᱯᱟᱴ ᱨᱮᱱᱟᱜ ᱵᱚᱱ ᱧᱮᱞᱟ᱾ ᱥᱳᱢᱵᱟᱨ ᱨᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱥᱚᱱᱚᱛ, ᱥᱚᱱᱚᱛ, ᱥᱚᱱᱚᱛ᱾ ᱟᱫᱚ ᱱᱚᱣᱟ ᱛᱮᱫᱚ ᱪᱮᱫ ᱵᱚᱱ ᱵᱩᱡᱷᱟᱹᱣ ᱠᱮᱭᱟ, ᱥᱚᱱᱚᱛ, ᱥᱚᱱᱚᱛ ᱛᱮᱫᱚ? ᱟᱫᱚ ᱢᱟᱦᱟᱥᱚᱭ ᱥᱚᱧᱡᱤᱵ ᱱᱚᱣᱟ ᱥᱚᱢᱚᱭᱤᱧ ᱮᱢᱟᱭ ᱠᱟᱱᱟ, ᱩᱱᱤ ᱱᱚᱰᱮᱭ ᱞᱟᱹᱭ ᱟᱵᱚᱱᱟ᱾ ᱟᱫᱚ ᱵᱚᱱ ᱧᱮᱞ ᱠᱮᱭᱟ ᱱᱚᱰᱮ ᱥᱚᱱᱚᱛ, ᱥᱚᱱᱚᱛ, ᱥᱚᱱᱚᱛ᱾ ᱚᱱᱟ ᱥᱚᱱᱚᱛ ᱨᱮᱭᱟᱜ ᱥᱚᱵᱫᱚ ᱫᱚ ᱚᱠᱟ ᱨᱮᱵᱚᱱ ᱧᱟᱢ ᱮᱫᱟ? ᱡᱤᱥᱟᱭᱟᱜ ᱱᱚᱣᱟ ᱠᱤᱛᱟᱵ ᱵᱚᱱ ᱧᱮᱞᱟ ᱚᱸᱰᱮ 6 ᱨᱮᱱᱟᱜ 3 ᱨᱮ᱾ ᱤᱧ ᱯᱟᱥᱴᱚᱨᱤᱧ ᱱᱮᱦᱚᱨᱟᱭ ᱠᱟᱱᱟ, ᱚᱱᱟ ᱯᱟᱲᱦᱟᱣ ᱟᱸᱡᱚᱢ ᱟᱵᱚᱱᱟᱭ᱾ ᱟᱨ ᱩᱱᱠᱩ ᱫᱚ ᱦᱚᱯᱚ ᱦᱚᱦᱚ ᱛᱮ ᱠᱚ ᱢᱮᱱ ᱠᱮᱫᱟ, "ᱥᱚᱱᱚᱛ, ᱥᱚᱱᱚᱛ, ᱥᱚᱱᱚᱛ ᱜᱮᱭᱟᱭ ᱯᱷᱟᱹᱫ ᱠᱚᱨᱮᱱ ᱯᱨᱚᱵᱷᱩ ᱫᱚ, ᱜᱚᱴᱟ ᱫᱷᱟᱹᱨᱛᱤ ᱩᱱᱤᱭᱟᱜ ᱴᱷᱚᱱᱚᱠ ᱛᱮ ᱯᱮᱨᱮᱡ ᱜᱮᱭᱟ᱾ ᱟᱢᱮᱱ᱾ ᱱᱚᱰᱮ ᱢᱮᱱᱫᱟᱭ, ᱛᱤ ᱡᱚᱠᱷᱚᱡ ᱱᱚᱝᱠᱟ ᱠᱚ ᱩᱱᱠᱩ ᱢᱮᱱ ᱦᱚᱪᱚ ᱫᱟᱲᱮ ᱠᱟᱣᱱᱟ, ᱩᱱ ᱡᱚᱠᱷᱚᱡ ᱫᱚ ᱚᱱᱟ ᱵᱤᱪᱟᱨᱚᱜ ᱜᱷᱟᱹᱲᱤᱡ ᱵᱟ ᱩᱱᱤ ᱡᱚᱠᱷᱚᱡ ᱚᱠᱚᱭ ᱵᱤᱪᱟᱨᱟᱱᱤᱡ ᱡᱚᱠᱷᱚᱱ ᱫᱩᱲᱩᱵ ᱠᱟᱱᱟ ᱚᱱᱟ ᱥᱤᱝᱦᱟᱥᱚᱱ ᱨᱮ, ᱩᱱ ᱨᱮᱠᱚ ᱱᱩᱠᱩ ᱠᱚ ᱢᱮᱱ ᱫᱟᱲᱮᱭᱟᱜ ᱠᱟᱱᱟ᱾ ᱟᱨ ᱩᱱᱠᱩ ᱚᱠᱚᱭ ᱠᱚ ᱢᱮᱱᱮᱫ ᱛᱟᱦᱮᱱ ᱢᱮᱱ ᱠᱷᱟᱱ ᱫᱚ ᱱᱚᱰᱮ ᱵᱚᱱ ᱧᱮᱞᱟ ᱥᱮᱨᱟᱯᱷᱤᱢ ᱢᱮᱱᱛᱮ ᱠᱚ ᱩᱱᱠᱩ ᱫᱩᱛ ᱢᱮᱱᱟᱜ ᱠᱚᱣᱟ, ᱩᱱᱠᱩ ᱦᱚᱛᱮ ᱛᱮ ᱱᱚᱣᱟ ᱫᱚ ᱞᱟᱹᱭ ᱦᱚᱪᱚᱜ ᱠᱟᱱᱟ ᱡᱮ ᱥᱚᱱᱚᱛ, ᱥᱚᱱᱚᱛ, ᱥᱚᱱᱚᱛ᱾ ᱟᱨ ᱥᱚᱱᱚᱛ ᱩᱱᱤ ᱜᱮᱵᱚᱱ ᱢᱮᱱ ᱫᱟᱲᱮᱭᱟᱜᱼᱟ ᱥᱟᱹᱨᱤᱜᱮ ᱚᱠᱚᱭ ᱥᱚᱱᱚᱛ ᱢᱮᱱᱟᱭ ᱟᱨ ᱥᱚᱱᱚᱛ ᱡᱳᱜᱽᱜᱚ ᱠᱟᱱᱟᱭ᱾ ᱟᱨ ᱩᱱᱤᱭᱟᱜ ᱥᱩᱨ ᱨᱮᱜᱮ ᱡᱚᱛᱚ ᱠᱚ ᱱᱚᱝᱠᱟ ᱵᱚᱦᱚᱜ ᱛᱩᱸᱵᱩᱫᱚᱜ ᱛᱟᱠᱚᱣᱟ ᱟᱨ ᱚᱱᱠᱟᱛᱮ ᱩᱱᱤ ᱥᱩᱨ ᱨᱮᱜᱮ ᱡᱚᱛᱚ ᱱᱚᱝᱠᱟ ᱢᱮᱱ ᱫᱟᱲᱮᱭᱟᱜᱼᱟ᱾ ᱟᱨ ᱩᱱᱤᱭᱟᱜ ᱥᱚᱱᱚᱛ ᱠᱟᱹᱢᱤ ᱟᱨ ᱥᱚᱱᱚᱛ ᱵᱤᱪᱟᱨ ᱡᱚᱛᱚ ᱠᱚ ᱚᱱᱟ ᱨᱮᱠᱚ ᱵᱷᱚᱨᱥᱟᱜᱼᱟ᱾ ᱟᱨ ᱱᱚᱣᱟ ᱫᱷᱟᱹᱨᱛᱤ ᱨᱮ ᱟᱵᱚ ᱧᱮᱞ ᱠᱮᱜᱼᱟ, ᱥᱚᱱᱚᱛ ᱢᱮᱱᱠᱷᱟᱱ ᱟᱵᱚᱣᱟᱜ ᱡᱤᱵᱚᱱ ᱨᱮᱦᱚᱸ ᱥᱚᱱᱚᱛ ᱡᱟᱹᱨᱩᱲᱟ᱾ ᱟᱨ ᱛᱮᱦᱮᱧ ᱟᱵᱚ ᱟᱵᱚᱣᱟᱜ ᱨᱮ ᱥᱚᱱᱚᱛ ᱵᱟᱹᱱᱩᱜ ᱛᱟᱵᱚᱱ, ᱛᱚᱵᱮ ᱠᱷᱟᱱ ᱫᱚ ᱟᱵᱚ ᱤᱥᱚᱨ ᱥᱩᱨ ᱢᱩᱥᱠᱤᱞ ᱜᱮ ᱛᱟᱵᱚᱱᱟ᱾ ᱚᱱᱟᱛᱮ ᱥᱚᱱᱚᱛ ᱦᱩᱭ ᱡᱟᱹᱨᱩᱲᱟ, ᱡᱮᱢᱚᱱ ᱟᱵᱚᱨᱮᱱ ᱤᱥᱚᱨ ᱵᱟᱵᱟ ᱥᱚᱱᱚᱛ ᱢᱮᱱᱟᱭ᱾ ᱟᱨ ᱱᱚᱰᱮ ᱢᱮᱛᱟᱜ ᱠᱚ ᱛᱟᱦᱮᱱᱟ ᱩᱱ ᱡᱚᱠᱷᱚᱡ, ᱟᱨ ᱵᱚᱱ ᱧᱮᱞ ᱠᱮᱭᱟ ᱱᱚᱰᱮ ᱮᱠᱥᱚᱰᱟᱥ ᱟᱜ 25 ᱨᱮᱭᱟᱜ 8 ᱨᱮ, ᱚᱸᱰᱮ ᱢᱮᱱᱫᱟᱭ, ᱟᱨ ᱢᱤᱢᱤᱫᱴᱮᱱ ᱥᱚᱱᱚᱛ ᱴᱷᱟᱶ ᱠᱚ ᱵᱮᱱᱟᱣ ᱢᱟ, ᱟᱫᱚ ᱚᱱᱟ ᱠᱚ ᱛᱟᱞᱟᱨᱮ ᱤᱧᱤᱧ ᱛᱟᱦᱮᱱᱟ ᱢᱮᱱᱛᱮ ᱢᱮᱱᱫᱟᱭ᱾ ᱟᱨ ᱚᱱᱠᱟ ᱛᱮᱜᱮ ᱚᱱᱟ ᱥᱚᱱᱚᱛ ᱤᱥᱚᱨ ᱵᱟᱵᱟ ᱩᱱᱠᱩ ᱠᱚ ᱛᱟᱞᱟᱨᱮ ᱛᱟᱦᱮᱱᱟ ᱩᱱ ᱡᱚᱠᱷᱚᱡ᱾ ᱥᱮᱫᱟᱭ ᱨᱮ ᱚᱱᱠᱟ ᱤᱥᱚᱨ ᱨᱮᱱ ᱦᱚᱲ ᱠᱚ ᱥᱟᱶᱛᱮ ᱤᱥᱚᱨ ᱵᱟᱵᱟᱭ ᱛᱟᱦᱮᱸ ᱠᱟᱱ᱾ ᱟᱨ ᱛᱤᱦᱤᱧ ᱟᱵᱚ ᱦᱚᱸ ᱛᱟᱞᱟᱨᱮ ᱡᱩᱫᱤ ᱤᱥᱚᱨ ᱵᱟᱵᱟᱭ ᱛᱟᱦᱮᱱᱟ, ᱛᱚ ᱟᱵᱚ ᱦᱚᱸ ᱥᱚᱱᱚᱛ ᱛᱟᱦᱮᱱ ᱡᱟᱹᱨᱩᱲᱟ᱾ ᱟᱨ ᱚᱱᱟ ᱥᱚᱱᱚᱛ ᱫᱚ ᱟᱵᱚ ᱱᱤᱡᱮᱨ ᱛᱮ ᱵᱟᱝ ᱦᱩᱭᱩᱜᱼᱟ, ᱢᱮᱱᱫᱚ ᱤᱥᱚᱨ ᱡᱚᱠᱷᱚᱱ ᱟᱵᱚ ᱜᱚᱲᱚ ᱟᱵᱚᱱᱟᱭ ᱟᱨ ᱥᱚᱱᱚᱛ ᱡᱤᱣᱤ ᱛᱮᱜᱮ ᱟᱵᱚᱱ ᱜᱚᱲᱚ ᱦᱚᱪᱚ ᱫᱟᱲᱮᱭᱟᱜᱼᱟ, ᱛᱚᱵᱮ ᱟᱵᱚᱣᱟᱜ ᱡᱤᱵᱚᱱ ᱨᱮ ᱥᱚᱱᱚᱛ ᱟᱨ ᱚᱱᱟ ᱥᱚᱱᱚᱛ ᱠᱟᱹᱢᱤ ᱠᱚᱵᱚᱱ ᱦᱩᱭ ᱦᱚᱪᱚ ᱫᱟᱲᱮᱭᱟᱜᱼᱟ᱾ ᱟᱨ ᱡᱚᱠᱷᱚᱱ ᱧᱮᱞᱟᱵᱚᱱ ᱥᱚᱱᱚᱛ ᱠᱟᱹᱢᱤ ᱟᱵᱚᱣᱟᱜ ᱨᱮ ᱛᱤᱨᱮ ᱦᱩᱭᱩᱜᱼᱟ, ᱡᱚᱠᱷᱚᱱ ᱤᱥᱚᱨ ᱵᱟᱵᱟᱭ ᱜᱚᱲᱚ ᱟᱵᱚᱱᱟᱭ᱾ ᱟᱨ ᱥᱚᱱᱚᱛ ᱡᱤᱣᱤ ᱦᱚᱛᱮ ᱛᱮᱜᱮ ᱡᱚᱛᱚᱣᱟᱜ ᱠᱟᱹᱢᱤ ᱥᱚᱢᱵᱷᱚᱵ ᱢᱮᱱᱟᱜᱼᱟ ᱢᱮᱱᱛᱮ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱵᱚᱱ ᱧᱮᱞᱟ ᱫᱟᱱᱤᱭᱮᱞᱟᱜ ᱯᱩᱥᱛᱚᱠ ᱨᱮᱦᱚᱸ ᱢᱮᱱᱮᱫ ᱜᱮᱭᱟᱭ, ᱟᱨ ᱫᱟᱱᱤᱭᱮᱞᱟᱜ ᱚᱱᱟ ᱯᱩᱛᱷᱤ ᱨᱮᱵᱚᱱ ᱧᱮᱞ ᱠᱮᱭᱟ 7 ᱚᱫᱷᱭᱟᱭ 9-10, ᱚᱸᱰᱮ ᱵᱚᱱ ᱧᱮᱞ ᱧᱟᱢᱟ, ᱡᱚᱠᱷᱚᱱ ᱫᱟᱱᱤᱭᱮᱞᱮ ᱫᱚᱨᱥᱚᱱᱮ ᱧᱮᱞ ᱫᱟᱭ, ᱚᱸᱰᱮ ᱵᱚᱱ ᱧᱮᱞ ᱠᱮᱭᱟ, ᱫᱟᱱᱤᱭᱮᱞ ᱪᱮᱫ ᱨᱚᱲ ᱫᱟᱭ ᱱᱚᱸᱰᱮ᱾ ᱫᱟᱱᱤᱭᱮᱞ ᱦᱚᱸ ᱢᱮᱱᱮᱫ ᱜᱮᱭᱟ ᱚᱸᱰᱮ ᱡᱮ ᱤᱧ ᱫᱚ ᱨᱚᱲ ᱵᱟᱹᱧ ᱫᱟᱲᱮᱭᱟᱜᱼᱟ, ᱤᱧ ᱫᱚ ᱡᱳᱜᱽᱜᱚ ᱵᱟᱹᱱᱩᱧᱟ᱾ ᱠᱟᱨᱚᱱ ᱤᱥᱚᱨ ᱵᱟᱵᱟ ᱡᱟᱦᱟᱸᱴᱟᱜ ᱜᱮ ᱠᱟᱛᱷᱟ ᱥᱮᱨᱢᱟ ᱠᱷᱚᱱ ᱦᱤᱡᱩᱜᱼᱟ, ᱚᱱᱟ ᱡᱚᱛᱚ ᱠᱚ ᱥᱚᱱᱚᱛ ᱦᱚᱛᱮ ᱛᱮ ᱦᱤᱡᱩᱜᱼᱟ᱾ ᱟᱨ ᱟᱵᱚ ᱠᱟᱹᱭᱟᱱ ᱢᱟᱱᱣᱟ ᱠᱟᱨᱚᱱ ᱛᱮᱜᱮ ᱚᱱᱟ ᱫᱚ ᱟᱵᱚᱱ ᱵᱚᱱ ᱢᱮᱱ ᱜᱮᱭᱟ ᱵᱟᱵᱚᱱ ᱫᱟᱲᱮᱭᱟᱜᱼᱟ, ᱠᱤᱱᱛᱩ ᱤᱥᱚᱨ ᱵᱟᱵᱟ ᱟᱵᱚᱱ ᱢᱮᱛᱟ ᱵᱚᱱ ᱠᱟᱱᱟᱭ, ᱡᱟᱹᱨᱩᱲ ᱜᱮ ᱩᱱᱤ ᱜᱚᱲᱚ ᱟᱵᱚᱱᱟᱭ ᱟᱨ ᱥᱚᱱᱚᱛ ᱡᱤᱣᱤ ᱛᱮᱜᱮ ᱚᱱᱟ ᱫᱟᱲᱮᱭᱟᱜᱼᱟ᱾ ᱢᱮᱱᱫᱚ ᱟᱵᱚ ᱦᱚᱸ ᱤᱱᱟᱹᱜ ᱡᱳᱜᱽᱜᱚ ᱵᱟᱹᱱᱩᱜ ᱵᱚᱱᱟ ᱡᱮ ᱤᱥᱚᱨ ᱵᱟᱵᱟ ᱚᱱᱟ ᱞᱟᱹᱴᱩ ᱥᱚᱱᱚᱛ ᱠᱟᱹᱢᱤ ᱠᱚ ᱠᱟᱹᱢᱤ ᱞᱟᱜᱟᱜ᱾ ᱢᱮᱱᱫᱚ ᱟᱵᱚ ᱤᱥᱚᱨ ᱡᱚᱠᱷᱚᱱ ᱜᱚᱲᱚ ᱟᱵᱚᱱ ᱠᱷᱟᱱ ᱟᱢ ᱡᱚᱛᱚᱣᱟᱜ ᱵᱚᱱ ᱫᱟᱲᱮᱭᱟᱜ ᱜᱮᱭᱟ᱾ ᱚᱱᱟᱛᱮ ᱥᱚᱱᱚᱛ ᱡᱤᱵᱚᱱ ᱫᱚ ᱟᱵᱚᱣᱟᱜ ᱞᱟᱹᱜᱤᱫ ᱟᱭᱢᱟ ᱡᱟᱹᱨᱩᱲ ᱠᱟᱱᱟ᱾ ᱟᱨ ᱱᱚᱰᱮ ᱟᱨ ᱵᱚᱱ ᱧᱮᱞ ᱠᱮᱭᱟ, ᱚᱱᱟ ᱡᱚᱠᱷᱚᱡ ᱨᱮ ᱛᱤᱱᱟᱹᱜ ᱜᱮ ᱛᱟᱦᱮᱸ ᱞᱮᱱᱟ ᱠᱚ ᱚᱱᱟ ᱥᱚᱢᱚᱭ ᱨᱮ ᱱᱟᱹᱵᱤ ᱠᱚ, ᱩᱱ ᱡᱚᱠᱷᱚᱡ ᱦᱚᱸ ᱩᱱᱠᱩ ᱟᱭᱢᱟ ᱠᱚ ᱮᱴᱟᱜ ᱠᱚᱣᱟᱜ ᱚᱫᱷᱤᱱ ᱨᱮᱠᱚ ᱛᱟᱦᱮᱸ ᱞᱮᱱ᱾ ᱩᱱ ᱡᱚᱠᱷᱚᱡ ᱦᱚᱸ ᱩᱱᱠᱩ ᱤᱥᱚᱨ ᱡᱚᱠᱷᱚᱱ ᱢᱮᱛᱟ ᱠᱚ ᱠᱟᱱ ᱛᱟᱦᱮᱱᱟᱭ, ᱜᱚᱲᱚ ᱟᱠᱚ ᱠᱟᱱ ᱛᱟᱦᱮᱱᱟᱭ, ᱥᱟᱦᱚᱥ ᱮᱢᱟ ᱠᱚ ᱠᱟᱱᱟᱭ ᱡᱮ ᱧᱩᱨᱩᱜ ᱠᱟᱱ ᱨᱮᱦᱚᱸ, ᱛᱚᱦᱚᱜᱚᱜ ᱠᱟᱱ ᱨᱮᱦᱚᱸ ᱩᱱᱠᱩ ᱠᱚ ᱛᱤᱸᱜᱩ ᱠᱮᱴᱮᱡ ᱫᱟᱲᱮᱭᱟᱜᱼᱟ᱾ ᱟᱨ ᱚᱱᱟ ᱤᱥᱚᱨᱟᱜ ᱥᱚᱱᱚᱛ ᱡᱤᱣᱤ ᱛᱮᱜᱮ ᱦᱩᱭ ᱫᱟᱲᱮᱭᱟᱜᱼᱟ ᱢᱮᱱᱛᱮ ᱱᱚᱰᱮ ᱢᱮᱛᱟ ᱠᱚ ᱠᱟᱱᱟ ᱩᱱᱠᱩ ᱡᱤᱥᱩᱣᱟᱜ ᱥᱚᱢᱚᱭ ᱨᱮᱦᱚᱸ᱾ ᱟᱨ ᱧᱮᱞᱟᱵᱚᱱ ᱟᱭᱢᱟ ᱩᱛᱟᱹᱨ ᱚᱱᱠᱟ ᱱᱟᱹᱵᱤ ᱠᱚ ᱛᱟᱦᱮᱱᱟ, ᱡᱚᱛᱚ ᱠᱚ ᱡᱤᱵᱚᱱ ᱨᱮ ᱚᱱᱠᱟ ᱜᱮ ᱵᱤᱯᱚᱫ ᱚᱱᱟ ᱠᱚ ᱦᱮᱡ ᱞᱮᱱ ᱜᱮᱭᱟ, ᱮᱱᱦᱤᱞᱳᱜ ᱛᱮ ᱩᱱᱠᱩ ᱛᱤᱸᱜᱩ ᱠᱮᱴᱮᱡ ᱠᱚ ᱫᱟᱲᱮᱭᱟᱜᱼᱟ ᱢᱮᱱᱛᱮ ᱤᱥᱚᱨᱟᱜ ᱠᱟᱛᱷᱟᱭ ᱢᱮᱛᱟ ᱠᱚ ᱠᱟᱱᱟᱭ᱾ ᱟᱨ ᱚᱱᱠᱟᱛᱮ ᱩᱱᱠᱩ ᱠᱚ ᱡᱤᱛᱟᱹᱣ ᱫᱟᱲᱮᱭᱟᱜᱼᱟ᱾ ᱟᱨ ᱚᱱᱠᱟᱛᱮ ᱧᱮᱞᱟᱵᱚᱱ ᱟᱭᱢᱟ ᱵᱤᱯᱚᱫ ᱨᱮᱦᱚᱸ ᱤᱥᱚᱨ ᱥᱩᱨ ᱜᱮ ᱛᱟᱦᱮᱱ ᱛᱟᱵᱚᱱ ᱜᱮᱭᱟᱭ᱾ ᱢᱮᱱᱫᱚ ᱱᱚᱰᱮ ᱱᱚᱣᱟ ᱯᱟᱴ ᱢᱮᱛᱟ ᱵᱚᱱ ᱠᱟᱱᱟᱭ, ᱡᱟᱦᱟᱸ ᱞᱮᱠᱟᱱ ᱚᱵᱚᱥᱛᱷᱟ ᱨᱮᱦᱚᱸ ᱤᱥᱚᱨ ᱵᱟᱵᱟ ᱥᱚᱸᱜᱮ ᱛᱮᱜᱮ ᱛᱟᱦᱮᱱᱟᱭ᱾ ᱟᱨ ᱵᱤᱥᱮᱥ ᱠᱟᱭᱛᱮ ᱱᱚᱰᱮ ᱥᱚᱱᱚᱛ ᱥᱚᱱᱚᱛ ᱵᱤᱥᱚᱭ ᱛᱮ ᱱᱚᱣᱟ ᱠᱤᱴᱟᱜᱟᱱᱤ ᱯᱚᱫ ᱢᱮᱱᱟᱜᱼᱟ, ᱮᱱᱫᱚ ᱵᱟᱹᱧ ᱯᱟᱲᱦᱟᱣᱟ᱾ ᱚᱱᱟ ᱫᱚ ᱮᱠᱥᱚᱰᱟᱥ 40 ᱨᱮᱭᱟᱜ 34, 38 ᱠᱷᱚᱱ ᱵᱚᱱ ᱧᱮᱞ ᱧᱟᱢ ᱠᱮᱭᱟ, ᱱᱚᱣᱟ ᱡᱚᱛᱚ ᱵᱚᱱ ᱧᱮᱞ ᱧᱟᱢᱟ ᱱᱟᱦᱟᱜ ᱚᱸᱰᱮ᱾ ᱟᱨ ᱱᱚᱣᱟ ᱥᱚᱱᱚᱛ ᱥᱚᱱᱚᱛ ᱵᱤᱥᱚᱭ ᱛᱮ ᱤᱧ ᱱᱚᱣᱟ ᱜᱤᱧ ᱢᱮᱱ ᱠᱷᱚᱡᱚᱜ ᱠᱟᱱ᱾ ᱟᱨ ᱱᱚᱣᱟ ᱨᱮ ᱡᱟᱦᱟᱱᱟᱜ ᱡᱩᱴᱤᱭᱟᱱ ᱢᱮᱱᱟᱜ ᱛᱷᱚᱲᱟ ᱜᱟᱱ ᱯᱟᱥᱴᱚᱨᱤᱧ ᱱᱮᱦᱚᱨᱟᱭᱟ᱾ ᱥᱚᱱᱚᱛ, ᱥᱚᱱᱚᱛ, ᱥᱚᱱᱚᱛ᱾ ᱱᱚᱣᱟ ᱨᱮᱫᱚ ᱱᱚᱣᱟ ᱜᱮ ᱯᱩᱥᱴᱟᱹᱜ ᱠᱟᱱᱟ ᱵᱚᱞᱮ ᱚᱱᱟ ᱨᱮᱫᱚ ᱢᱤᱫᱴᱮᱱ ᱵᱟᱹᱲᱤᱡ ᱨᱮᱭᱟᱜ ᱫᱟᱜᱽ ᱦᱚᱸ ᱵᱟᱹᱱᱩᱜᱼᱟ᱾ ᱱᱤᱯᱷᱩᱴ, ᱵᱮᱫᱟᱜᱽ, ᱵᱤᱱᱫᱩᱥᱟᱱ, ᱥᱚᱱᱚᱛ ᱠᱟᱱᱟ ᱱᱚᱣᱟ ᱫᱚ᱾ ᱢᱮᱱᱠᱷᱟᱱ ᱡᱟᱦᱟᱱᱟᱜ ᱜᱮ ᱢᱤᱫ ᱴᱩᱰᱟᱹᱜ ᱦᱚᱸ ᱫᱟᱜᱽ ᱛᱟᱦᱮᱱ, ᱚᱱᱟ ᱫᱚ ᱥᱚᱱᱚᱛ ᱵᱟᱝ ᱞᱮᱠᱷᱟᱜᱼᱟ᱾ ᱟᱨ ᱱᱚᱰᱮ ᱵᱚᱱ ᱜᱟᱞᱢᱟᱨᱟᱜ ᱠᱟᱱ ᱩᱱᱤ ᱥᱤᱥᱤᱨᱡᱟᱹᱣᱤᱡ ᱚᱠᱚᱭ ᱤᱥᱥᱚᱨ ᱠᱟᱱᱮ, ᱥᱟᱱᱟᱢ ᱫᱟᱲᱮᱭᱟᱱᱤᱡ, ᱩᱱᱤ ᱵᱟᱵᱚᱫ ᱛᱮᱵᱚᱱ ᱨᱚᱲᱮᱫ ᱠᱟᱱ᱾ ᱡᱮᱥᱟᱭᱟ ᱱᱟᱵᱤ ᱛᱤᱱᱨᱮ ᱫᱚᱨᱥᱚᱱᱮ ᱧᱮᱞᱮᱫ ᱠᱟᱱ, ᱩᱱᱤ ᱧᱮᱞᱮᱫ ᱠᱟᱱ ᱥᱤᱝᱦᱟᱥᱚᱱ ᱨᱮ ᱫᱩᱲᱩᱵ ᱠᱟᱱ, ᱥᱚᱱᱚᱛ, ᱥᱚᱱᱚᱛ, ᱥᱚᱱᱚᱛ᱾ ᱟᱨ ᱱᱚᱰᱮ ᱵᱚᱱ ᱧᱮᱞᱮᱫ ᱠᱟᱱ ᱤᱥᱥᱚᱨ ᱫᱚ ᱥᱚᱱᱚᱛ ᱜᱮᱭᱟ᱾ ᱟᱨ ᱩᱱᱤ ᱚᱱᱟᱛᱮ ᱠᱷᱚᱡᱚᱜ ᱠᱟᱱᱟ ᱟᱡ ᱨᱮᱱ ᱦᱚᱲ, ᱟᱡ ᱨᱮᱱ ᱵᱟᱪᱷᱟᱣ ᱠᱚ ᱦᱚᱸ ᱪᱮᱫ ᱞᱮᱠᱟ ᱠᱚ ᱛᱟᱦᱮᱱ ᱢᱟ? ᱥᱚᱱᱚᱛ ᱠᱚ ᱦᱩᱭᱩᱜ ᱢᱟ᱾ ᱟᱨ ᱱᱚᱣᱟ ᱥᱚᱱᱚᱛ ᱫᱚ ᱟᱡ ᱛᱮᱫᱚ ᱵᱟᱝ ᱦᱩᱭᱩᱜᱼᱟ᱾ ᱛᱤᱱ ᱫᱷᱟᱹᱵᱤᱡ ᱤᱥᱥᱚᱨ ᱨᱮᱱ ᱦᱚᱲ ᱥᱮ ᱩᱱᱤ ᱨᱮᱱ ᱛᱤᱱᱟᱹᱜ ᱢᱟᱱᱣᱟ ᱠᱚ ᱢᱮᱱᱟᱜ ᱠᱚ ᱱᱚᱣᱟ ᱫᱷᱟᱹᱨᱛᱤ ᱨᱮ, ᱟᱠᱚᱣᱟᱜ ᱢᱚᱱᱮ ᱛᱮ ᱵᱟᱠᱚ ᱠᱟᱥᱛᱟᱣ, ᱟᱨ ᱛᱤᱱ ᱠᱟᱥᱛᱟᱣ ᱠᱟᱛᱮ ᱚᱱᱟ ᱵᱟᱹᱲᱤᱡᱟᱜ ᱦᱚᱨ ᱠᱷᱚᱱ ᱤᱥᱥᱚᱨ ᱥᱮᱫ ᱠᱚ ᱦᱤᱡᱩᱜ ᱠᱷᱟᱱ, ᱟᱨ ᱤᱥᱥᱚᱨ ᱨᱮᱠᱚ ᱡᱤᱢᱟᱹᱜ ᱠᱷᱟᱱ, ᱯᱟᱹᱛᱭᱟᱹᱨ ᱥᱟᱞᱟᱜ, ᱦᱩᱠᱩᱢ ᱵᱟᱛᱟᱣ ᱥᱟᱞᱟᱜ, ᱮᱸᱰᱮᱠᱷᱟᱱ ᱤᱥᱥᱚᱨᱮ ᱪᱤᱠᱟ ᱠᱚᱣᱟᱭ? ᱟᱡᱟᱜ ᱥᱚᱱᱚᱛ ᱚᱠᱟᱴᱟᱜ ᱠᱟᱱ, ᱚᱱᱟ ᱥᱚᱱᱚᱛᱮ ᱪᱤᱠᱟ ᱠᱚᱣᱟ? ᱩᱱᱤ ᱮᱢᱟ ᱠᱚᱣᱟᱭ᱾ ᱟᱫᱚ ᱵᱚᱱ ᱧᱮᱞᱮᱫ ᱠᱟᱱᱟ ᱤᱥᱥᱚᱨ ᱫᱚ ᱪᱮᱫ ᱞᱮᱠᱟᱱᱤᱡ ᱠᱟᱱᱟᱭ? ᱥᱚᱱᱚᱛ ᱤᱥᱥᱚᱨ ᱠᱟᱱᱟᱭ᱾ ᱟᱡ ᱨᱮᱱ ᱥᱤᱨᱡᱚᱱ ᱚᱠᱚᱭ ᱢᱟᱱᱣᱟᱭ ᱵᱮᱱᱟᱣ ᱟᱠᱟᱫ ᱠᱚ, ᱩᱱᱠᱩ ᱦᱚᱸ ᱩᱱᱤ ᱫᱚᱭ ᱠᱷᱚᱡᱚᱜ ᱠᱟᱱᱟ ᱪᱤᱠᱟᱹᱜ ᱢᱟᱠᱚ, ᱩᱱᱠᱩ ᱥᱚᱱᱚᱛᱚᱜ ᱢᱟᱠᱚ᱾ ᱱᱚᱰᱮ ᱵᱚᱱ ᱧᱮᱞ ᱠᱮᱫᱟ, ᱱᱩᱭ ᱵᱚᱭᱦᱟ ᱥᱚᱧᱡᱤᱵ ᱮ ᱞᱟᱹᱭ ᱠᱮᱫᱟ, ᱡᱮᱦᱮᱥᱠᱮᱞ, ᱫᱟᱱᱤᱭᱮᱞ, ᱡᱚᱦᱚᱱ, ᱱᱩᱠᱩ ᱫᱚᱨᱥᱚᱱ ᱠᱚ ᱧᱮᱞ ᱠᱮᱫᱟ᱾ ᱱᱩᱠᱩ ᱫᱚ ᱱᱤᱡᱚᱨ ᱢᱟᱱᱣᱟ ᱠᱚ ᱛᱟᱦᱮᱸ ᱠᱟᱱᱟ, ᱠᱟᱹᱭᱟᱱ ᱢᱟᱱᱣᱟ ᱠᱟᱱ ᱜᱮᱭᱟ ᱠᱚ, ᱮᱱ ᱨᱮᱦᱚᱸ ᱱᱩᱠᱩ ᱫᱚ ᱪᱮᱫ ᱤᱥᱥᱚᱨ ᱥᱮᱫ ᱠᱷᱚᱱ ᱪᱮᱫ ᱠᱚ ᱧᱟᱢ ᱞᱮᱫᱟ? ᱫᱟᱲᱮ ᱠᱚ ᱧᱟᱢ ᱞᱮᱫᱟ, ᱥᱚᱱᱚᱛ ᱡᱤᱣᱤ ᱠᱚ ᱧᱟᱢ ᱞᱮᱫᱟ, ᱦᱮᱸ ᱥᱮ ᱵᱟᱝ? ᱟᱨ ᱚᱱᱠᱟ ᱞᱮᱠᱟᱛᱮ ᱱᱩᱠᱩ ᱫᱚ ᱤᱥᱥᱚᱨ ᱠᱚ ᱧᱮᱞ ᱧᱟᱢ ᱠᱮᱫᱮᱭᱟ, ᱥᱚᱱᱚᱛ, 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 ᱥᱟᱱᱟᱢ ᱩᱱᱤᱭᱟᱜ ᱜᱩᱱ ᱠᱚ ᱧᱮᱞ ᱠᱮᱫᱟ᱾ ᱟᱨ ᱛᱮᱦᱮᱧ ᱦᱚᱸ ᱚᱱᱟ ᱟᱵᱚᱨᱮ ᱦᱩᱭ ᱫᱟᱲᱮᱭᱟᱜᱼᱟ᱾ ᱦᱤᱡᱩᱜ ᱟᱵᱚ, ᱚᱱᱮᱧ ᱞᱟᱹᱭᱟᱫ ᱵᱚᱱ ᱞᱮᱠᱟ, ᱠᱟᱥᱛᱟᱣ ᱛᱩᱞᱩᱡ ᱥᱟᱱᱟᱢ ᱵᱟᱹᱲᱤᱡᱟᱜ ᱠᱷᱚᱱ ᱥᱟᱦᱟᱨ ᱠᱟᱛᱮ ᱩᱱᱤ ᱴᱷᱮᱱ ᱵᱚᱱ ᱡᱤᱢᱟᱹᱜ, ᱵᱤᱥᱣᱟᱹᱥ ᱛᱮ ᱟᱨ ᱩᱱᱤᱭᱟᱜ ᱦᱩᱠᱩᱢ ᱵᱟᱛᱟᱣ ᱛᱩᱞᱩᱡ, ᱛᱚᱵᱮ ᱜᱮ ᱟᱵᱚ ᱦᱚᱸ ᱤᱥᱥᱚᱨ ᱥᱚᱱᱚᱛ ᱛᱮ ᱵᱚᱱ ᱪᱤᱠᱟ ᱫᱟᱲᱮᱭᱟᱜᱼᱟ, ᱵᱚᱱ ᱧᱮᱞ ᱫᱟᱲᱮᱭᱟᱜᱼᱟ ᱟᱨ ᱟᱵᱚ ᱦᱚᱸ ᱚᱱᱟ ᱵᱚᱱ ᱧᱟᱢ ᱫᱟᱲᱮᱭᱟᱜᱼᱟ ᱤᱥᱥᱚᱨ ᱴᱷᱮᱱ ᱠᱷᱚᱱ᱾ ᱟᱫᱚ ᱱᱮᱜᱼᱮ ᱱᱤᱭᱟᱹ ᱜᱮ ᱡᱩᱴᱤᱡ ᱤᱧ ᱢᱮᱱᱮᱫ ᱠᱟᱱ ᱛᱟᱦᱮᱸ ᱠᱟᱱ᱾ ᱟᱹᱰᱤ ᱢᱚᱡᱽ ᱵᱚᱱ ᱪᱮᱫ ᱠᱮᱫ᱾ ᱟᱫᱚ ᱫᱮᱞᱟ ᱱᱤᱛᱚᱜ ᱟᱨᱦᱚᱸ ᱞᱟᱦᱟ ᱵᱚᱱ ᱧᱮᱞᱟ᱾ ᱟᱫᱚ ᱱᱤᱛᱚᱜ ᱢᱚᱝᱜᱚᱞ ᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱫᱟ, ᱱᱟᱣᱟ ᱦᱚᱲ ᱛᱮ᱾ ᱟᱫᱚ ᱱᱚᱣᱟ ᱫᱚ ᱪᱮᱫ ᱠᱟᱱᱟ ᱥᱮ ᱚᱠᱚᱭᱟᱜ ᱮ ᱢᱮᱱᱫᱟ ᱱᱟᱣᱟ ᱦᱚᱲ ᱛᱮ? ᱟᱫᱚ ᱢᱟᱦᱟᱥᱚᱭ ᱵᱤᱧᱡᱩ, ᱱᱚᱸᱰᱮ ᱟᱢ ᱪᱮᱫ ᱮᱢ ᱵᱩᱡᱷᱟᱹᱣ ᱫᱟ? ᱟᱪᱪᱷᱟ, ᱫᱮᱞᱟ ᱵᱚᱱ ᱧᱮᱞᱟ ᱱᱟᱣᱟ ᱦᱚᱲ ᱛᱮ᱾ ᱟᱫᱚ ᱱᱚᱰᱮ ᱟᱹᱰᱤ ᱢᱚᱡᱽ ᱛᱮ ᱚᱞ ᱠᱚᱨᱟ ᱢᱮᱱᱟᱜᱼᱟ ᱱᱤᱭᱟᱹ ᱢᱚᱝᱜᱚᱞ ᱦᱤᱞᱳᱜ ᱨᱮᱱᱟᱜ ᱥᱟᱵᱟᱫ ᱯᱟᱴ ᱨᱮ᱾ ᱪᱮᱫ ᱞᱮᱠᱟ ᱵᱚᱱ ᱧᱮᱞ ᱠᱮᱭᱟ ᱚᱠᱟᱴᱟᱜ ᱵᱚᱞᱮ ᱢᱚᱱᱫᱤᱨ ᱨᱮᱱᱟᱜ ᱫᱮᱣᱟ ᱥᱮᱣᱟ᱾ ᱡᱚᱠᱷᱚᱱ ᱢᱟᱨᱮ ᱱᱤᱭᱚᱢ ᱨᱮᱵᱚᱱ ᱧᱮᱞᱟ, ᱚᱸᱰᱮ ᱫᱚ ᱚᱠᱚᱭᱴᱟᱜ ᱱᱟᱭᱠᱮ ᱠᱚ, ᱢᱚᱱᱫᱤᱨ ᱨᱮᱫᱚ ᱱᱟᱭᱠᱮ ᱠᱚᱠᱚ ᱛᱟᱦᱮᱸ ᱠᱟᱱᱟ, ᱥᱮ ᱢᱟᱨᱟᱝ ᱱᱟᱭᱠᱮ ᱠᱚᱠᱚ ᱛᱟᱦᱮᱸ ᱠᱟᱱᱟ᱾ ᱟᱨ ᱱᱚᱰᱮ ᱵᱚᱱ ᱧᱮᱞᱟ, ᱚᱠᱚᱭ ᱫᱚ ᱱᱩᱠᱩ ᱤᱥᱨᱟᱭᱮᱞ ᱠᱚ ᱥᱮ ᱱᱩᱠᱩ ᱭᱩᱦᱩᱫᱤᱭᱟ ᱠᱚ, ᱱᱩᱠᱩ ᱫᱚ ᱟᱠᱚᱣᱟᱜ ᱠᱟᱹᱭ ᱟᱹᱭᱠᱟᱹᱜ ᱞᱟᱹᱜᱤᱫ ᱵᱷᱤᱰᱤ ᱦᱚᱯᱚᱱ ᱠᱚ ᱟᱹᱜᱩᱭᱮᱫ ᱠᱚᱣᱟ ᱛᱟᱦᱮᱸᱫ ᱢᱚᱱᱫᱤᱨ ᱨᱮ᱾ ᱟᱨ ᱩᱱᱠᱩ ᱱᱟᱭᱠᱮ ᱠᱚᱫᱚ ᱩᱱᱠᱩ ᱠᱚ ᱡᱟᱵᱷᱮᱭᱮᱫ ᱠᱚᱣᱟ ᱛᱟᱦᱮᱸᱫ ᱟᱨ ᱩᱱᱠᱩᱣᱟᱜ ᱤᱛᱤᱞ ᱠᱚ ᱠᱚ ᱡᱩᱞ ᱮᱫᱟ ᱛᱟᱦᱮᱸᱫ᱾ ᱟᱨ ᱱᱚᱰᱮ ᱵᱚᱱ ᱧᱮᱞ ᱫᱟᱲᱮᱭᱟᱜᱼᱟ, ᱪᱮᱫ ᱞᱮᱠᱟ ᱞᱟᱦᱟ ᱛᱮᱵᱚᱱ ᱧᱮᱞ ᱠᱮᱫᱟ ᱡᱮ ᱨᱟᱡᱟ ᱩᱡᱮᱭᱟ, ᱩᱱᱤ ᱫᱚ ᱫᱷᱩᱯ ᱮ ᱡᱩᱞ ᱞᱮᱫᱟᱭ ᱛᱟᱦᱮᱸᱫ᱾ ᱟᱨ ᱱᱚᱰᱮ ᱵᱚᱱ ᱧᱮᱞᱟ ᱡᱮ ᱪᱮᱫ ᱞᱮᱠᱟ ᱡᱮᱥᱟᱭᱟ ᱱᱟᱵᱤ, ᱩᱱᱤ ᱤᱥᱥᱚᱨ ᱵᱟᱵᱟ ᱡᱚᱠᱷᱚᱱᱮ ᱦᱚᱦᱚᱣᱟᱭ ᱜᱮ, ᱩᱱ ᱥᱚᱢᱚᱭ ᱨᱮᱫᱚ ᱪᱮᱫ ᱢᱮᱱ ᱜᱮ? ᱩᱱᱤ ᱫᱚ ᱢᱮᱱ ᱜᱮ, "ᱤᱧ ᱫᱚ ᱞᱮᱠ ᱵᱟᱝ ᱠᱟᱹᱱᱟᱹᱧ ᱟᱢᱟᱜ ᱠᱟᱹᱢᱤ ᱞᱟᱹᱜᱤᱫ᱾" ᱢᱮᱱᱠᱷᱟᱱ ᱱᱚᱰᱮ ᱵᱚᱱ ᱧᱮᱞᱟ ᱡᱮ ᱱᱚᱰᱮ ᱚᱠᱟᱴᱟᱜ ᱯᱨᱚᱠᱨᱤᱭᱟ, ᱚᱠᱟᱴᱟᱜ ᱵᱚᱞᱮ ᱵᱮᱵᱚᱥᱛᱷᱟ ᱠᱚ ᱞᱟᱜᱟᱣ ᱠᱟᱫᱟ ᱡᱮ ᱥᱚᱱᱚᱛᱚᱜ ᱨᱮᱭᱟᱜ, ᱟᱢ ᱡᱚᱠᱷᱚᱱ ᱢᱤᱫᱴᱮᱡ ᱵᱷᱤᱰᱤ ᱦᱚᱯᱚᱱᱮᱢ ᱟᱹᱜᱩᱭᱮᱭᱟ ᱟᱨ ᱩᱱᱤᱢ ᱫᱟᱬᱮᱭᱮᱭᱟ, ᱩᱱᱤᱭᱟᱜ ᱢᱟᱭᱟᱢ ᱦᱚᱛᱮ ᱛᱮ ᱟᱢᱟᱜ ᱠᱟᱹᱭ ᱤᱠᱟᱹᱜ ᱠᱟᱱᱟ᱾ ᱢᱮᱱᱠᱷᱟᱱ ᱵᱚᱪᱷᱚᱨ ᱨᱮ ᱥᱮ ᱵᱚᱞᱮ ᱥᱮᱨᱢᱟ ᱨᱮ ᱢᱤᱫ ᱫᱚᱢ ᱫᱚ ᱚᱠᱚᱭᱴᱟᱜ ᱢᱟᱨᱟᱝ ᱱᱟᱭᱠᱮ, ᱩᱱᱤ ᱢᱟᱨᱟᱝ ᱱᱟᱭᱠᱮ ᱫᱚ ᱢᱟᱨᱟᱝ ᱥᱚᱱᱚᱛ ᱡᱟᱭᱜᱟ ᱛᱮ ᱩᱱᱤ ᱫᱚ ᱢᱟᱭᱟᱢ ᱱᱤᱭᱮᱛᱮ ᱵᱚᱞᱚᱜ ᱜᱮᱭᱟᱭ, ᱡᱮᱢᱚᱱ ᱩᱱᱠᱩ ᱚᱠᱚᱭᱴᱟᱜ ᱡᱟᱹᱛᱤ ᱠᱚᱣᱟᱜ ᱪᱮᱫ ᱪᱤᱠᱟᱹᱜ, ᱠᱟᱹᱭ ᱤᱠᱟᱹᱜ ᱞᱟᱹᱜᱤᱫ᱾ ᱟᱨ ᱩᱱᱠᱩ ᱫᱚ ᱪᱤᱠᱟᱹᱜ ᱜᱮᱭᱟ ᱠᱚ? ᱢᱮᱱ ᱫᱚᱠᱚ ᱥᱚᱱᱚᱛᱚᱜ ᱜᱮᱭᱟ ᱠᱚ ᱵᱚᱪᱷᱚᱨ ᱨᱮ ᱢᱤᱫ ᱫᱚᱢ᱾ ᱱᱤᱭᱟᱹ ᱪᱮᱫ ᱵᱚᱱ ᱢᱮᱱ ᱠᱮᱭᱟ, ᱫᱟᱲᱮ ᱮᱢ ᱥᱟᱢᱟᱝ ᱦᱩᱭᱩᱜ ᱠᱟᱱᱟ᱾ ᱟᱨ ᱱᱤᱭᱟᱹ ᱫᱟᱲᱮ ᱛᱮ ᱟᱨᱦᱚᱸ ᱠᱚ ᱱᱟᱣᱟ ᱟᱹᱨᱩᱜ ᱠᱟᱱᱟ ᱱᱩᱠᱩ ᱫᱚ᱾ ᱢᱮᱱᱠᱷᱟᱱ ᱱᱚᱰᱮ ᱡᱮᱥᱟᱭᱟ ᱱᱟᱵᱤᱭᱟᱜ ᱯᱩᱛᱷᱤ ᱨᱮᱵᱚᱱ ᱧᱟᱢ ᱮᱫᱟ ᱡᱮ ᱡᱮᱥᱟᱭᱟ ᱦᱚᱸ ᱱᱤᱝᱠᱟᱹᱭ ᱱᱟᱣᱟ ᱟᱨᱚᱜ ᱠᱟᱱᱟᱭ, ᱢᱮᱱᱫᱟᱭ ᱥᱚᱱᱚᱛᱚᱜ ᱠᱟᱱᱟᱭ᱾ ᱟᱨ ᱪᱮᱫ ᱞᱮᱠᱟ ᱚᱸᱰᱮ ᱵᱚᱱ ᱧᱮᱞ ᱠᱮᱭᱟ, ᱢᱮᱱᱫᱟᱭ ᱚᱱᱟ ᱢᱟᱨᱟᱝ ᱥᱚᱱᱚᱛ ᱡᱟᱭᱜᱟ ᱨᱮᱫᱚ ᱩᱱᱠᱩ ᱢᱟᱨᱟᱝ ᱱᱟᱭᱠᱮ ᱠᱚᱜᱮ ᱠᱚ ᱵᱚᱞᱚ ᱫᱟᱲᱮᱭᱟᱜ ᱠᱟᱱᱟ ᱛᱟᱦᱮᱸᱫ, ᱟᱨ ᱮᱴᱟᱜ ᱠᱚ ᱡᱩᱫᱤ ᱠᱚ ᱵᱚᱞᱚᱜ ᱠᱷᱟᱡ ᱫᱚ ᱩᱱᱠᱩ ᱫᱚ ᱚᱸᱰᱮ ᱜᱮᱠᱚ ᱜᱩᱡᱩᱜ ᱠᱟᱱᱟ ᱛᱟᱦᱮᱸᱫ᱾ ᱱᱚᱰᱮ ᱵᱚᱱ ᱧᱮᱞ ᱠᱮᱭᱟ ᱡᱮ ᱫᱤᱱ ᱨᱮ ᱥᱮ ᱚᱱᱟ ᱵᱚᱪᱷᱚᱨ, ᱢᱤᱫ ᱵᱚᱪᱷᱚᱨ ᱨᱮ ᱢᱤᱫ ᱫᱤᱱ ᱥᱮ ᱥᱮᱨᱢᱟ ᱨᱮ ᱢᱤᱫ ᱫᱤᱱ ᱡᱚᱠᱷᱚᱱ ᱢᱟᱨᱟᱝ ᱥᱚᱱᱚᱛ ᱡᱟᱭᱜᱟ ᱨᱮᱠᱚ ᱪᱟᱞᱟᱜᱼᱟ, ᱩᱱ ᱥᱚᱢᱚᱭ ᱨᱮ ᱚᱸᱰᱮ ᱫᱚ ᱤᱥᱥᱚᱨᱟᱜ ᱴᱷᱚᱱᱚᱠ ᱧᱮᱞᱚᱜ ᱜᱮᱭᱟ᱾ ᱤᱥᱥᱚᱨᱟᱜ ᱴᱷᱚᱱᱚᱠ ᱧᱮᱞᱚᱜ ᱜᱮᱭᱟ᱾ ᱟᱨ ᱡᱚᱠᱷᱚᱱ ᱚᱸᱰᱮ ᱫᱚ ᱚᱱᱮ ᱠᱚ ᱚᱱᱟ ᱫᱷᱩᱬᱟᱹ ᱥᱮ ᱫᱷᱩᱯ ᱠᱚ ᱡᱚᱞᱟᱣ, ᱩᱱ ᱥᱚᱢᱚᱭ ᱡᱩᱞ ᱟᱠᱚ, ᱩᱱ ᱥᱚᱢᱚᱭ ᱚᱱᱟ ᱨᱮᱱᱟᱜ ᱫᱷᱩᱣᱟᱹ ᱫᱚ ᱪᱮᱛᱟᱱ ᱛᱮ ᱨᱟᱠᱟᱵ ᱪᱟᱞᱟᱜ ᱜᱮᱭᱟ᱾ ᱟᱨ ᱱᱚᱰᱮ ᱪᱮᱫ ᱞᱮᱠᱟ ᱢᱚᱥᱮ ᱫᱚᱭ ᱢᱮᱱᱫᱟᱭ ᱛᱟᱦᱮᱸᱫ, "ᱤᱥᱥᱚᱨ, ᱟᱢᱟᱜ ᱴᱷᱚᱱᱚᱠ ᱩᱫᱩᱜ ᱟᱹᱧ ᱢᱮ, ᱥᱮ ᱤᱥᱥᱚᱨ, ᱟᱢᱤᱧ ᱧᱮᱧᱮᱞ ᱠᱷᱚᱡᱚᱜ ᱠᱟᱱᱟ᱾" ᱛᱚᱵᱮ ᱤᱥᱥᱚᱨ ᱵᱟᱵᱟ ᱫᱚ ᱪᱮᱫ ᱮ ᱢᱮᱛᱟᱫ ᱫᱮᱭᱟ ᱛᱟᱦᱮᱸᱫ? ᱢᱮᱛᱟᱫ ᱫᱮᱭᱟᱭ ᱛᱟᱦᱮᱸᱫ ᱡᱮ, ᱢᱚᱥᱮ ᱠᱮ ᱫᱚᱭ ᱱᱤᱭᱟᱹ ᱢᱮᱛᱟᱫ ᱫᱮᱭᱟ ᱛᱟᱦᱮᱸᱫ ᱡᱮ, ᱡᱟᱦᱟᱸᱭ ᱡᱩᱫᱤ ᱤᱧ ᱮ ᱧᱮᱞᱤᱧ, ᱩᱱᱤ ᱫᱚ ᱡᱤᱣᱮᱫ ᱵᱟᱭ ᱛᱟᱦᱮᱱᱟᱭ᱾ ᱪᱮᱫᱟᱜ ᱡᱮ ᱩᱱᱤᱭᱟᱜ ᱴᱷᱚᱱᱚᱠ ᱫᱚ ᱟᱹᱰᱤ ᱟᱸᱴ ᱜᱮ ᱛᱟᱦᱮᱸ ᱠᱟᱱᱟ᱾ ᱱᱚᱰᱮ ᱢᱤᱫᱴᱮᱡ ᱡᱟᱹᱨᱤᱭᱟ ᱥᱮ ᱯᱨᱚᱠᱨᱤᱭᱟ ᱵᱚᱱ ᱞᱟᱹᱭ ᱠᱮᱭᱟ᱾ ᱪᱮᱫ ᱞᱮᱠᱟ ᱥᱮᱸᱜᱮᱞ ᱨᱮ ᱡᱟᱦᱟᱱᱟᱜ ᱡᱤᱱᱤᱥ, ᱪᱮᱫ ᱞᱟᱹᱭ ᱠᱮᱭᱟ ᱵᱚᱱ, ᱥᱚᱱᱟ, ᱡᱩᱫᱤ ᱚᱱᱟ ᱵᱚᱱ ᱯᱤᱭᱳᱨᱤᱯᱷᱟᱭ ᱠᱮᱭᱟ, ᱠᱷᱟᱡ ᱫᱚ ᱚᱱᱟ ᱫᱚ ᱥᱮᱸᱜᱮᱞ ᱛᱟᱞᱟᱛᱮ ᱟᱫᱮᱨ ᱦᱩᱭᱩᱜ ᱠᱟᱱᱟ᱾ ᱟᱨ ᱤᱱᱠᱟᱹ ᱜᱮ ᱱᱚᱰᱮ ᱦᱚᱸ ᱢᱮᱱ ᱮᱫᱟᱭ ᱡᱮ ᱡᱟᱦᱟᱱᱟᱜ ᱡᱤᱱᱤᱥ ᱡᱩᱫᱤ ᱟᱵᱚ ᱥᱟᱯᱷᱟᱭ ᱠᱷᱚᱡᱽ ᱠᱟᱱ ᱠᱷᱟᱡ ᱫᱚ ᱚᱱᱟ ᱥᱮᱸᱜᱮᱞ ᱨᱮ ᱟᱫᱮᱨ ᱦᱩᱭᱩᱜᱼᱟ᱾ ᱤᱱᱠᱟᱹ ᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱞᱮᱵᱤᱭᱟᱛᱤᱠᱩᱥ ᱠᱤᱛᱟᱹᱵ ᱠᱚᱨᱮ ᱵᱚᱱ ᱡᱩᱫᱤ ᱵᱚᱱ ᱧᱮᱞᱟ, ᱚᱸᱰᱮ ᱦᱚᱸ ᱟᱵᱚ ᱱᱤᱭᱟᱹ ᱵᱚᱱ ᱧᱟᱢ ᱮᱫᱟ ᱡᱮ ᱩᱱᱠᱩ ᱫᱚ ᱤᱛᱤᱞ ᱠᱚᱠᱚ ᱡᱩᱞ ᱞᱮᱫᱟ ᱛᱟᱦᱮᱸᱫ, ᱡᱮᱢᱚᱱ ᱩᱱᱠᱩᱣᱟᱜ ᱪᱮᱫ ᱪᱤᱠᱟᱹ, ᱩᱱᱠᱩ ᱠᱚ ᱥᱚᱱᱚᱛᱚᱜ, ᱡᱟᱹᱛᱤ ᱠᱚ ᱥᱚᱱᱚᱛᱚᱜ, ᱡᱤᱦᱩᱫᱟ ᱡᱟᱹᱛᱤ ᱥᱮ ᱤᱥᱨᱟᱭᱮᱞᱤ ᱠᱚᱵᱚᱱ, ᱚᱠᱚᱭ ᱠᱚ ᱦᱤᱡᱩᱜ ᱠᱟᱱᱟ ᱛᱟᱦᱮᱸᱫ ᱢᱚᱱᱫᱤᱨ ᱨᱮ, ᱩᱱᱠᱩ ᱠᱚ ᱚᱱᱮ ᱫᱟᱲᱮ ᱠᱚ ᱥᱟᱢᱟᱝ ᱟᱨ ᱚᱱᱟ ᱨᱮᱱᱟᱜ ᱤᱛᱤᱞ ᱠᱚ ᱡᱩᱞ ᱟᱨ ᱩᱱᱠᱩ ᱫᱚ ᱠᱚ ᱥᱚᱱᱚᱛᱚᱜ᱾ ᱱᱚᱰᱮ ᱪᱮᱫ ᱞᱮᱠᱟ ᱩᱡᱤᱭᱟᱭ ᱦᱮᱡ ᱞᱮᱱᱟᱭ, ᱩᱡᱤᱭᱟ ᱫᱚ ᱚᱱᱮ ᱩᱱᱤ ᱫᱚ ᱫᱷᱩᱬᱟᱹᱭ ᱡᱮᱨᱮᱫ ᱞᱮᱫᱟᱭ ᱟᱨ ᱩᱱᱤ ᱫᱚ ᱚᱱᱮ ᱫᱷᱩᱯᱮ ᱡᱚᱞᱟᱣ ᱞᱮᱫᱟᱭ, ᱫᱷᱩᱯᱮ ᱡᱩᱞ ᱞᱮᱫᱟᱭ, ᱫᱷᱩᱯᱮ ᱡᱩᱞ ᱞᱮᱫᱟᱭ᱾ ᱟᱨ ᱱᱚᱰᱮ ᱡᱮᱥᱟᱭᱟ ᱱᱟᱵᱤ ᱦᱚᱸᱵᱚᱱ ᱧᱮᱞᱮ ᱠᱟᱱᱟ ᱡᱮ ᱩᱱᱤ ᱫᱚ ᱱᱚᱰᱮ ᱤᱥᱥᱚᱨᱟᱜ ᱚᱠᱟᱴᱟᱜ ᱫᱟᱲᱮ, ᱚᱱᱟ ᱦᱚᱛᱮ ᱛᱮ ᱩᱱᱤ ᱫᱚᱭ ᱥᱚᱱᱚᱛᱚᱜ ᱠᱟᱱᱟᱭ᱾ ᱩᱱᱤ ᱨᱮ ᱤᱥᱥᱚᱨ ᱵᱟᱵᱟ ᱪᱮᱫ ᱞᱮᱠᱟ ᱚᱱᱟ ᱡᱩᱞᱩᱜ ᱥᱮᱸᱜᱮᱞ ᱛᱮ ᱡᱮᱥᱟᱭᱟ ᱱᱟᱵᱤ ᱠᱮ ᱪᱮᱫ ᱞᱮᱠᱟ ᱩᱱᱤ ᱫᱚᱭ ᱱᱟᱣᱟ ᱟᱨᱮ ᱠᱟᱱᱟᱭ᱾ ᱟᱨ ᱚᱱᱟᱜᱮ ᱱᱚᱰᱮ ᱫᱚᱭ ᱞᱟᱹᱭ ᱮᱫᱟᱭ ᱡᱮ ᱤᱥᱥᱚᱨ ᱵᱟᱵᱟ ᱡᱮᱥᱟᱭᱟ ᱱᱟᱵᱤ ᱠᱮ ᱪᱮᱫ ᱞᱮᱠᱟᱭ ᱱᱟᱣᱟᱭᱮ ᱠᱟᱱᱟᱭ᱾ ᱟᱨ ᱩᱱᱤᱭᱟᱜ ᱚᱠᱟᱴᱟᱜ ᱯᱟᱨᱥᱚᱱᱟᱞᱤᱴᱤ, ᱩᱱᱤᱭᱟᱜ ᱡᱚᱛᱚ ᱥᱟᱱᱟᱢᱟᱜ ᱡᱤᱱᱤᱥᱮ ᱱᱟᱣᱟ ᱠᱮᱫᱟᱭ, ᱥᱟᱱᱟᱢᱟᱜ ᱡᱤᱱᱤᱥᱮ ᱱᱟᱣᱟ ᱠᱮᱫᱟᱭ᱾ ᱟᱭᱟᱜ ᱚᱠᱟᱴᱟᱜ ᱠᱟᱹᱢᱤ ᱞᱟᱹᱜᱤᱫ ᱮ ᱥᱟᱯᱲᱟᱣ ᱠᱮᱫᱮᱭᱟᱭ᱾ ᱛᱤᱦᱤᱧ ᱟᱵᱚ ᱦᱚᱸ ᱱᱟᱣᱟ ᱟᱹᱨᱩ ᱡᱟᱹᱨᱩᱲ ᱛᱟᱵᱚᱱᱟ᱾ ᱟᱵᱚᱣᱟᱜ ᱡᱤᱭᱚᱱ ᱨᱮ ᱟᱵᱚ ᱦᱚᱸ ᱱᱟᱣᱟᱜ ᱡᱟᱹᱨᱩᱲ ᱛᱟᱵᱚᱱᱟ᱾ ᱛᱤᱦᱤᱧ ᱡᱩᱫᱤ ᱠᱟᱹᱭ ᱨᱮ ᱢᱮᱱᱟᱜ ᱵᱚᱱᱟ, ᱫᱮᱞᱟ ᱠᱟᱹᱭ ᱨᱮᱱᱟᱜ ᱤᱠᱟᱹ ᱵᱚᱱ ᱠᱷᱚᱡᱽ, ᱠᱟᱹᱭ ᱨᱮᱱᱟᱜ ᱤᱠᱟᱹ ᱠᱷᱚᱡᱽ ᱠᱟᱛᱮ ᱡᱮᱢᱚᱱ ᱟᱵᱚ ᱵᱚᱱ ᱱᱟᱣᱟ ᱟᱹᱨᱩᱜ ᱟᱨ ᱤᱥᱥᱚᱨᱟᱜ ᱠᱟᱹᱢᱤ ᱞᱟᱹᱜᱤᱫ ᱵᱚᱱ ᱞᱟᱦᱟ ᱫᱟᱲᱮᱭᱟᱜᱼᱟ᱾ ᱪᱮᱫ ᱞᱮᱠᱟ ᱤᱥᱥᱚᱨ ᱵᱟᱵᱟ ᱫᱚ ᱡᱤᱥᱟᱭᱟ ᱱᱟᱵᱤ ᱠᱮ ᱥᱟᱯᱲᱟᱣ ᱠᱮᱫᱮᱭᱟᱭ ᱟᱭᱟᱜ ᱥᱚᱢᱵᱟᱫ ᱮᱢ ᱞᱟᱹᱜᱤᱫ᱾ ᱟᱹᱰᱤ ᱢᱚᱡᱽ ᱵᱚᱱ ᱟᱸᱡᱚᱢ ᱠᱮᱫᱟ᱾ ᱢᱤᱫᱴᱮᱡ ᱱᱟᱣᱟ ᱦᱚᱲ ᱛᱮᱫ, ᱥᱟᱹᱨᱤᱜᱮ ᱢᱤᱫᱴᱮᱱ ᱵᱚᱫᱚᱞ ᱟᱠᱟᱱ ᱡᱤᱭᱚᱱ᱾ ᱡᱮᱥᱟᱭᱟ ᱡᱮᱞᱮᱠᱟᱭ ᱛᱟᱦᱮᱸ ᱠᱟᱱ ᱚᱱᱠᱟ ᱫᱚ ᱵᱟᱝ᱾ ᱢᱮᱱᱠᱷᱟᱱ ᱪᱤᱠᱟᱹᱭᱮᱱᱟ? ᱥᱚᱱᱚᱛ ᱱᱟᱭ᱾ ᱱᱚᱰᱮ ᱥᱮᱸᱜᱮᱞ ᱨᱮᱭᱟᱜ ᱟᱹᱰᱤ ᱢᱟᱨᱟᱝ ᱠᱟᱹᱢᱤ ᱠᱟᱱᱟ᱾ ᱱᱚᱰᱮ ᱥᱮᱸᱜᱮᱞ ᱛᱮ ᱟᱭᱢᱟ ᱡᱤᱱᱤᱥ ᱢᱮᱱᱟᱜᱼᱟ, ᱚᱱᱮ ᱫᱚ ᱥᱟᱯᱷᱟᱜ᱾ ᱟᱨ ᱥᱮᱸᱜᱮᱞ ᱛᱮ ᱱᱚᱝᱠᱟ ᱦᱚᱸ ᱦᱩᱭ ᱫᱟᱲᱮᱭᱟᱜᱼᱟ ᱡᱮ ᱚᱱᱟᱭ ᱪᱤᱠᱟᱹᱭᱟ, ᱱᱚᱥᱴᱚ ᱩᱛᱟᱹᱨᱟᱭ, ᱚᱱᱟ ᱫᱚ ᱞᱚ ᱛᱚᱨᱚᱡ ᱩᱛᱟᱹᱨᱟᱭ, ᱢᱚᱦᱚᱨ ᱢᱮᱴᱟᱣ ᱩᱛᱟᱹᱨᱟᱭ, ᱚᱱᱠᱟᱱᱟᱜ ᱫᱟᱲᱮ ᱢᱮᱱᱟᱜᱼᱟ ᱥᱮᱸᱜᱮᱞ ᱨᱮ᱾ ᱢᱮᱱᱠᱷᱟᱱ ᱱᱚᱰᱮ ᱵᱚᱱ ᱧᱮᱞ ᱞᱮᱠᱷᱟᱱ ᱱᱚᱣᱟ ᱫᱟᱲᱮ ᱥᱟᱢᱟᱝᱚᱜ ᱵᱟᱵᱚᱛ ᱨᱮ ᱥᱮ ᱢᱚᱱᱫᱤᱨ ᱨᱮ ᱫᱮᱵᱟ ᱥᱮᱵᱟ ᱚᱠᱛᱮ ᱨᱮ ᱫᱷᱩᱯ ᱠᱚ ᱡᱮᱨᱮᱫ ᱠᱟᱱ ᱛᱟᱦᱮᱸ ᱠᱟᱱ, ᱥᱮᱸᱜᱮᱞ ᱡᱟᱹᱨᱩᱲᱟ ᱚᱸᱰᱮ, ᱟᱝᱜᱽᱨᱟ ᱡᱟᱹᱨᱩᱲᱟ᱾ ᱟᱨ ᱱᱚᱰᱮ ᱵᱚᱱ ᱧᱮᱞ ᱞᱮᱠᱷᱟᱱ ᱛᱤᱱᱨᱮ ᱩᱥᱤᱭᱟ ᱨᱟᱡᱟᱣᱟᱜ ᱡᱤᱭᱚᱱ, ᱱᱚᱰᱮ ᱢᱮᱱᱮᱫ ᱠᱟᱱᱟ, ᱡᱮᱥᱟᱭᱟ ᱫᱚ ᱢᱤᱫᱴᱮᱱ ᱫᱷᱩᱯ ᱞᱮᱠᱟᱭ ᱦᱩᱭᱱᱟ᱾ ᱚᱱᱮ ᱥᱮᱸᱜᱮᱞ ᱦᱤᱡᱩᱜ ᱟᱨ ᱩᱱᱤ ᱪᱤᱠᱟᱹᱜ ᱮ ᱡᱮᱨᱮᱫᱮᱭᱟ᱾ ᱢᱮᱱᱠᱷᱟᱱ ᱦᱟᱸᱰᱮ ᱩᱥᱤᱭᱟ ᱨᱟᱡᱟ ᱫᱚ ᱪᱤᱠᱟᱹᱭᱮᱱᱟ? ᱩᱱᱤ ᱟᱡ ᱜᱮ ᱪᱤᱠᱟᱹᱜ ᱠᱟᱱᱟ? ᱚᱸᱰᱮ ᱥᱮᱸᱜᱮᱞᱮ ᱵᱮᱱᱟᱜ ᱠᱟᱱᱟ᱾ ᱟᱨ ᱩᱱᱤ ᱜᱮ ᱪᱤᱠᱟᱹ ᱡᱮᱨᱮᱫ ᱮ ᱪᱟᱞᱟᱜ ᱠᱟᱱᱟ᱾ ᱟᱨ ᱡᱮᱥᱟᱭᱟ ᱨᱟᱡᱟᱣᱟᱜ ᱡᱤᱭᱚᱱ ᱵᱚᱱ ᱧᱮᱞᱮᱫ ᱠᱟᱱ, ᱱᱩᱭ ᱫᱚ ᱪᱮᱫ ᱮ ᱵᱮᱱᱟᱣ ᱮᱱᱟ ᱱᱚᱰᱮ ᱫᱚ? ᱢᱤᱫᱴᱮᱱ ᱫᱷᱩᱯ ᱮ ᱵᱮᱱᱟᱣ ᱮᱱᱟ, ᱡᱮᱢᱚᱱ ᱥᱮᱸᱜᱮᱞ ᱛᱮ ᱩᱱᱤ ᱫᱚ ᱡᱮᱨᱮᱫ ᱠᱟᱛᱮ ᱩᱱᱤ ᱫᱚ ᱪᱤᱠᱟᱹ ᱥᱚᱱᱚᱛᱚᱜ ᱮ, ᱥᱟᱯᱷᱟᱜ ᱮ᱾ ᱟᱨ ᱢᱮᱱᱠᱷᱟᱱ ᱱᱚᱰᱮ ᱩᱱᱤ ᱨᱟᱡᱟ ᱫᱚᱵᱚᱱ ᱧᱮᱞᱟ, ᱩᱱᱤ ᱫᱚ ᱟᱡ ᱜᱮ ᱪᱮᱫ ᱮ ᱵᱮᱱᱟᱣ ᱮᱱᱟ? ᱚᱸᱰᱮ ᱥᱮᱸᱜᱮᱞ ᱮ ᱵᱮᱱᱟᱜ ᱠᱟᱱᱟ᱾ ᱟᱨ ᱚᱱᱮ ᱚᱸᱰᱮ ᱜᱮ ᱩᱱᱤ ᱪᱤᱠᱟᱹᱭᱮᱫᱟᱭ? ᱠᱟᱹᱭᱮᱫ ᱠᱟᱱᱟᱭ, ᱵᱟᱹᱲᱤᱡᱮᱫ ᱠᱟᱱᱟᱭ, ᱟᱨ ᱩᱱᱤ ᱨᱮ ᱚᱱᱟ ᱥᱟᱨᱟᱯ ᱫᱚ, ᱥᱟᱹᱡᱟᱹᱭ ᱫᱚ ᱯᱟᱲᱟᱣᱟᱭ ᱠᱟᱱᱟ᱾ ᱢᱮᱱᱠᱷᱟᱱ ᱛᱮᱦᱮᱧ ᱵᱚᱱ ᱧᱮᱞ ᱞᱮᱠᱷᱟᱡ ᱱᱚᱣᱟ ᱯᱟᱴ ᱨᱮ, ᱡᱮᱥᱟᱭᱟ 6 ᱨᱮᱭᱟᱜ 8 ᱨᱮ, ᱛᱤᱱᱨᱮ ᱡᱮᱥᱟᱭᱟ ᱚᱱᱮ, ᱱᱚᱰᱮ ᱯᱟᱲᱦᱟᱣ ᱟᱸᱡᱚᱢ ᱵᱚᱱ ᱠᱟᱹᱱᱟᱹᱧ, ᱡᱮᱥᱟᱭᱟ 6 ᱨᱮᱭᱟᱜ 6 ᱠᱷᱚᱱ ᱯᱟᱲᱦᱟᱣ ᱮᱫᱟ᱾ ᱠᱷᱟᱱ ᱥᱮᱨᱟᱯ ᱠᱚ ᱢᱩᱫᱽ ᱨᱮ ᱢᱤᱫᱴᱮᱱ ᱫᱚ ᱤᱧ ᱴᱷᱮᱱᱮ ᱩᱰᱟᱹᱣ ᱦᱮᱡ ᱮᱱᱟ᱾ ᱛᱤ ᱨᱮᱫᱚ ᱢᱤᱫᱴᱮᱡ ᱡᱩᱞᱩᱜ ᱟᱝᱜᱽᱨᱟ ᱛᱟᱦᱮᱸ ᱠᱟᱱ ᱛᱟᱭᱟ, ᱚᱱᱮ ᱚᱱᱟ ᱫᱚ ᱯᱤᱸᱰ ᱠᱷᱚᱱᱮ ᱪᱤᱢᱴᱟᱹ ᱨᱟᱠᱟᱵ ᱟᱠᱟᱫ ᱛᱟᱦᱮᱸ ᱠᱟᱱ᱾ ᱟᱨ ᱩᱱᱤ ᱫᱚ ᱚᱱᱟᱛᱮ ᱤᱧᱟᱹᱜ ᱢᱚᱪᱟ ᱡᱚᱴᱮᱫ ᱠᱮᱫ ᱛᱮᱭᱮ ᱢᱮᱱ ᱠᱮᱫᱟ, "ᱧᱮᱞ ᱢᱮ, ᱱᱚᱣᱟ ᱫᱚ ᱟᱢᱟᱜ ᱞᱩᱴᱤ ᱠᱤᱱᱮ ᱡᱚᱴᱮᱫ ᱟᱠᱟᱫᱟ, ᱟᱢᱟᱜ ᱜᱷᱟᱹᱴ ᱫᱚ ᱚᱪᱚᱜ ᱮᱱᱟ, ᱟᱨ ᱟᱢᱟᱜ ᱠᱟᱹᱭ ᱫᱚ ᱤᱠᱟᱹᱭᱮᱱ ᱛᱟᱢᱟ᱾" ᱡᱮᱥᱟᱭᱟ ᱱᱚᱰᱮ ᱫᱚ ᱪᱤᱠᱟᱹᱜ ᱠᱟᱱᱟᱭ? ᱥᱚᱱᱚᱛᱚᱜ ᱠᱟᱱᱟᱭ᱾ ᱚᱱᱮᱧ ᱨᱚᱲ ᱠᱮᱫ ᱢᱤᱫ ᱜᱷᱟᱹᱲᱤ ᱞᱟᱜᱟ, ᱥᱮᱸᱜᱮᱞ ᱛᱮᱜᱮ ᱪᱤᱠᱟᱹᱜ ᱠᱟᱱᱟᱭ? ᱥᱟᱯᱷᱟ ᱥᱮ ᱥᱟᱱᱟᱢ ᱵᱟᱹᱲᱤᱡ ᱟᱫᱚ ᱪᱤᱠᱟᱹᱜ ᱠᱟᱱᱟ? ᱞᱚ ᱪᱟᱵᱟᱭᱮᱫ ᱠᱟᱱᱟᱭ᱾ ᱟᱨ ᱱᱚᱰᱮ ᱡᱮᱥᱟᱭᱟᱣᱟᱜ ᱚᱱᱮ ᱞᱩᱴᱤ ᱨᱮ ᱟᱝᱜᱽᱨᱟ ᱦᱤᱡᱩᱜ ᱠᱟᱱ, ᱩᱱᱤ ᱫᱚ ᱪᱤᱠᱟᱹᱜ ᱠᱟᱱᱟ? ᱢᱤᱫᱴᱮᱱ ᱥᱚᱱᱚᱛᱚᱜ ᱠᱟᱱᱟᱭ᱾ ᱟᱨ ᱤᱱᱟᱹ ᱠᱟᱛᱮ 8 ᱨᱮᱵᱚᱱ ᱧᱮᱞ ᱞᱮᱠᱷᱟᱱ ᱢᱮᱱᱮᱫ ᱠᱟᱱᱟ, ᱟᱨ ᱤᱧ ᱫᱚ ᱯᱨᱚᱵᱷᱩ ᱨᱮᱭᱟᱜ ᱟᱲᱟᱝ ᱨᱚᱨᱚᱲ ᱠᱟᱱᱤᱧ ᱟᱸᱡᱚᱢ ᱠᱮᱫᱟ, ᱵᱟᱝᱢᱟ ᱚᱠᱚᱭᱤᱧ ᱠᱩᱞᱤᱭᱟ ᱟᱨ ᱚᱠᱚᱭᱮ ᱪᱟᱞᱟᱜᱼᱟ? ᱟᱫᱚᱧ ᱢᱮᱱ ᱠᱮᱫᱟ, ᱤᱧᱤᱧ ᱪᱟᱞᱟᱜᱼᱟ, ᱢᱟ ᱠᱩᱞᱤᱧ ᱢᱮ᱾ ᱡᱮᱥᱟᱭᱟ ᱛᱤᱱᱨᱮ ᱥᱚᱱᱚᱛ ᱮᱱ, ᱟᱝᱜᱽᱨᱟ ᱚᱱᱮ ᱯᱟᱲᱟᱣ ᱤᱫᱤ ᱩᱱᱤ ᱞᱩᱴᱤ ᱨᱮ, ᱤᱱᱟᱹ ᱠᱟᱛᱮ ᱩᱱᱤ ᱫᱚ ᱪᱤᱠᱟᱹᱭᱮᱱᱟ? ᱤᱥᱚᱨ ᱠᱟᱹᱢᱤ ᱞᱟᱹᱜᱤᱫ ᱩᱱᱤ ᱫᱚᱭ ᱪᱤᱠᱟᱹᱜ ᱠᱟᱱᱟ? ᱛᱮᱭᱟᱨ ᱱᱟᱭ, ᱥᱟᱯᱲᱟᱣ ᱱᱟᱭ᱾ ᱤᱱᱟᱹ ᱠᱟᱛᱮ ᱢᱮᱱ ᱠᱮᱫᱟ, ᱢᱟ ᱤᱧ ᱠᱩᱞᱤᱧ ᱢᱮ᱾ ᱟᱨ ᱱᱚᱣᱟ ᱠᱟᱛᱷᱟ ᱛᱮᱦᱮᱧ ᱟᱹᱰᱤ ᱢᱟᱨᱟᱝ ᱠᱟᱱᱟ ᱟᱵᱚᱣᱟᱜ ᱡᱤᱭᱚᱱ ᱞᱟᱹᱜᱤᱫ ᱦᱚᱸ᱾ ᱛᱮᱦᱮᱧ ᱛᱤᱱᱨᱮ ᱟᱵᱚ ᱤᱥᱚᱨᱟᱜ ᱥᱟᱹᱨᱤᱭᱟᱜ ᱵᱚᱱ ᱵᱟᱰᱟᱭ ᱠᱟᱜ ᱠᱷᱟᱡ, ᱮᱸᱰᱮᱠᱷᱟᱱ ᱪᱮᱫ ᱟᱵᱚ ᱫᱩᱲᱩᱵ ᱛᱷᱤᱨ ᱠᱚᱜ ᱡᱟᱹᱨᱩᱲ ᱠᱟᱱᱟ? ᱵᱟᱝ, ᱪᱟᱞᱟᱜ ᱡᱟᱹᱨᱩᱲ ᱠᱟᱱᱟ, ᱞᱟᱹᱭ ᱠᱚ ᱡᱟᱹᱨᱩᱲ ᱠᱟᱱᱟ ᱚᱠᱚᱭ ᱵᱟᱠᱚ ᱵᱟᱰᱟᱭᱟ ᱟᱵᱚ ᱟᱰᱮ ᱯᱟᱥᱮ ᱨᱮ᱾ ᱱᱚᱣᱟ ᱵᱷᱟᱹᱜᱤ ᱥᱚᱢᱵᱟᱫ, ᱵᱷᱟᱹᱜᱤ ᱠᱟᱛᱷᱟ, ᱤᱥᱚᱨᱟᱜ ᱚᱱᱟ ᱥᱚᱱᱚᱛ ᱚᱪᱚ ᱨᱮᱭᱟᱜ ᱠᱟᱛᱷᱟ, ᱚᱱᱟ ᱪᱤᱠᱟᱹ ᱠᱚ ᱡᱟᱹᱨᱩᱲ ᱠᱟᱱᱟ, ᱞᱟᱹᱭ ᱠᱚ ᱡᱟᱹᱨᱩᱲ ᱠᱟᱱᱟ᱾ ᱮᱱᱛᱮ ᱤᱥᱚᱨ ᱨᱮ ᱚᱱᱟ ᱫᱟᱲᱮ ᱫᱚ ᱢᱮᱱᱟᱜᱼᱟ᱾ ᱟᱨ ᱩᱱᱤ ᱜᱮ ᱪᱤᱠᱟᱹ ᱫᱟᱲᱮᱭᱟᱵᱚᱱᱟ? ᱥᱚᱱᱚᱛ ᱫᱟᱲᱮᱭᱟᱵᱚᱱᱟ᱾ ᱮᱱᱛᱮ ᱤᱥᱚᱨ ᱫᱚᱭ ᱠᱷᱚᱡᱚᱜ ᱠᱟᱱᱟ ᱢᱤᱢᱤᱫ ᱦᱚᱲ ᱠᱚ ᱪᱤᱠᱟᱹᱜ ᱢᱟ, ᱟᱡ ᱪᱮᱫ ᱞᱮᱠᱟ ᱢᱮᱱᱟᱭ ᱥᱚᱱᱚᱛ, ᱚᱱᱠᱟ ᱠᱚ ᱥᱚᱱᱚᱛᱚᱜ ᱢᱟ᱾ ᱟᱫᱚ ᱱᱚᱜᱼᱚ ᱱᱚᱣᱟ ᱜᱮ ᱡᱩᱴᱤᱡ ᱢᱮᱱᱮᱫ ᱠᱟᱱ ᱛᱟᱦᱮᱸᱫ᱾ ᱟᱹᱰᱤ ᱢᱚᱡᱽ ᱵᱚᱱ ᱪᱮᱫ ᱠᱮᱫᱟ ᱢᱚᱝᱜᱚᱞ ᱵᱟᱨᱟᱜ ᱯᱟᱴ ᱨᱮ ᱱᱟᱣᱟ ᱦᱚᱨ ᱛᱮᱫ ᱵᱤᱥᱚᱭ ᱛᱮ᱾ ᱟᱫᱚ ᱱᱤᱛᱚᱜ ᱟᱨᱦᱚᱸ ᱞᱟᱦᱟ ᱥᱮᱫ ᱵᱚᱱ ᱧᱮᱞᱟ ᱵᱩᱫᱷᱵᱟᱨ ᱦᱤᱞᱳᱜ ᱨᱮᱱᱟᱜ ᱯᱟᱴ ᱨᱮ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ ᱨᱟᱡᱚᱥᱛᱤ ᱦᱩᱠᱩᱢ᱾ ᱟᱫᱚ ᱱᱚᱣᱟ ᱫᱚ ᱚᱠᱚᱭᱮ ᱢᱮᱱ ᱦᱚᱪᱚᱜ ᱠᱟᱱᱟ ᱥᱮ ᱚᱠᱚᱭᱮ ᱦᱩᱠᱩᱢᱟᱭ ᱠᱟᱱᱟ? ᱟᱫᱚ ᱢᱟᱦᱟᱥᱚᱭ ᱥᱚᱧᱡᱤᱵ, ᱟᱢ ᱱᱚᱰᱮ ᱪᱮᱫ ᱮᱢ ᱢᱮᱱᱮᱫ ᱠᱟᱱᱟ? ᱟᱫᱚ ᱵᱚᱱ ᱧᱮᱞ ᱠᱮᱭᱟ ᱨᱟᱡᱚᱥᱛᱤ ᱦᱩᱠᱩᱢ ᱵᱟᱵᱚᱫ ᱛᱮ᱾ ᱟᱨ ᱨᱟᱡᱚᱥᱛᱤ ᱦᱩᱠᱩᱢ ᱦᱮᱡ ᱞᱮᱱ ᱚᱠᱚᱭ ᱴᱷᱮᱡ ᱯᱟᱹᱦᱤᱞ ᱫᱚ, ᱟᱨ ᱪᱮᱫ ᱞᱮᱠᱟᱱ ᱩᱱᱤ ᱦᱚᱲ ᱛᱟᱦᱮᱸ ᱠᱟᱱ, ᱟᱨ ᱪᱮᱫ ᱞᱮᱠᱟᱱ ᱚᱵᱚᱥᱛᱟ ᱛᱟᱦᱮᱸ ᱞᱮᱱ ᱛᱟᱭ᱾ ᱧᱮᱞᱟᱵᱚᱱ ᱱᱚᱰᱮ ᱡᱤᱥᱟᱹᱭᱟ 6 ᱨᱮᱱᱟᱜ 8 ᱨᱮ, ᱡᱮᱞᱮᱠᱟ ᱥᱟᱨ ᱯᱟᱲᱦᱟᱣ ᱟᱸᱡᱚᱢᱟᱜ ᱵᱚᱱ ᱜᱮ᱾ ᱟᱨ ᱱᱚᱰᱮ ᱢᱮᱱᱮᱜᱼᱟᱭ, ᱟᱨ ᱤᱧ ᱫᱚ ᱯᱨᱚᱵᱷᱩ ᱨᱮᱭᱟᱜ ᱟᱲᱟᱝ ᱨᱚᱨᱚᱲᱤᱧ ᱟᱸᱡᱚᱢ ᱠᱮᱫᱟ, ᱵᱟᱝᱢᱟ ᱚᱠᱚᱭᱮ ᱠᱩᱞᱤᱭᱟ ᱟᱨ ᱚᱠᱚᱭᱮ ᱪᱟᱞᱟᱜ ᱛᱟᱵᱚᱱᱟ? ᱤᱧ ᱫᱚ ᱢᱮᱱ ᱠᱮᱫᱟ, ᱤᱧ ᱜᱤᱧ ᱪᱟᱞᱟᱜᱼᱟ, ᱢᱟ ᱠᱩᱞᱤᱧ ᱢᱮ᱾ ᱫᱚ ᱩᱱ ᱡᱚᱠᱷᱚᱡ ᱧᱮᱞᱮᱭᱟᱵᱚᱱ ᱡᱮᱥᱟᱭᱟ ᱩᱱᱤ ᱩᱯᱚᱥᱛᱷᱤᱛ ᱢᱮᱛᱟᱜ ᱠᱚ, ᱩᱱᱤ ᱦᱟᱡᱤᱨᱮ ᱛᱟᱦᱮᱸ ᱠᱟᱱᱟ ᱩᱱ ᱡᱚᱠᱷᱚᱡ᱾ ᱟᱨ ᱚᱠᱚᱭᱴᱟᱜ ᱠᱚ ᱦᱟᱡᱤᱨ ᱛᱟᱦᱮᱱᱟ ᱤᱥᱚᱨ ᱥᱩᱨ ᱨᱮ, ᱚᱱᱟ ᱠᱟᱹᱢᱤ ᱡᱚᱠᱷᱚᱡ ᱩᱱᱤ ᱜᱮ ᱤᱥᱚᱨ ᱠᱩᱞ ᱠᱚᱣᱟᱭ᱾ ᱟᱨ ᱩᱱᱤ ᱛᱟᱦᱮᱱᱚᱜ ᱢᱟᱭ ᱡᱟᱦᱟᱸ ᱛᱤᱱᱟᱹᱜ ᱜᱮ ᱠᱤᱥᱟᱹᱬ, ᱡᱟᱦᱟᱸ ᱛᱤᱱᱟᱹᱜ ᱢᱮ ᱫᱟᱲᱮᱭᱟᱱ ᱦᱚᱲ, ᱟᱨ ᱡᱟᱦᱟᱸ ᱛᱤᱱᱟᱹᱜ ᱜᱮ ᱱᱤᱡᱚᱨ ᱫᱩᱨᱵᱚᱞ ᱦᱚᱲ ᱦᱚᱸ ᱤᱥᱚᱨᱮ ᱵᱮᱵᱚᱦᱟᱨ ᱠᱚᱣᱟᱭ᱾ ᱢᱮᱱᱫᱚ ᱡᱤᱥᱟᱭᱟ ᱱᱚᱣᱟ ᱴᱷᱮᱱ ᱢᱮᱱ ᱦᱚᱪᱚᱜ ᱠᱟᱱᱟᱭ, ᱵᱟᱵᱟ, ᱤᱧ ᱜᱮ ᱠᱩᱞᱤᱧ ᱢᱮ᱾ ᱡᱮᱢᱚᱱ ᱦᱟᱹᱡᱤᱨ ᱢᱮᱱᱟᱭ, ᱩᱱᱤ ᱛᱮᱭᱟᱨ ᱢᱮᱱᱟᱭ᱾ ᱮᱱ ᱨᱮᱦᱚᱸ ᱛᱮ ᱟᱨ ᱵᱚᱱ ᱧᱮᱞ ᱠᱮᱭᱟ ᱟᱨ ᱢᱤᱢᱤᱫᱴᱟᱝ ᱯᱟᱴ ᱨᱮ, ᱡᱮᱢᱚᱱ ᱟᱨ ᱢᱤᱫ ᱦᱚᱲᱮ ᱨᱚᱲ ᱫᱟᱭ ᱚᱱᱟ ᱵᱟᱵᱚᱛ ᱨᱮᱜᱮ, ᱡᱚᱠᱷᱚᱱ ᱤᱥᱚᱨ ᱪᱩᱱᱟᱣ ᱞᱮᱫ ᱠᱚᱣᱟᱭ ᱟᱨ ᱚᱱᱟ ᱨᱟᱡᱚᱥᱛᱤ ᱦᱩᱠᱩᱢ ᱡᱚᱠᱷᱚᱱ ᱦᱮᱡ ᱞᱮᱱ ᱫᱚ ᱡᱮᱨᱢᱤᱭᱟᱭ ᱪᱮᱫ ᱨᱚᱲ ᱫᱟᱭ, 1 ᱨᱮᱱᱟᱜ 6 ᱟᱨ 7᱾ ᱠᱷᱟᱱ ᱤᱧ ᱫᱚᱧ ᱢᱮᱱ ᱠᱮᱫᱟ, ᱚ ᱦᱟᱭ, ᱮ ᱯᱨᱚᱵᱷᱩ ᱤᱥᱥᱚᱨ, ᱧᱮᱞ ᱢᱮ, ᱤᱧ ᱫᱚ ᱨᱚᱨᱚᱲ ᱵᱟᱹᱧ ᱵᱟᱰᱟᱭᱟ, ᱮᱱᱛᱮ ᱤᱧ ᱫᱚᱧ ᱪᱷᱚᱠᱲᱟ ᱜᱮᱭᱟ᱾ ᱢᱮᱱᱠᱷᱟᱱ ᱯᱨᱚᱵᱷᱩ ᱫᱚ ᱤᱧᱮ ᱢᱮᱛᱟᱫᱤᱧᱟ, ᱟᱞᱚᱢ ᱢᱮᱱᱟ ᱪᱷᱚᱠᱲᱟ ᱜᱤᱭᱟᱹᱧ ᱢᱮᱱᱛᱮ, ᱮᱱᱛᱮ ᱡᱟᱦᱟᱸᱭ ᱠᱚ ᱴᱷᱮᱱ ᱜᱤᱧ ᱠᱩᱞ ᱢᱮ, ᱟᱢ ᱫᱚᱢ ᱥᱮᱱᱚᱜ ᱜᱮᱭᱟ, ᱟᱨ ᱡᱟᱦᱟᱱᱟᱜ ᱜᱤᱧ ᱦᱩᱠᱩᱢᱟᱢ, ᱚᱱᱟ ᱜᱮᱢ ᱨᱚᱲᱟ᱾ ᱟᱢᱮᱱ᱾ ᱱᱚᱰᱮ ᱧᱮᱞᱟᱵᱚᱱ ᱥᱟᱹᱨᱤᱜᱮ ᱩᱱᱤ ᱱᱤᱡᱚᱨ ᱜᱮ ᱛᱟᱦᱮᱸ ᱠᱟᱱ, ᱩᱱᱤ ᱫᱚ ᱧᱮᱞ ᱦᱚᱪᱚ ᱫᱟᱲᱮᱭᱟᱜ ᱠᱟᱱᱟᱭ᱾ ᱟᱨ ᱛᱮᱦᱮᱧ ᱟᱵᱚ ᱦᱚᱸᱵᱚᱱ ᱧᱮᱞ ᱫᱟᱲᱮᱭᱟᱜ ᱜᱮᱭᱟ ᱡᱮ ᱟᱵᱚᱣᱟᱜ ᱡᱤᱵᱚᱱ ᱨᱮ ᱚᱠᱟ ᱞᱮᱠᱟᱱ ᱜᱷᱟᱹᱴᱤ ᱢᱮᱱᱟᱜ ᱛᱟᱵᱚᱱᱟ, ᱟᱨ ᱚᱱᱟ ᱜᱷᱟᱹᱴᱤ ᱦᱚᱛᱮ ᱛᱮ ᱟᱵᱚ ᱦᱚᱸᱵᱚᱱ ᱢᱮᱱ ᱦᱚᱪᱚ ᱫᱟᱲᱮᱭᱟᱜᱼᱟ, ᱥᱟᱹᱨᱤᱜᱮ ᱤᱧ ᱫᱚ ᱱᱤᱡᱚᱨ ᱜᱤᱧ ᱵᱟᱹᱧ ᱫᱟᱲᱮᱭᱟᱜᱼᱟ᱾ ᱤᱥᱚᱨ ᱵᱟᱵᱟᱭ ᱛᱟᱨᱮᱱ ᱨᱮ ᱛᱤ ᱥᱟᱵ ᱠᱟᱛᱮ ᱢᱮᱛᱟᱭ ᱠᱟᱱᱟ ᱞᱮᱠᱟ ᱦᱩᱭᱩᱜ ᱠᱟᱱᱟ ᱱᱚᱣᱟ ᱴᱷᱮᱱ ᱡᱮ ᱟᱢ ᱡᱟᱹᱨᱩᱲ ᱫᱟᱲᱮᱭᱟᱜᱼᱟ, ᱟᱨ ᱚᱠᱟᱨᱤᱧ ᱠᱩᱞ ᱢᱮᱭᱟ ᱚᱱᱟ ᱨᱮᱜᱮᱢ ᱟᱢ ᱪᱟᱞᱟᱣ ᱫᱟᱲᱮᱭᱟᱜᱼᱟ, ᱟᱨ ᱚᱠᱟᱴᱟᱜ ᱤᱧ ᱢᱮᱛᱟᱢᱟ ᱚᱱᱟ ᱜᱮᱢ ᱞᱟᱹᱭ ᱟᱠᱚᱣᱟ, ᱵᱩᱡᱷᱟᱹᱣ ᱟᱠᱚᱣᱟ ᱢᱮᱱᱛᱮ᱾ ᱟᱨ ᱟᱭᱢᱟ ᱠᱟᱛᱷᱟᱭ ᱨᱚᱲ ᱠᱟᱜ, ᱟᱵᱚ ᱱᱚᱣᱟ ᱯᱟᱴ ᱵᱚᱱ ᱧᱮᱞ ᱠᱮᱭᱟ, ᱚᱱᱟ 4 ᱠᱷᱚᱱ 10 ᱦᱟᱹᱵᱤᱡ ᱢᱮᱱᱟᱜᱼᱟ, ᱡᱮᱨᱢᱤᱭᱟ 1 ᱚᱫᱷᱭᱟᱭ ᱨᱮᱱᱟᱜ 4 ᱠᱷᱚᱱ 10 ᱦᱟᱹᱵᱤᱡ ᱢᱮᱱᱟᱜᱼᱟ᱾ ᱟᱵᱚ ᱫᱚᱵᱚᱱ ᱯᱟᱲᱦᱟᱣ ᱠᱮᱫ 6 ᱟᱨ 7᱾ ᱥᱟᱹᱨᱤᱜᱮ ᱛᱮᱦᱮᱧ ᱨᱟᱡᱚᱥᱛᱤ ᱦᱩᱠᱩᱢ ᱡᱩᱫᱤ ᱤᱧ ᱴᱷᱮᱱ ᱦᱮᱡ ᱞᱮᱱᱠᱷᱟᱡ, ᱤᱧᱤᱧ ᱪᱮᱫ ᱪᱤᱠᱟᱹᱭᱟ? ᱤᱧ ᱥᱮᱱᱚᱜᱼᱟ ᱥᱮ ᱵᱟᱹᱧ ᱥᱮᱱᱚᱜᱼᱟ? ᱟᱭᱢᱟ ᱞᱮᱠᱟᱱ ᱚᱠᱛᱮ ᱦᱤᱡᱩᱜᱼᱟ, ᱡᱚᱱᱟ ᱞᱮᱠᱟᱱ ᱚᱠᱛᱮ ᱨᱮ ᱢᱮᱱᱟᱭ, ᱪᱟᱞᱟᱣ ᱢᱟᱛᱚᱧ ᱪᱟᱞᱟᱜ ᱜᱮ, ᱠᱤᱱᱛᱩ ᱵᱟᱹᱧ ᱠᱟᱹᱢᱤᱭᱟ, ᱚᱱᱠᱟ ᱦᱚᱸ ᱦᱩᱭᱩᱜᱼᱟ᱾ ᱟᱫᱚ ᱱᱚᱰᱮ ᱡᱤᱥᱩ ᱵᱟᱭ ᱨᱚᱲ ᱫᱟᱲᱮᱭᱟᱜ ᱠᱟᱱᱟ ᱚᱱᱟ, ᱢᱮᱱ ᱜᱮᱭᱟᱭ, ᱤᱧ ᱪᱟᱞᱟᱜ ᱜᱤᱧ, ᱤᱧ ᱜᱮ ᱠᱩᱞᱤᱧ ᱢᱮ᱾ ᱫᱚ ᱥᱟᱹᱨᱤᱜᱮ ᱛᱮᱦᱮᱧ ᱟᱵᱚᱣᱟᱜ ᱨᱮᱦᱚᱸ ᱱᱚᱝᱠᱟ ᱦᱮᱡ ᱫᱟᱲᱮᱭᱟᱜᱼᱟ᱾ ᱟᱵᱚᱣᱟᱜ ᱱᱚᱣᱟ ᱚᱠᱛᱮ ᱨᱮ, ᱟᱵᱚ ᱛᱮᱦᱮᱧ ᱱᱚᱣᱟ ᱫᱷᱟᱹᱨᱛᱤ ᱨᱮ, ᱱᱚᱣᱟ ᱢᱩᱪᱟᱹᱫ ᱫᱤᱱ ᱨᱮ ᱟᱵᱚ ᱦᱚᱸ ᱤᱥᱚᱨ ᱵᱟᱵᱟ ᱚᱱᱟ ᱟᱲᱟᱝ ᱟᱵᱚᱨᱮ ᱦᱤᱡᱩᱜ ᱠᱟᱱᱟ᱾ ᱚᱱᱟ ᱟᱲᱟᱝ ᱟᱭᱢᱟ ᱞᱟᱦᱮ ᱫᱷᱤᱨ ᱟᱥᱛᱷᱤᱨ ᱛᱮ ᱟᱸᱡᱚᱢ ᱫᱟᱵᱚᱱ᱾ ᱟᱨ ᱚᱠᱚᱭ ᱠᱚᱵᱚᱱ ᱟᱸᱡᱚᱢ ᱫᱟ, ᱥᱟᱹᱨᱤᱜᱮ ᱩᱱᱠᱩ ᱠᱚᱵᱚᱱ ᱞᱟᱦᱟᱜ ᱠᱟᱱᱟ, ᱟᱨ ᱚᱠᱚᱭ ᱵᱟᱵᱚᱱ ᱟᱸᱡᱚᱢ ᱫᱟ, ᱩᱱᱠᱩ ᱢᱟ ᱚᱱᱟ ᱴᱷᱮᱡ ᱜᱮᱵᱚᱱ ᱛᱟᱦᱮᱱ ᱠᱟᱱᱟ, ᱟᱵᱚ ᱱᱤᱡᱮᱨ ᱜᱮ ᱵᱚᱱ ᱦᱩᱫᱤᱥᱚᱜ ᱠᱟᱱ᱾ ᱥᱟᱹᱨᱤᱜᱮ ᱟᱵᱚ ᱱᱤᱡᱮᱨ ᱛᱟᱦᱮᱸ ᱨᱮᱦᱚᱸ ᱤᱥᱚᱨ ᱵᱟᱵᱟ ᱟᱵᱚ ᱵᱟᱭ ᱮᱠᱟ ᱜᱤᱰᱤ ᱠᱟᱜ ᱵᱚᱱᱟᱭ ᱟᱨ ᱵᱟᱭ ᱵᱟᱹᱜᱤᱭᱟᱵᱚᱱᱟᱭ᱾ ᱢᱮᱱᱫᱚ ᱡᱤᱥᱩᱭᱟ ᱟᱹᱰᱤ ᱢᱚᱡᱽ ᱨᱚᱲ ᱠᱮᱫ, ᱚᱱᱠᱟ ᱟᱵᱚ ᱦᱚᱸᱵᱚᱱ ᱨᱚᱲ ᱫᱟᱲᱮᱭᱟᱜᱼᱟ ᱡᱮᱢᱚᱱ᱾ ᱟᱨ ᱱᱚᱰᱮ ᱟᱭᱢᱟ ᱠᱟᱛᱷᱟ ᱢᱮᱱᱟᱜᱼᱟ, ᱟᱨᱤᱧ ᱥᱟᱨᱤᱧ ᱱᱮᱦᱚᱨᱟᱭ ᱠᱟᱱᱟ ᱛᱷᱚᱲᱟ ᱜᱟᱱ ᱡᱩᱴᱤᱭᱟᱜᱼᱟᱭ᱾ ᱟᱸᱡᱚᱢ ᱠᱮᱫᱟ ᱵᱚᱱ ᱵᱚᱭᱦᱟ ᱥᱚᱧᱡᱤᱵ ᱦᱚᱛᱮᱛᱮ, ᱥᱟᱹᱨᱤᱜᱮ ᱡᱮᱥᱟᱭᱟ ᱛᱤᱱᱨᱮ ᱥᱚᱱᱚᱛ ᱦᱚᱪᱚᱭᱮᱱᱟ ᱟᱨ ᱤᱱᱟᱹ ᱛᱟᱭᱚᱢ ᱜᱮ ᱛᱩᱨᱟᱹᱛ ᱩᱱᱤ ᱫᱚ ᱤᱥᱥᱚᱨᱮ ᱨᱚᱲ ᱨᱩᱣᱟᱹᱲ ᱫᱮᱭᱟ, "ᱢᱟ ᱤᱧ ᱠᱩᱞᱤᱧ ᱢᱮ" ᱢᱮᱱᱛᱮ᱾ ᱚᱸᱰᱮ ᱠᱩᱠᱞᱤ ᱦᱮᱡ ᱮᱱᱟ, "ᱚᱠᱚᱭᱤᱧ ᱠᱩᱞᱮᱭᱟ?" ᱟᱨ ᱱᱩᱭ ᱫᱚ ᱨᱚᱲ ᱨᱩᱣᱟᱹᱲ ᱜᱚᱫ ᱠᱮᱫᱟ, "ᱦᱮᱸ, ᱱᱚᱰᱮ ᱤᱧ ᱢᱤᱱᱟᱹᱧ ᱜᱮᱭᱟ, ᱢᱟ ᱤᱧ ᱠᱩᱞᱤᱧ ᱢᱮ᱾" ᱦᱮᱸ ᱥᱮ ᱵᱟᱝ? ᱟᱵᱚ ᱦᱚᱸ ᱛᱮᱦᱮᱧ ᱱᱚᱣᱟ ᱵᱚᱱ ᱪᱮᱫ ᱮᱫ ᱠᱟᱱ, ᱤᱥᱚᱨᱟᱜ ᱠᱟᱛᱷᱟ ᱛᱤᱱᱨᱮ ᱟᱵᱚ ᱨᱮ ᱥᱮᱴᱮᱨᱚᱜ, ᱟᱵᱚ ᱦᱚᱸ ᱚᱱᱠᱟ ᱜᱮ ᱪᱤᱠᱟ ᱡᱟᱹᱨᱩᱲ ᱠᱟᱱ ᱛᱟᱵᱚᱱᱟ, ᱪᱟᱞᱟᱜ ᱡᱟᱹᱨᱩᱲ ᱠᱟᱱ ᱛᱟᱵᱚᱱᱟ᱾ ᱱᱚᱰᱮ ᱡᱮᱨᱢᱤᱭᱟ 1 ᱨᱮᱭᱟᱜ ᱚᱱᱮ 7, 8 ᱤᱧ ᱯᱟᱲᱦᱟᱣ ᱠᱮᱫ, ᱱᱟᱥᱮᱭᱟᱜ ᱞᱟᱦᱟ ᱪᱟᱞᱟᱜ ᱤᱧ ᱢᱮᱱᱮᱫ ᱠᱟᱱ, 8 ᱤᱧ ᱯᱟᱲᱦᱟᱣ ᱮᱫᱟ, "ᱩᱱᱠᱩ ᱫᱚ ᱟᱞᱚᱢ ᱵᱚᱛᱚᱨ ᱟᱠᱚᱣᱟ, ᱮᱱᱛᱮ ᱟᱢ ᱛᱩᱞᱩᱡ ᱤᱧ ᱜᱮ ᱢᱤᱱᱟᱹᱧᱟ, ᱨᱩᱠᱷᱤᱭᱟᱹ ᱢᱮ ᱞᱟᱹᱜᱤᱫ ᱯᱨᱚᱵᱷᱩᱭᱮ ᱢᱮᱱᱮᱫᱟ᱾" ᱠᱷᱟᱱ ᱯᱨᱚᱵᱷᱩ ᱫᱚ ᱟᱡᱟᱜ ᱛᱤ ᱛᱤᱭᱟᱹᱨ ᱠᱮᱫ ᱛᱮ ᱤᱧᱟᱜ ᱢᱚᱪᱟᱭ ᱡᱚᱴᱮᱫ ᱠᱮᱫᱟ, ᱟᱨ ᱯᱨᱚᱵᱷᱩ ᱫᱚ ᱤᱧᱮ ᱢᱮᱛᱟᱫᱤᱧᱟ, "ᱧᱮᱞ ᱢᱮ, ᱤᱧ ᱫᱚ ᱤᱧᱟᱜ ᱠᱟᱛᱷᱟ ᱠᱚ ᱟᱢᱟᱜ ᱢᱚᱪᱟ ᱨᱮᱧ ᱫᱚᱦᱚ ᱟᱠᱟᱫᱟ᱾" ᱛᱤᱱᱨᱮ ᱟᱵᱚ ᱤᱥᱚᱨᱟᱜ ᱟᱲᱟᱝ ᱵᱚᱱ ᱟᱸᱡᱚᱢ, ᱩᱱᱤ ᱦᱚᱦᱚ ᱟᱵᱚᱱ ᱠᱟᱱ ᱥᱮ ᱠᱩᱞᱮᱫ ᱵᱚᱱ ᱠᱟᱱ, ᱟᱭᱢᱟ ᱡᱚᱠᱷᱮᱡ ᱫᱚ ᱯᱟᱥᱮᱡ ᱵᱚᱱ ᱦᱩᱫᱤᱥᱟ, "ᱪᱮᱫ ᱤᱧ ᱨᱚᱲᱟ?" ᱢᱮᱱᱠᱷᱟᱱ ᱱᱚᱰᱮ ᱪᱮᱫ ᱢᱮᱱ ᱠᱮᱫᱟ? ᱢᱮᱱᱮᱫ ᱠᱟᱱᱟᱭ, ᱠᱷᱟᱱ ᱯᱨᱚᱵᱷᱩ ᱫᱚ ᱟᱡᱟᱜ ᱛᱤ ᱛᱤᱭᱟᱹᱨ ᱠᱮᱫ ᱛᱮ ᱤᱧᱟᱜ ᱢᱚᱪᱟᱭ ᱡᱚᱴᱮᱫ ᱠᱮᱫᱟ, ᱟᱨ ᱯᱨᱚᱵᱷᱩ ᱫᱚ ᱤᱧᱮ ᱢᱮᱛᱟᱫᱤᱧᱟ, "ᱧᱮᱞ ᱢᱮ, ᱤᱧ ᱫᱚ ᱤᱧᱟᱜ ᱠᱟᱛᱷᱟ ᱠᱚ ᱟᱢᱟᱜ ᱢᱚᱪᱟ ᱨᱮᱧ ᱫᱚᱦᱚ ᱟᱠᱟᱫᱟ᱾" ᱟᱭᱢᱟ ᱡᱚᱠᱷᱮᱡ ᱱᱚᱣᱟ ᱫᱚ ᱟᱵᱚᱣᱟᱜ ᱫᱤᱱᱟᱹᱢ ᱫᱤᱱ ᱡᱤᱭᱚᱱ ᱨᱮ ᱧᱮᱞᱚᱜ ᱠᱟᱱᱟ, ᱵᱚᱞᱮ ᱚᱸᱰᱮᱧ ᱪᱟᱞᱟᱜ ᱠᱷᱟᱱ ᱪᱮᱫ ᱤᱧ ᱨᱚᱲᱟ? ᱢᱮᱱᱠᱷᱟᱱ ᱟᱵᱚᱣᱟᱜ ᱯᱟᱹᱛᱭᱟᱹᱨ ᱢᱚᱱᱛᱮ ᱛᱤᱱᱨᱮ ᱤᱥᱥᱚᱨ ᱨᱮ ᱡᱟᱢᱟᱲᱚᱜ ᱛᱩᱞᱩᱡ, ᱩᱱᱤᱜᱮ ᱟᱵᱚ ᱫᱚ ᱵᱩᱫ ᱟᱹᱠᱤᱞᱮ ᱮᱢᱟ ᱵᱚᱱᱟ, ᱪᱮᱫ ᱨᱚᱲ ᱦᱩᱭᱩᱜᱼᱟ ᱛᱤᱱ ᱡᱚᱠᱷᱮᱡ᱾ ᱧᱮᱞ ᱠᱮᱜᱼᱟ ᱵᱚᱱ ᱟᱭᱢᱟ ᱪᱟᱞᱟᱣᱮᱱ ᱫᱤᱱ ᱨᱮ ᱟᱯᱚᱥᱛᱚᱞ ᱠᱚ ᱪᱮᱞᱟ ᱠᱚ ᱛᱟᱦᱮᱸ ᱠᱟᱱᱟ ᱟᱭᱢᱟ, ᱥᱮ ᱢᱩᱥᱟᱹᱣᱟᱜ ᱦᱚᱸᱵᱚᱱ ᱫᱤᱥᱟᱹᱭᱟ᱾ ᱚᱱᱮ ᱟᱭᱢᱟᱭ ᱢᱮᱱᱮᱫ ᱠᱟᱱ ᱛᱟᱦᱮᱱ, "ᱵᱟᱹᱧ ᱵᱟᱰᱟᱭᱟ, ᱤᱧ ᱫᱚ ᱵᱟᱹᱧ ᱨᱚᱲ ᱫᱟᱲᱮᱭᱟᱜᱼᱟ, ᱤᱧ ᱫᱚ", ᱢᱮᱱᱠᱷᱟᱱ ᱤᱥᱥᱚᱨ ᱪᱮᱫ ᱪᱤᱠᱟ ᱠᱮᱫᱟ? ᱢᱮᱱᱫᱟᱭ, "ᱟᱢ ᱪᱟᱞᱟᱜ ᱢᱮ, ᱤᱧ ᱢᱮᱱᱟᱹᱧ ᱟᱢ ᱥᱟᱶᱛᱮ, ᱤᱧ ᱜᱮ ᱦᱟᱸᱜ ᱠᱟᱛᱷᱟᱧ ᱮᱢᱟᱢᱟ ᱨᱚᱲ ᱞᱟᱹᱜᱤᱫ", ᱦᱮᱸ ᱥᱮ ᱵᱟᱝ? ᱟᱨ ᱠᱷᱟᱹᱴᱤ ᱜᱮ ᱛᱮᱦᱮᱧ ᱦᱚᱸ ᱟᱵᱚ ᱦᱚᱸ ᱡᱩᱫᱤ ᱵᱚᱱ ᱥᱩᱯᱨᱩᱫᱚᱜ ᱠᱷᱟᱱ ᱤᱥᱥᱚᱨ ᱴᱷᱮᱱ, ᱤᱥᱥᱚᱨ ᱦᱚᱸ ᱟᱵᱚᱭ ᱵᱮᱣᱦᱟᱨ ᱵᱚᱱᱟ᱾ ᱡᱮᱥᱟᱭᱟ, ᱡᱮᱨᱢᱤᱭᱟ ᱵᱚᱱ ᱧᱮᱞᱮ ᱠᱟᱱ, ᱟᱭᱢᱟ ᱡᱚᱠᱷᱚᱱ ᱢᱮᱱᱟ, "ᱤᱧ ᱫᱚ ᱪᱮᱫ ᱤᱧ ᱪᱤᱠᱟᱹᱭᱟ? ᱤᱧ ᱢᱟ ᱪᱷᱚᱠᱲᱟ ᱜᱮ, ᱤᱧ ᱢᱟ ᱠᱟᱹᱴᱤᱡ ᱜᱮ", ᱢᱮᱱᱠᱷᱟᱱ ᱤᱥᱥᱚᱨ ᱫᱚ, ᱤᱥᱥᱚᱨ ᱥᱟᱢᱟᱝ ᱨᱮ ᱪᱷᱚᱠᱲᱟ ᱥᱮ ᱵᱮᱜᱚᱨ ᱚᱞᱚᱜ ᱯᱟᱲᱦᱟᱜ ᱥᱟᱱᱟᱢ ᱩᱱᱤ ᱫᱚᱭ ᱵᱮᱣᱦᱟᱨ ᱠᱚᱣᱟ ᱟᱭᱟᱜ ᱞᱮᱠᱟᱛᱮ᱾ ᱦᱮᱸ, ᱡᱮᱞᱮᱠᱟ ᱪᱮᱞᱟ ᱠᱚ ᱚᱞᱚᱜ ᱯᱟᱲᱦᱟᱜ ᱵᱟᱠᱚ ᱛᱟᱦᱮᱸ ᱠᱟᱱᱟ, ᱩᱱᱠᱩ ᱫᱚ ᱠᱮᱣᱴᱟᱣ ᱠᱚ ᱛᱟᱦᱮᱸ ᱠᱟᱱᱟ, ᱮᱱ ᱨᱮᱦᱚᱸ ᱤᱥᱥᱚᱨ ᱫᱚ ᱪᱤᱠᱟᱹᱭ ᱠᱚ ᱵᱮᱣᱦᱟᱨ ᱠᱮᱫ ᱠᱚᱣᱟ᱾ ᱟᱫᱚ ᱚᱱᱟᱛᱮ ᱠᱟᱹᱴᱤᱡ ᱜᱤᱫᱽᱨᱟᱹ ᱦᱚᱸ ᱤᱥᱥᱚᱨ ᱫᱚᱭ ᱵᱮᱣᱦᱟᱨ ᱫᱟᱲᱮ ᱠᱚᱣᱟ, ᱪᱷᱚᱠᱲᱟ ᱦᱚᱲ ᱦᱚᱸᱭ ᱵᱮᱣᱦᱟᱨ ᱫᱟᱲᱮ ᱠᱚᱣᱟ᱾ ᱤᱥᱥᱚᱨ ᱨᱮ ᱚᱱᱟ ᱥᱟᱱᱟᱢ ᱫᱟᱲᱮ ᱢᱮᱱᱟᱜᱼᱟ᱾ ᱠᱟᱹᱭᱟᱱ ᱱᱤᱡᱮᱨ ᱦᱚᱲ ᱦᱚᱸᱭ ᱵᱮᱣᱦᱟᱨᱮᱫ ᱠᱚᱣᱟ, ᱥᱚᱱᱚᱛᱮᱫ ᱠᱚᱣᱟᱭ᱾ ᱟᱨ ᱫᱟᱲᱮ ᱮᱢᱟ ᱠᱚ ᱠᱟᱱᱟᱭ᱾ ᱡᱮᱞᱮᱠᱟ ᱡᱮᱥᱟᱭᱟ ᱩᱱᱤ ᱪᱤᱠᱟᱹᱭᱱᱟᱭ, ᱪᱟᱞᱟᱣᱱᱟᱭ, ᱩᱱᱤ ᱦᱚᱸ ᱚᱱᱟ ᱵᱷᱟᱹᱜᱤ ᱥᱚᱢᱵᱟᱫ ᱞᱟᱹᱭ ᱞᱟᱹᱜᱤᱫ᱾ ᱱᱤᱛᱟᱜ ᱞᱮᱠᱟᱛᱮ ᱵᱚᱱ ᱨᱚᱲ ᱞᱮᱠᱷᱟᱱ, ᱱᱟᱣᱟ ᱱᱤᱭᱚᱢ ᱞᱮᱠᱟᱛᱮ ᱟᱯᱚᱥᱛᱚᱞ ᱞᱮ ᱦᱩᱭ ᱠᱚᱜᱼᱟ ᱱᱩᱭ ᱡᱮᱥᱟᱭᱟ ᱦᱚᱸ, ᱚᱱᱮ ᱠᱩᱞ ᱦᱚᱪᱚ ᱟᱠᱟᱱ, ᱦᱮᱸ ᱥᱮ ᱵᱟᱝ? ᱟᱯᱚᱥᱛᱚᱞ ᱠᱚᱫᱚ ᱚᱱᱮ ᱡᱟᱦᱟᱸᱭ ᱠᱚ ᱠᱩᱞ ᱦᱚᱪᱚ ᱟᱠᱟᱱ, ᱚᱱᱮ ᱚᱱᱠᱟ ᱦᱩᱭ ᱠᱚᱜᱼᱟ ᱱᱟᱣᱟ ᱱᱤᱭᱚᱢ ᱨᱮᱭᱟᱜ ᱵᱷᱟᱥᱟ ᱛᱮᱵᱚᱱ ᱨᱚᱲ ᱞᱮᱠᱷᱟᱡ᱾ ᱟᱫᱚ ᱵᱚᱱ ᱧᱮᱞ ᱠᱮᱫᱟ ᱥᱟᱹᱨᱤᱜᱮ ᱱᱚᱰᱮ ᱪᱮᱫ ᱞᱮᱠᱟ ᱤᱥᱥᱚᱨ ᱫᱚᱭ ᱠᱟᱹᱢᱤᱭᱮᱫ ᱠᱟᱱᱟ ᱢᱤᱢᱤᱫ ᱠᱚᱣᱟᱜ ᱡᱤᱭᱚᱱ ᱨᱮ᱾ ᱢᱮᱱᱠᱷᱟᱱ ᱟᱵᱚᱣᱟᱜ ᱠᱟᱹᱢᱤ ᱫᱚ ᱱᱚᱣᱟ ᱜᱮ ᱠᱟᱱᱟ, ᱤᱥᱥᱚᱨ ᱴᱷᱮᱱ ᱥᱩᱯᱨᱩᱛᱚᱜ, ᱡᱤᱢᱟᱹᱜ᱾ ᱟᱨ ᱩᱱᱤᱜᱮ ᱟᱭᱟᱜ ᱠᱟᱹᱢᱤ ᱞᱟᱹᱜᱤᱫ ᱩᱱᱤᱜᱮ ᱪᱤᱠᱟ ᱵᱚᱱᱟᱭ, ᱥᱮᱯᱮᱧ ᱨᱟᱠᱟᱵ ᱵᱚᱱᱟᱭ, ᱩᱱᱤᱜᱮ ᱥᱮᱯᱮᱧ ᱨᱟᱠᱟᱵ ᱵᱚᱱᱟᱭ ᱟᱨ ᱵᱮᱵᱚᱦᱟᱨ ᱵᱚᱱᱟ᱾ ᱟᱫᱚ ᱱᱮᱜᱼᱮ ᱱᱤᱭᱟᱹ ᱜᱮ ᱨᱚᱲ ᱠᱟᱛᱮ ᱤᱧ ᱦᱚᱸᱧ ᱢᱩᱪᱟᱹᱫᱮᱫ ᱠᱟᱱ ᱤᱧᱟᱹᱜ ᱯᱟᱴ ᱨᱮ᱾ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ᱾ ᱟᱫᱚ ᱢᱩᱪᱟᱹᱫ ᱨᱮ ᱱᱚᱣᱟ ᱵᱚᱱ ᱧᱮᱞᱟ, ᱞᱚᱠᱠᱷᱤᱵᱟᱨ ᱦᱤᱞᱳᱜ ᱯᱟᱴ ᱨᱮᱱᱟᱜ ᱨᱮᱵᱚᱱ ᱪᱟᱞᱟᱜᱼᱟ᱾ ᱱᱚᱸᱰᱮ ᱫᱚᱭ ᱢᱮᱱᱮᱫ ᱠᱟᱱᱟ, ᱵᱚᱛᱚᱨᱚᱜ ᱞᱮᱠᱟᱱ ᱦᱚᱦᱚ ᱟᱲᱟᱝ᱾ ᱟᱫᱚ ᱱᱚᱣᱟ ᱟᱲᱟᱝ ᱫᱚ ᱚᱠᱚᱭᱮ ᱦᱚᱦᱚᱭᱮᱫᱟ? ᱚᱠᱚᱭᱮ ᱦᱚᱦᱚᱭᱮᱫᱟ? ᱟᱫᱚ ᱱᱚᱣᱟ ᱢᱟᱦᱟᱥᱚᱭ ᱵᱤᱧᱡᱩ ᱴᱷᱮᱡ ᱠᱷᱚᱡ ᱵᱚᱱ ᱟᱸᱡᱚᱢᱟ᱾ ᱫᱮᱞᱟ ᱵᱚᱱ ᱧᱮᱞᱟ ᱵᱚᱛᱚᱨᱚᱜ ᱞᱮᱠᱟᱱ ᱦᱚᱦᱚ ᱟᱲᱟᱝ᱾ ᱪᱮᱫ ᱞᱮᱠᱟ ᱡᱮᱥᱟᱭᱟ ᱱᱟᱹᱵᱤ ᱵᱚᱱ ᱧᱮᱞ ᱠᱮᱫᱮᱭᱟ, ᱩᱱᱤ ᱫᱚ ᱤᱥᱥᱚᱨᱟᱜ ᱟᱲᱟᱝ ᱮ ᱟᱸᱡᱚᱢ ᱠᱮᱫᱟᱭ᱾ ᱟᱨ ᱩᱱᱤ ᱫᱚᱭ ᱢᱮᱱ ᱩᱛᱟᱹᱨ ᱠᱮᱫᱟᱭ, "ᱤᱥᱥᱚᱨ, ᱤᱧ ᱫᱚ ᱤᱧᱟᱹᱜ ᱞᱩᱴᱤ ᱢᱟᱛᱚ ᱵᱟᱝ ᱪᱟᱦᱟᱵᱚᱜ ᱛᱤᱧ, ᱵᱟᱹᱧ ᱜᱟᱞᱢᱟᱨᱟᱣ ᱫᱟᱲᱮᱜ, ᱪᱮᱫ ᱤᱧ ᱞᱟᱹᱭᱟ?" ᱢᱮᱱᱠᱷᱟᱱ ᱤᱥᱥᱚᱨ ᱵᱟᱵᱟ ᱩᱱᱤ ᱫᱚᱭ ᱫᱟᱲᱮ ᱥᱚᱠᱛᱤᱭᱮ, ᱫᱟᱲᱮ ᱮᱢᱟᱫ ᱫᱮᱭᱟᱭ, ᱥᱮ ᱩᱱᱤᱭᱮ ᱥᱟᱨᱵᱷᱟᱨᱟᱣ ᱠᱮᱫᱮᱭᱟᱭ᱾ ᱪᱮᱫᱟᱜ ᱡᱮ ᱤᱥᱥᱚᱨ ᱵᱟᱵᱟ ᱵᱟᱭ ᱠᱷᱚᱡᱽ ᱠᱟᱱᱟᱭ ᱡᱟᱦᱟᱸᱭ ᱠᱚ ᱱᱚᱥᱴᱚᱜ᱾ ᱪᱮᱫ ᱞᱮᱠᱟ ᱫᱚᱥᱟᱨ ᱯᱟᱛᱨᱟᱥ 3 ᱨᱮᱱᱟᱜ 9 ᱨᱮᱵᱚᱱ ᱧᱟᱢ ᱮᱫᱟ, ᱢᱮᱱᱫᱟ ᱤᱥᱥᱚᱨ ᱵᱟᱵᱟ ᱫᱚ ᱵᱟᱭ ᱠᱷᱚᱡᱽ ᱠᱟᱱᱟᱭ ᱡᱮ ᱡᱟᱦᱟᱸᱭ ᱠᱚ ᱱᱚᱥᱴᱚᱜ, ᱵᱤᱪᱠᱚᱢ ᱢᱚᱱ ᱟᱹᱪᱩᱨ ᱞᱟᱹᱜᱤᱫ ᱥᱚᱢᱚᱭ ᱠᱚ ᱧᱟᱢ, ᱵᱤᱪᱠᱚᱢ ᱩᱱᱠᱩ ᱫᱚ ᱢᱚᱱ ᱠᱚ ᱟᱹᱪᱩᱨ ᱢᱟ᱾ ᱢᱮᱱ ᱮᱫᱟᱭ ᱱᱚᱰᱮ, ᱥᱟᱹᱨᱤᱜᱮ ᱤᱥᱥᱚᱨ ᱵᱟᱵᱟ ᱵᱟᱭ ᱠᱷᱚᱡᱽ ᱠᱟᱱᱟᱭ ᱱᱤᱭᱟᱹ ᱫᱷᱟᱹᱨᱛᱤ ᱨᱮᱱ ᱡᱟᱦᱟᱸᱭ ᱠᱚ ᱱᱚᱥᱴᱚᱜ᱾ ᱢᱮᱱᱠᱷᱟᱱ ᱱᱤᱭᱟᱹ ᱟᱲᱟᱝ ᱟᱵᱚ ᱴᱷᱮᱱ ᱦᱤᱡᱩᱜ ᱠᱟᱱᱟ ᱫᱤᱱᱟᱹᱢ ᱫᱤᱱ᱾ ᱟᱨ ᱚᱱᱟ ᱤᱭᱟᱹ ᱛᱮᱜᱮ ᱟᱵᱚ ᱱᱤᱭᱟᱹ ᱥᱟᱵᱟᱫ ᱯᱟᱴ ᱨᱮᱵᱚᱱ ᱧᱟᱢ ᱮᱫᱟ, ᱱᱟᱹᱵᱤ ᱠᱚ ᱤᱥᱥᱚᱨ ᱵᱟᱵᱟ ᱫᱚᱭ ᱪᱩᱱᱟᱹᱣ ᱠᱮᱫ ᱠᱚᱣᱟᱭ, ᱱᱟᱹᱵᱤ ᱠᱚᱭ ᱦᱚᱦᱚᱣᱟᱫ ᱠᱚᱣᱟᱭ, "ᱫᱩ ᱪᱟᱞᱟᱜ ᱯᱮ, ᱤᱧᱟᱹᱜ ᱟᱲᱟᱝ ᱟᱯᱮ ᱟᱲᱟᱝ ᱟᱠᱚ ᱯᱮ᱾" ᱪᱮᱫ ᱞᱮᱠᱟ ᱤᱥᱨᱟᱭᱮᱞ ᱠᱚ, ᱭᱩᱦᱩᱫᱟ ᱠᱚ, ᱥᱟᱱᱟᱢ ᱡᱟᱹᱛ ᱠᱚᱴᱷᱮᱱ ᱪᱟᱞᱟᱜ ᱯᱮ ᱟᱨ ᱤᱧᱟᱹᱜ ᱟᱲᱟᱝ ᱢᱮᱛᱟ ᱠᱚᱯᱮ ᱡᱮ ᱢᱚᱱ ᱟᱹᱪᱩᱨ ᱛᱟᱯᱮ ᱟᱨ ᱤᱥᱥᱚᱨ ᱥᱟᱨᱦᱟᱣᱮ ᱯᱮ᱾ ᱢᱮᱱᱠᱷᱟᱱ ᱢᱤᱫᱴᱮᱡ ᱠᱟᱹᱦᱱᱤ ᱵᱚᱱ ᱧᱟᱢ ᱮᱫᱟ ᱱᱚᱰᱮ, ᱢᱤᱫᱴᱮᱡ ᱠᱟᱹᱦᱱᱤ ᱵᱚᱱ ᱧᱮᱞ ᱫᱟᱲᱮᱭᱟᱜᱼᱟ ᱡᱮ ᱡᱚᱠᱷᱚᱱ ᱤᱥᱥᱚᱨ ᱵᱟᱵᱟ ᱫᱚ ᱟᱡ ᱨᱮᱱ ᱦᱚᱲ ᱠᱚ ᱢᱚᱥᱮ ᱦᱚᱛᱮᱛᱮ ᱢᱤᱥᱚᱨ ᱫᱤᱥᱚᱢ ᱠᱷᱚᱱ ᱤᱥᱨᱟᱭᱮᱞᱤ ᱠᱚ ᱩᱰᱩᱝᱮ ᱠᱩᱞ ᱠᱮᱫᱮᱭᱟᱭ ᱢᱚᱥᱮ ᱠᱮ᱾ ᱩᱱ ᱥᱚᱢᱚᱭ ᱨᱮ ᱯᱷᱟᱨᱟᱣ ᱵᱚᱱ ᱧᱮᱞᱮ ᱠᱟᱱᱟ, ᱚᱠᱚᱭ ᱯᱷᱟᱨᱟᱣ ᱨᱟᱡᱟ ᱛᱟᱦᱮᱸ ᱞᱮᱱᱟᱭ, ᱩᱱᱤ ᱫᱚ 10 ᱫᱟᱢ, 10 ᱫᱟᱢ ᱤᱥᱥᱚᱨ ᱵᱟᱵᱟ ᱩᱱᱤ ᱠᱚᱫᱚᱭ ᱪᱮᱦᱟᱣᱱᱟᱭ ᱮᱢᱟᱭ ᱜᱮᱭᱟᱭ᱾ ᱢᱮᱱᱠᱷᱟᱱ ᱩᱱᱤ ᱫᱚ ᱟᱭᱟᱜ ᱢᱚᱱᱮ ᱠᱮᱴᱮᱡ ᱛᱟᱭ ᱜᱮ, ᱟᱭᱟᱜ ᱢᱚᱱᱮ ᱟᱹᱰᱤ ᱠᱮᱴᱮᱡᱟᱭ᱾ ᱱᱚᱭ ᱫᱟᱢ ᱤᱥᱥᱚᱨ ᱵᱟᱵᱟ ᱩᱱᱤ ᱠᱚᱫᱚᱭ ᱪᱟᱱᱥ ᱮ ᱮᱢ ᱞᱮᱫᱮᱭᱟᱭ, ᱟᱨ ᱩᱱᱤ ᱫᱚ ᱟᱭᱟᱜ ᱤᱪᱪᱷᱟᱹ ᱞᱮᱠᱟ ᱤᱥᱥᱚᱨᱟᱜ ᱦᱚᱦᱚ ᱫᱚᱭ ᱵᱟᱝ ᱠᱮᱫᱟ᱾ ᱩᱱ ᱥᱚᱢᱚᱭ ᱨᱮᱫᱚ ᱤᱥᱥᱚᱨ ᱵᱟᱵᱟ ᱢᱮᱱᱫᱟᱭ, 10 ᱫᱟᱢ ᱨᱮᱫᱚ ᱤᱥᱥᱚᱨ ᱵᱟᱵᱟ ᱦᱚᱸ ᱩᱱᱤᱭᱟᱜ ᱢᱚᱱᱮ ᱠᱮᱴᱮᱡ ᱠᱟᱜ ᱛᱟᱭᱟᱭ᱾ ᱮᱠᱥᱚᱫᱟᱥ 4 ᱨᱮᱱᱟᱜ 21 ᱨᱮᱵᱚᱱ ᱧᱟᱢ ᱫᱟᱲᱮᱭᱟᱜᱼᱟ᱾ ᱢᱮᱱᱫᱟᱭ, ᱤᱥᱥᱚᱨ ᱵᱟᱵᱟ ᱜᱮ ᱯᱷᱮᱨᱟᱣᱟᱜ ᱢᱚᱱᱮ ᱢᱩᱪᱟᱹᱫ ᱨᱮᱫᱚᱭ ᱠᱮᱴᱮᱡ ᱠᱮᱫ ᱛᱟᱭᱟᱭ᱾ ᱪᱮᱫᱟᱜ ᱡᱮ ᱩᱱᱤ ᱟᱭᱟᱜ ᱢᱚᱱ ᱨᱮ ᱱᱤᱭᱟᱹᱭ ᱛᱷᱤᱨᱟᱹᱝ ᱞᱮᱫᱟᱭ ᱥᱮ ᱱᱤᱭᱟᱹᱭ ᱥᱚᱴᱷᱤᱠ ᱞᱮᱫᱟᱭ ᱡᱮ ᱤᱧ ᱫᱚ ᱵᱟᱹᱧ ᱟᱹᱪᱩᱨᱚᱜᱼᱟ ᱢᱮᱱᱛᱮ, ᱢᱚᱱᱮ ᱵᱟᱭ ᱟᱹᱪᱩᱨ ᱛᱟᱭᱟ ᱢᱮᱱᱛᱮ᱾ ᱥᱟᱹᱨᱤᱜᱮ ᱛᱤᱦᱤᱧ ᱟᱵᱚ ᱪᱮᱫ ᱞᱮᱠᱟ ᱱᱩᱠᱩ ᱢᱚᱥᱮ, ᱡᱤᱥᱟᱭᱟ, ᱡᱤᱨᱢᱟᱭᱟ ᱥᱮ ᱡᱮᱦᱮᱡᱠᱮᱞ ᱥᱮ ᱡᱤᱥᱩ ᱢᱟᱹᱥᱤ ᱛᱤᱦᱤᱧ ᱦᱚᱸ ᱟᱵᱚ ᱴᱷᱮᱱ ᱦᱚᱦᱚ ᱦᱤᱡᱩᱜ ᱠᱟᱱᱟ᱾ ᱪᱮᱫ ᱞᱮᱠᱟ ᱡᱤᱥᱩ ᱢᱟᱹᱥᱤ ᱦᱮᱡ ᱞᱮᱱᱟᱭ, ᱩᱱ ᱥᱚᱢᱚᱭ ᱨᱮ ᱯᱨᱚᱪᱟᱨ ᱞᱮᱫᱟᱭ, "ᱢᱚᱱ ᱟᱹᱪᱩᱨ ᱛᱟᱯᱮ, ᱪᱮᱫᱟᱜ ᱡᱮ ᱤᱥᱥᱚᱨᱟᱜ ᱨᱟᱡᱽ ᱫᱚ ᱟᱹᱰᱤ ᱥᱩᱨ ᱜᱮᱭᱟ" ᱢᱮᱱᱛᱮ᱾ ᱟᱨ ᱤᱱᱟᱹ ᱛᱤᱦᱤᱧ ᱟᱵᱚ ᱦᱚᱸ ᱦᱚᱦᱚ ᱦᱚᱪᱚ ᱠᱟᱱᱟ ᱵᱚᱱ ᱚᱱᱟ ᱥᱚᱢᱵᱟᱫ ᱮᱢ ᱞᱟᱹᱜᱤᱫ ᱜᱮ, ᱚᱱᱟ ᱥᱚᱢᱵᱟᱫ ᱮᱢ ᱞᱟᱹᱜᱤᱫ ᱜᱮ ᱛᱤᱦᱤᱧ ᱟᱵᱚ ᱵᱚᱱ ᱦᱚᱦᱚ ᱦᱚᱪᱚ ᱠᱟᱱᱟ᱾ ᱪᱮᱫ ᱞᱮᱠᱟ ᱡᱤᱥᱟᱭᱟ ᱱᱟᱵᱤ ᱦᱚᱦᱚ ᱦᱚᱪᱚ ᱞᱮᱱᱟᱭ, ᱤᱱᱠᱟᱹ ᱟᱢ ᱟᱨ ᱤᱧ ᱦᱚᱸ ᱱᱤᱭᱟᱹ ᱦᱚᱦᱚ ᱟᱲᱟᱝ ᱮᱢᱚᱜ ᱞᱟᱹᱜᱤᱫ᱾ ᱪᱮᱫᱟᱜ ᱡᱮ ᱚᱱᱟ ᱵᱚᱛᱚᱨᱚᱜ ᱫᱤᱱ ᱦᱤᱡᱩᱜ ᱠᱟᱱᱟ, ᱟᱨ ᱵᱚᱛᱚᱨᱚᱜ ᱫᱤᱱ ᱦᱮᱡ ᱞᱟᱦᱟᱨᱮ ᱟᱵᱚ ᱱᱤᱭᱟᱹ ᱟᱲᱟᱝ ᱮᱢ ᱦᱩᱭᱩᱜᱼᱟ᱾ ᱪᱮᱫ ᱟᱵᱚ ᱵᱚᱱ ᱢᱮᱱ ᱫᱟᱲᱮᱭᱟᱜᱼᱟ ᱛᱤᱦᱤᱧ, "ᱦᱮ ᱤᱥᱥᱚᱨ, ᱤᱧ ᱱᱚᱰᱮ ᱢᱤᱱᱟᱹᱧᱟ, ᱠᱩᱞᱤᱧ ᱢᱮ" ᱢᱮᱱᱛᱮ? ᱛᱤᱦᱤᱧ ᱟᱵᱚ ᱢᱮᱱ ᱦᱩᱭᱩᱜᱼᱟ᱾ ᱪᱮᱫᱟᱜ ᱡᱮ ᱱᱤᱭᱟᱹ ᱟᱲᱟᱝ ᱩᱱᱠᱩ ᱚᱠᱚᱭ ᱠᱚᱫᱚ ᱵᱟᱠᱚ ᱵᱟᱲᱟᱭ ᱠᱟᱫᱮᱭᱟ ᱤᱥᱥᱚᱨ ᱵᱟᱵᱟ, ᱩᱱᱠᱩ ᱴᱷᱮᱱ ᱥᱮᱴᱮᱨᱚᱜ ᱡᱟᱹᱨᱩᱲ ᱢᱮᱱᱟᱜᱼᱟ᱾ ᱟᱨ ᱱᱤᱭᱟᱹ ᱟᱲᱟᱝ ᱫᱚ ᱟᱹᱰᱤ ᱵᱚᱛᱚᱨᱟᱱ ᱟᱲᱟᱝ ᱠᱟᱱᱟ᱾ ᱪᱮᱫᱟᱜ ᱡᱮ ᱢᱮᱱᱫᱟᱭ, ᱚᱱᱟ ᱫᱤᱱ ᱦᱤᱡᱩᱜ ᱠᱟᱱᱟ, ᱚᱠᱟ ᱨᱮᱫᱚ ᱛᱚᱜᱚᱡ ᱰᱟᱴᱟ ᱟᱨ ᱨᱟᱜ ᱡᱚᱝ ᱦᱩᱭᱩᱜᱼᱟ᱾ ᱪᱮᱫ ᱛᱤᱦᱤᱧ ᱟᱢ ᱟᱨ ᱤᱧ ᱥᱮ ᱟᱵᱚ ᱚᱱᱟ ᱠᱟᱹᱢᱤ ᱚᱠᱟᱴᱟᱜ ᱥᱩᱯᱨᱩᱛ ᱞᱮᱱᱟ ᱡᱮᱥᱟᱭᱟ ᱱᱟᱵᱤ ᱠᱮ, ᱡᱮᱨᱮᱢᱟᱭᱟ ᱱᱟᱵᱤ ᱠᱮ, ᱤᱡᱤᱠᱮᱞ ᱱᱟᱵᱤ ᱠᱮ, ᱟᱨ ᱚᱠᱟᱴᱟᱜ ᱡᱤᱥᱩ ᱢᱟᱹᱥᱤ ᱠᱟᱹᱢᱤ ᱞᱮᱫᱟᱭ, ᱚᱱᱟ ᱠᱟᱹᱢᱤ ᱞᱟᱹᱜᱤᱫ ᱛᱮᱦᱮᱧ ᱦᱚᱦᱚᱭᱮᱫ ᱵᱚᱱᱟᱭ ᱪᱮ ᱟᱵᱚ ᱚᱱᱟ ᱦᱚᱦᱚ ᱵᱚᱱ ᱟᱸᱜᱚᱪ ᱠᱷᱚᱡᱽ ᱠᱟᱱᱟ᱾ ᱫᱮᱞᱟ ᱵᱚᱱ ᱠᱩᱨᱩᱢᱩᱴᱩᱭ, ᱡᱮᱢᱚᱱ ᱩᱱᱤ ᱯᱷᱮᱨᱟᱣ ᱞᱮᱠᱟ ᱟᱵᱚᱣᱟᱜ ᱢᱚᱱᱮ ᱵᱟᱵᱚᱱ ᱠᱮᱴᱮᱡ, ᱵᱤᱪ ᱠᱚᱢ ᱢᱚᱱᱮ ᱵᱚᱱ ᱟᱹᱪᱩᱨ ᱟᱨ ᱤᱥᱥᱚᱨᱟᱜ ᱟᱲᱟᱝ ᱵᱚᱱ ᱟᱸᱡᱚᱢ᱾ ᱟᱫᱚ ᱫᱮᱞᱟ ᱢᱩᱪᱟᱹᱫ ᱥᱮᱫ ᱵᱚᱱ ᱪᱟᱞᱟᱜᱼᱟ᱾ ᱯᱟᱥᱴᱚᱨᱤᱧ ᱱᱮᱦᱚᱨᱟᱭ ᱠᱟᱱᱟ, ᱱᱤᱭᱟᱹ ᱨᱮ ᱰᱷᱮᱨ ᱠᱟᱭᱛᱮ ᱛᱮᱦᱮᱧ ᱱᱤᱭᱟᱹ ᱟᱵᱚᱣᱟᱜ ᱯᱟᱴ ᱨᱮ ᱢᱟᱨᱥᱟᱞᱮ ᱮᱢᱟᱜ ᱛᱟᱵᱚᱱᱟᱭ᱾ ᱟᱹᱰᱤ ᱢᱚᱡᱽ ᱵᱚᱭᱦᱟ ᱵᱤᱸᱡᱩᱭ ᱞᱟᱹᱭᱟᱫ ᱵᱚᱱᱟ᱾ ᱥᱟᱹᱨᱤᱜᱮ ᱤᱥᱥᱚᱨ ᱫᱚ ᱡᱟᱣᱜᱮ ᱟᱡᱨᱮᱱ ᱦᱚᱲ ᱠᱚ ᱵᱟᱧᱪᱟᱣ ᱠᱚ ᱞᱟᱹᱜᱤᱫ ᱟᱹᱛ ᱟᱨ ᱚᱯᱥᱚᱨᱮ ᱮᱢ ᱠᱟᱱᱟ᱾ ᱱᱚᱰᱮ ᱚᱱᱮ ᱵᱚᱱ ᱟᱸᱡᱚᱢ ᱠᱮᱫ ᱞᱮᱠᱟ, ᱵᱚᱭᱦᱟ ᱵᱤᱸᱡᱩ ᱦᱚᱛᱮᱛᱮ ᱫᱚᱥᱟᱨ ᱯᱟᱛᱨᱟᱥ 3 ᱨᱮᱭᱟᱜ 9 ᱨᱮ ᱢᱮᱱᱮᱫ ᱠᱟᱱ, ᱤᱥᱥᱚᱨ ᱫᱚ ᱢᱟᱱᱣᱟ ᱵᱟᱧᱪᱟᱣ ᱠᱚ ᱞᱟᱹᱜᱤᱫ ᱟᱹᱛ ᱟᱨ ᱚᱯᱥᱚᱨᱮ ᱮᱢᱚᱜ ᱠᱟᱱᱟ᱾ ᱢᱤᱫ ᱫᱚᱢ ᱫᱚ ᱵᱟᱝ, ᱵᱟᱨ ᱫᱚᱢ ᱫᱚ ᱵᱟᱝ, ᱩᱱᱤ ᱫᱚ ᱡᱟᱣᱜᱮ ᱮᱢᱚᱜ ᱠᱟᱱᱟ᱾ ᱮᱱᱛᱮ ᱢᱟᱱᱣᱟᱭ ᱫᱩᱞᱟᱹᱲᱮᱫ ᱠᱚᱣᱟ᱾ ᱡᱮᱞᱮᱠᱟ ᱵᱚᱱ ᱧᱮᱞ ᱠᱮᱫᱟ, ᱢᱚᱥᱮ ᱥᱮ ᱡᱮᱥᱟᱭᱟ, ᱡᱮᱨᱮᱢᱤᱭᱟ, ᱡᱮᱦᱮᱥᱠᱮᱞ ᱟᱨ ᱡᱤᱥᱩ ᱢᱟᱹᱥᱤ ᱦᱚᱸ ᱚᱱᱮ ᱱᱚᱣᱟ ᱫᱷᱟᱹᱨᱛᱤ ᱨᱮ ᱦᱮᱡ ᱮᱱ, ᱩᱱᱤ ᱦᱚᱸ ᱚᱱᱮ ᱵᱟᱧᱪᱟᱣ ᱨᱮᱭᱟᱜ ᱦᱚᱨ ᱪᱤᱠᱟᱹ ᱠᱚᱣᱟᱭ, ᱩᱫᱩᱜ ᱟᱠᱚ ᱢᱟᱱᱣᱟ ᱠᱚ᱾ ᱢᱮᱱᱠᱷᱟᱱ ᱢᱟᱱᱣᱟ ᱪᱮᱫ ᱠᱚ ᱪᱤᱠᱟᱹᱭᱮᱫᱟ? ᱚᱱᱟ ᱵᱟᱧᱪᱟᱣ ᱨᱮᱭᱟᱜ ᱦᱚᱨ ᱵᱟᱝ ᱠᱟᱛᱮ ᱟᱠᱚᱣᱟᱜ ᱢᱮᱱ ᱡᱚᱝ ᱞᱮᱠᱟ ᱜᱮᱠᱚ ᱪᱟᱞᱟᱜ ᱠᱟᱱ᱾ ᱟᱨ ᱤᱥᱥᱚᱨ ᱫᱚ ᱮᱱᱦᱚᱸ ᱡᱟᱣᱜᱮ ᱠᱩᱨᱩᱢᱩᱴᱩ ᱟᱠᱟᱫ ᱢᱟᱱᱣᱟ ᱠᱟᱜ ᱵᱚᱦᱚᱜ ᱨᱮ ᱚᱱᱟ ᱟᱭᱟᱜ ᱯᱚᱱᱛᱷᱟ ᱮᱢᱟ ᱠᱚ ᱡᱮ ᱤᱥᱥᱚᱨ ᱫᱚ ᱱᱤᱛ ᱦᱚᱸᱭ ᱫᱩᱞᱟᱹᱲ ᱠᱟᱱ ᱜᱮᱭᱟ ᱢᱮᱱᱛᱮ᱾ ᱩᱱᱤ ᱯᱷᱟᱨᱚᱱ ᱨᱟᱡᱟᱣᱟᱜ ᱦᱚᱸᱵᱚᱱ ᱟᱸᱡᱚᱢ ᱠᱮᱫᱟ, ᱩᱱᱤᱭᱟᱜ ᱢᱚᱱᱮ ᱠᱚ ᱟᱹᱰᱤ ᱠᱮᱴᱮᱡ ᱠᱮᱴᱮᱡ ᱛᱟᱦᱮᱸ ᱠᱟᱱᱟ, ᱥᱮ ᱠᱮᱴᱮᱡ ᱠᱮᱫᱟ ᱤᱥᱥᱚᱨ, ᱮᱱ ᱨᱮᱦᱚᱸ ᱩᱱᱤ ᱴᱷᱮᱡ ᱦᱚᱸ ᱵᱟᱪᱷᱟᱣ ᱨᱮᱭᱟᱜ ᱫᱟᱲᱮ ᱫᱚ ᱛᱟᱦᱮᱸ ᱠᱟᱱᱟ᱾ ᱩᱱᱤ ᱦᱚᱸᱭ ᱵᱟᱰᱟᱭ ᱟᱠᱟᱫ ᱛᱟᱦᱮᱱ ᱜᱮᱭᱟ, ᱢᱮᱱᱠᱷᱟᱱ ᱩᱱᱤ ᱪᱮᱫ ᱮ ᱵᱟᱪᱷᱟᱣ ᱠᱮᱫᱟ? ᱦᱮᱸ, ᱩᱱᱤ ᱤᱥᱨᱟᱭᱮᱞᱤ ᱠᱚ ᱚᱸᱰᱮ ᱵᱟᱭ ᱟᱲᱟᱜ ᱞᱮᱫ ᱠᱚᱣᱟ, ᱩᱱᱤ ᱠᱮᱴᱮᱡ ᱤᱫᱤ ᱠᱮᱫᱟ ᱟᱭᱟᱜ ᱢᱚᱱ᱾ ᱵᱟᱪᱷᱟᱣ ᱨᱮᱭᱟᱜ ᱟᱹᱛ ᱫᱚ ᱥᱟᱱᱟᱢ ᱠᱚᱴᱷᱮᱡ ᱢᱮᱱᱟᱜᱼᱟ ᱱᱤᱛ ᱦᱚᱸ᱾ ᱟᱨ ᱚᱱᱟᱛᱮ ᱞᱮᱠ ᱠᱟᱱᱟ, ᱛᱮᱦᱮᱧ ᱦᱚᱸ ᱛᱤᱱᱨᱮᱵᱚᱱ ᱟᱸᱡᱚᱢᱮᱫ ᱠᱟᱱᱟ ᱵᱷᱟᱹᱜᱤᱭᱟᱜ ᱥᱮ ᱵᱟᱧᱪᱟᱣ ᱨᱮᱭᱟᱜ ᱠᱟᱛᱷᱟ, ᱤᱥᱥᱚᱨ ᱵᱟᱵᱟᱣᱟᱜ ᱥᱚᱥᱛᱚᱨ ᱠᱚ ᱥᱮ ᱱᱟᱵᱤ ᱠᱚ ᱥᱮ ᱟᱨ ᱮᱢᱟᱱ ᱛᱮᱭᱟᱜ ᱠᱷᱚᱱ, ᱮᱸᱰᱮᱠᱷᱟᱱ ᱟᱵᱚ ᱫᱚ ᱚᱱᱟ ᱦᱟᱛᱟᱣ ᱡᱟᱹᱨᱩᱲ ᱠᱟᱱ ᱛᱟᱵᱚᱱᱟ᱾ ᱮᱦᱚᱵ ᱠᱷᱚᱡ ᱜᱮᱵᱚᱱ ᱧᱮᱞ ᱠᱟᱱ ᱱᱚᱣᱟ ᱦᱟᱯᱛᱟ ᱵᱚᱱ ᱧᱮᱞ ᱠᱮᱫᱟ ᱥᱟᱹᱨᱤᱜᱮ ᱟᱹᱭᱩᱨ ᱠᱚ ᱥᱮ ᱪᱟᱞᱟᱣ ᱵᱟᱱᱟᱣ ᱠᱚᱣᱟᱜ ᱢᱤᱫᱴᱮᱱ ᱢᱩᱦᱤᱢ ᱢᱩᱥᱠᱤᱞ ᱥᱮ ᱴᱚᱱᱴᱟ ᱥᱮ ᱞᱟᱹᱠᱛᱤ ᱵᱚᱱ ᱧᱮᱞᱮᱫ ᱠᱟᱱ᱾ ᱩᱱᱤ ᱨᱟᱡᱟ ᱩᱱᱤ ᱜᱩᱡᱩᱜ ᱠᱟᱱ ᱤᱱᱟᱹ ᱛᱟᱭᱚᱢ ᱫᱚ ᱟᱨ ᱟᱹᱰᱤ ᱢᱟᱨᱟᱝ ᱞᱟᱹᱠᱛᱤ ᱦᱮᱡ ᱮᱱ᱾ ᱟᱨ ᱱᱤᱭᱟᱹ ᱠᱚ ᱚᱠᱛᱮ ᱨᱮᱦᱚᱸ, ᱱᱚᱣᱟ ᱥᱮᱥᱟ ᱥᱤᱥᱤ ᱨᱮᱦᱚᱸ, ᱢᱟᱱᱰᱤᱨ ᱠᱚᱨᱮ ᱦᱚᱸ ᱚᱱᱠᱟ ᱜᱮ ᱧᱮᱞᱚᱜ ᱠᱟᱱ᱾ ᱪᱮᱫᱟᱜ ᱡᱮ ᱵᱟᱹᱲᱛᱤ ᱠᱟᱭ ᱵᱚᱱ ᱧᱮᱞᱮᱫ ᱠᱚ ᱱᱚᱣᱟ ᱫᱷᱟᱹᱨᱛᱤ ᱨᱮ ᱨᱤᱡ ᱨᱚᱝ ᱥᱮᱫ ᱜᱮᱠᱚ ᱪᱚᱯᱟᱜ ᱠᱟᱱ ᱦᱚᱲ᱾ ᱟᱨ ᱚᱱᱠᱟ ᱞᱮᱠᱟᱛᱮ ᱟᱹᱭᱩᱨ ᱞᱮᱠᱟᱱ ᱞᱮᱠ ᱢᱟᱱ ᱫᱚ ᱵᱟᱠᱚ ᱧᱟᱢᱚᱜ ᱠᱟᱱ᱾ ᱟᱨ ᱚᱱᱟᱛᱮ ᱛᱮᱦᱮᱧ ᱟᱵᱚ ᱠᱚ ᱛᱤᱱᱟᱹᱜ ᱵᱚᱱ ᱟᱸᱡᱚᱢᱮᱫ ᱠᱟᱱ, ᱮᱸᱰᱮᱠᱷᱟᱱ ᱞᱮᱠ ᱠᱟᱱᱟ ᱟᱵᱚ ᱤᱥᱚᱨᱟᱜ ᱠᱟᱛᱷᱟ ᱞᱮᱠᱟ ᱪᱟᱞᱟᱜ, ᱟᱨ ᱚᱱᱠᱟ ᱞᱮᱠᱟᱛᱮ ᱡᱮᱢᱚᱱ ᱟᱵᱚ ᱫᱚ ᱤᱥᱚᱨᱟᱜ ᱚᱱᱟ ᱨᱟᱡᱽ ᱨᱮ ᱴᱷᱟᱹᱭ ᱵᱚᱱ ᱧᱟᱢ ᱫᱟᱲᱮᱭᱟᱜ᱾ ᱥᱟᱹᱨᱤᱜᱮ ᱤᱥᱚᱨ ᱫᱚ ᱟᱹᱰᱤ ᱥᱚᱱᱚᱛᱤᱡ ᱠᱟᱱᱟᱭ, ᱟᱨ ᱩᱱᱤ ᱫᱚᱭ ᱠᱷᱚᱡᱚᱜ ᱠᱟᱱᱟ ᱢᱤᱢᱤᱫ ᱢᱟᱱᱣᱟ ᱡᱮᱢᱚᱱ ᱩᱱᱤ ᱞᱮᱠᱟ ᱠᱚ ᱦᱩᱭᱩᱜ᱾ ᱟᱨ ᱚᱱᱟ ᱫᱚ ᱛᱤᱱᱨᱮ ᱦᱩᱭᱩᱜᱼᱟ? ᱛᱤᱱᱨᱮ ᱟᱵᱚ ᱵᱚᱱ ᱠᱟᱥᱛᱟᱜ, ᱚᱱᱟ ᱵᱟᱹᱲᱤᱡᱟᱜ ᱠᱷᱚᱱ ᱵᱚᱱ ᱥᱟᱦᱟᱲᱚᱜ, ᱟᱨ ᱩᱱᱤ ᱴᱷᱮᱱ ᱵᱚᱱ ᱡᱤᱢᱟᱹᱜ, ᱯᱟᱹᱛᱭᱟᱹᱣ ᱥᱟᱞᱟᱜ ᱵᱚᱱ ᱛᱟᱦᱮᱱ ᱟᱨ ᱩᱱᱤᱭᱟᱜ ᱦᱩᱠᱩᱢ ᱠᱚᱵᱚᱱ ᱵᱟᱛᱟᱣ᱾ ᱱᱚᱜᱼᱚ ᱱᱚᱣᱟ ᱠᱟᱱ ᱜᱮᱭᱟ ᱟᱹᱰᱤ ᱢᱟᱨᱟᱝ ᱠᱟᱹᱢᱤ ᱫᱚ ᱟᱵᱚᱣᱟᱜ ᱫᱚ, ᱦᱩᱠᱩᱢ ᱵᱟᱛᱟᱣ᱾ ᱧᱮᱞᱮᱫ ᱠᱟᱱᱟ ᱵᱚᱱ ᱡᱤᱦᱩᱫᱟ ᱜᱷᱟᱨᱚᱸᱡᱽ ᱨᱮᱱ ᱠᱚ ᱥᱮ ᱤᱥᱨᱟᱭᱮᱞᱤ ᱜᱷᱟᱨᱚᱸᱡᱽ ᱨᱮᱱ ᱠᱚ ᱫᱟᱲᱮ ᱠᱚ ᱥᱟᱢᱟᱝᱮᱫ ᱠᱟᱱ ᱛᱟᱦᱮᱸ ᱠᱟᱱᱟ, ᱫᱷᱩᱯ ᱠᱚ ᱡᱮᱨᱮᱫ ᱠᱟᱱ ᱛᱟᱦᱮᱸ ᱠᱟᱱᱟ, ᱩᱯᱟᱹᱥᱮᱫ ᱠᱟᱱ ᱛᱟᱦᱮᱸ ᱠᱟᱱᱟ, ᱢᱮᱱᱠᱷᱟᱱ ᱩᱱᱠᱩᱣᱟᱜ ᱠᱟᱹᱢᱤ ᱫᱚ ᱟᱨ ᱡᱩᱫᱟᱹ ᱜᱮ ᱛᱟᱦᱮᱸ ᱠᱟᱱᱟ᱾ ᱨᱮᱸᱜᱮᱡ ᱠᱚ, ᱴᱩᱣᱟᱹᱨ ᱮᱢᱟᱨ ᱠᱚ ᱥᱟᱶᱛᱮ ᱵᱟᱠᱚ ᱛᱤᱸᱜᱩᱜ ᱠᱟᱱ ᱛᱟᱦᱮᱸ ᱠᱟᱱᱟ, ᱨᱮᱴᱮ ᱯᱮᱴᱮ ᱡᱷᱚᱜᱽᱲᱟᱜ ᱠᱟᱱ ᱛᱟᱦᱮᱱ ᱠᱚ ᱩᱱᱠᱩ ᱫᱚ᱾ ᱦᱮᱸ, ᱩᱱᱠᱩ ᱫᱚ ᱛᱤ ᱦᱚᱸ ᱩᱱᱠᱩᱣᱟᱜ ᱫᱚ ᱢᱟᱭᱟᱢ ᱛᱮ ᱛᱷᱚᱠᱚ ᱵᱚᱠᱚ ᱠᱟᱱ ᱛᱟᱦᱮᱸ, ᱱᱚᱜᱼᱚ ᱱᱚᱝᱠᱟᱱ ᱠᱚ ᱠᱟᱹᱢᱤᱭᱮᱫ ᱠᱟᱱ ᱛᱟᱦᱮᱱᱟ᱾ ᱟᱫᱚ ᱚᱱᱟᱛᱮ ᱢᱮᱱᱮᱫ ᱠᱟᱱ ᱞᱮᱠᱟ ᱡᱮ ᱟᱵᱚ ᱫᱚ ᱮᱠᱮᱱ ᱵᱟᱨᱦᱮ ᱧᱮᱞᱚᱜ ᱞᱟᱹᱜᱤᱫ ᱫᱚ ᱵᱟᱝ, ᱵᱷᱤᱛᱨᱤ ᱢᱚᱱ ᱚᱱᱛᱚᱨ ᱠᱷᱚᱱ ᱪᱤᱠᱟᱹ ᱡᱟᱹᱨᱩᱲ ᱠᱟᱱ ᱛᱟᱵᱚᱱᱟ, ᱟᱵᱚ ᱫᱚ ᱵᱚᱫᱚᱞᱚᱜ ᱡᱟᱹᱨᱩᱲ ᱠᱟᱱ ᱛᱟᱵᱚᱱᱟ᱾ ᱡᱮᱥᱟᱭᱟ ᱡᱮᱞᱮᱠᱟ ᱚᱱᱮ ᱩᱱᱤᱭᱟᱜ ᱞᱩᱴᱤ ᱨᱮ ᱚᱱᱮ ᱟᱝᱜᱽᱨᱟ ᱦᱮᱡ ᱤᱫᱤ ᱠᱷᱟᱱ ᱩᱱᱤ ᱪᱤᱠᱟᱹᱭᱮᱱᱟ? ᱥᱚᱱᱚᱛ ᱮᱱᱟᱭ᱾ ᱟᱵᱚ ᱚᱱᱠᱟᱜᱮ ᱤᱥᱚᱨ ᱴᱷᱮᱱ ᱦᱤᱡᱩᱜ ᱡᱟᱹᱨᱩᱲ ᱠᱟᱱ ᱛᱟᱵᱚᱱᱟ, ᱠᱚᱭ ᱦᱮᱡ ᱡᱟᱹᱨᱩᱲ ᱠᱟᱱ ᱛᱟᱵᱚᱱᱟ, ᱡᱮᱢᱚᱱ ᱩᱱᱤ ᱪᱤᱠᱟ ᱫᱟᱲᱮᱭᱟᱵᱚᱱ ᱟᱵᱚ ᱥᱚᱱᱚᱛ ᱵᱚᱱᱮ, ᱟᱨ ᱟᱵᱚ ᱦᱚᱸ ᱚᱱᱟ ᱠᱟᱹᱭ ᱠᱷᱚᱱ ᱵᱚᱱ ᱪᱤᱠᱟ ᱫᱟᱲᱮᱭᱟᱜ, ᱥᱟᱦᱟ ᱫᱟᱲᱮᱭᱟᱜ᱾ ᱤᱱᱟᱹ ᱠᱟᱛᱮ ᱢᱮᱱᱮᱫ ᱠᱟᱱ ᱚᱱᱮ ᱠᱩᱞ ᱦᱚᱪᱚ ᱟᱠᱟᱱ ᱡᱮᱥᱟᱭᱟ ᱵᱚᱱ ᱢᱮᱱ ᱠᱮᱫ, ᱛᱮᱦᱮᱧᱟᱜ ᱵᱷᱟᱥᱟᱛᱮ ᱥᱮ ᱱᱚᱣᱟ ᱱᱟᱣᱟ ᱱᱤᱭᱚᱢ ᱨᱮᱭᱟᱜ ᱵᱷᱟᱥᱟᱛᱮ ᱡᱮᱥᱟᱭᱟ ᱫᱚ ᱠᱩᱞ ᱦᱚᱪᱚ ᱟᱠᱟᱱ ᱞᱮᱠᱟᱧ ᱦᱩᱭ ᱠᱚᱜᱼᱟ᱾ ᱮᱱᱛᱮ ᱩᱱᱤ ᱫᱚ ᱡᱤᱦᱩᱫᱟ ᱫᱤᱥᱚᱢ ᱪᱟᱞᱟᱣ ᱠᱟᱛᱮ ᱚᱸᱰᱮ ᱩᱱᱠᱩ ᱨᱟᱡᱟ ᱠᱚ ᱪᱮᱦᱟᱣᱱᱟ ᱠᱟᱛᱷᱟᱭ ᱮᱢᱟᱜ ᱠᱚᱣᱟ᱾ ᱟᱨ ᱛᱮᱦᱮᱧ ᱫᱚ ᱟᱵᱚ ᱵᱚᱱ ᱦᱚᱦᱚ ᱦᱚᱪᱚ ᱟᱠᱟᱱ ᱥᱮᱵᱚᱱ ᱢᱮᱱ ᱠᱮᱫ ᱠᱩᱞ ᱦᱚᱪᱚ ᱟᱠᱟᱱ ᱵᱚᱱ, ᱚᱱᱮ ᱥᱟᱹᱨᱤᱭᱟᱜ ᱵᱚᱱ ᱵᱟᱰᱟᱭ ᱟᱠᱟᱫ, ᱚᱱᱟ ᱠᱟᱛᱷᱟ ᱟᱵᱚ ᱪᱤᱠᱟᱹᱭ ᱡᱟᱹᱨᱩᱲ ᱠᱟᱱ ᱛᱟᱵᱚᱱᱟ, ᱡᱟᱹᱦᱤᱨ ᱡᱟᱹᱨᱩᱲ ᱠᱟᱱ ᱛᱟᱵᱚᱱᱟ᱾ ᱡᱟᱦᱟᱸ ᱨᱮᱜᱮ ᱢᱮᱱᱟᱜ ᱵᱚᱱ ᱥᱮ ᱡᱟᱦᱟᱸ ᱨᱮᱜᱮ ᱵᱚᱱ ᱪᱟᱞᱟᱜ ᱠᱟᱱ, ᱚᱱᱟ ᱤᱥᱚᱨᱟᱜ ᱵᱷᱟᱹᱜᱤ ᱠᱟᱛᱷᱟ, ᱵᱟᱧᱪᱟᱜ ᱨᱮᱭᱟᱜ ᱚᱱᱟ ᱠᱟᱛᱷᱟ ᱫᱚ ᱪᱤᱠᱟᱹ ᱡᱟᱹᱨᱩᱲ ᱠᱟᱱ ᱛᱟᱵᱚᱱᱟ, ᱡᱟᱹᱦᱤᱨ ᱡᱟᱹᱨᱩᱲ ᱠᱟᱱ ᱛᱟᱵᱚᱱᱟ᱾ ᱱᱚᱰᱮ ᱢᱩᱪᱟᱹᱫ ᱥᱮᱫ ᱤᱫᱤᱭᱮᱫ ᱵᱚᱱᱟ, ᱢᱮᱱᱮᱫ ᱠᱟᱱᱟᱭ ᱱᱚᱰᱮ ᱥᱚᱫᱚᱢ ᱟᱨ ᱜᱚᱢᱚᱨᱟ ᱚᱱᱮ ᱱᱚᱥᱴᱚᱭᱮᱱ, ᱚᱸᱰᱮ ᱦᱚᱸ ᱟᱹᱛ ᱟᱨ ᱚᱯᱥᱚᱨ ᱫᱚ ᱛᱟᱦᱮᱸ ᱠᱟᱱᱟ ᱵᱟᱧᱪᱟᱜ ᱨᱮᱭᱟᱜ, ᱢᱮᱱᱠᱷᱟᱱ ᱡᱚᱢ ᱧᱩ, ᱨᱤᱡ ᱨᱚᱝ, ᱦᱮᱥᱮᱡ ᱥᱮᱠᱨᱮᱡ, ᱵᱟᱯᱞᱟ ᱵᱤᱦᱟᱹ ᱨᱮ ᱠᱚ ᱪᱤᱠᱟᱹᱭᱮᱱᱟ, ᱩᱱᱠᱩ ᱫᱚ ᱪᱚᱯᱟᱣᱱᱟ ᱠᱚ ᱟᱨ ᱚᱱᱟ ᱵᱟᱧᱪᱟᱜ ᱨᱮ ᱦᱚᱨ ᱫᱚ ᱵᱟᱠᱚ ᱟᱯᱱᱟᱨ ᱞᱮᱫᱟ᱾ ᱟᱨ ᱚᱱᱠᱟ ᱞᱮᱠᱟᱛᱮ ᱚᱱᱟ ᱪᱤᱠᱟᱹᱭᱮᱱᱟ, ᱱᱚᱥᱴᱚ ᱦᱩᱭᱱᱟ᱾ ᱡᱮᱞᱮᱠᱟ ᱵᱚᱱ ᱧᱮᱞᱮᱫ ᱠᱟᱱ ᱱᱤᱱᱮᱵᱮ ᱱᱟᱜᱽᱨᱟ ᱦᱚᱸ ᱱᱚᱥᱴᱚᱜ ᱨᱮᱭᱟᱜ ᱛᱟᱦᱮᱸ ᱠᱟᱱᱟ, ᱢᱮᱱᱠᱷᱟᱱ ᱡᱳᱱᱟ ᱱᱟᱵᱤ ᱪᱟᱞᱟᱣᱱᱟ ᱟᱨ ᱚᱸᱰᱮ ᱯᱨᱚᱪᱟᱨ ᱠᱮᱫᱟᱭ, ᱚᱸᱰᱮ ᱩᱱᱠᱩ ᱪᱤᱠᱟᱹᱭᱱᱟ ᱠᱚ, ᱩᱱᱠᱩ ᱠᱟᱥᱛᱟᱣᱱᱟ ᱠᱚ ᱟᱨ ᱪᱤᱠᱟᱹᱭᱱᱟ ᱠᱚ, ᱵᱟᱧᱪᱟᱣ ᱱᱟᱠᱚ᱾ ᱚᱱᱟ ᱛᱮᱵᱚᱱ ᱧᱮᱞᱮᱫ ᱠᱟᱱᱟ ᱤᱥᱚᱨ ᱫᱚ ᱡᱟᱣᱜᱮ ᱟᱡ ᱨᱮᱱ ᱦᱚᱲ ᱠᱚ ᱵᱟᱧᱪᱟᱣ ᱞᱟᱹᱜᱤᱫ ᱜᱮ ᱠᱩᱨᱩᱢᱩᱴᱩ ᱟᱠᱟᱫᱼᱟ᱾ ᱟᱹᱛ ᱟᱨ ᱚᱯᱥᱚᱨ ᱟᱭᱢᱟ ᱫᱚᱭ ᱮᱢ ᱠᱟᱜ ᱠᱚᱣᱟ᱾ ᱱᱤᱛ ᱦᱚᱸᱵᱚᱱ ᱢᱮᱱᱮᱫ ᱠᱟᱱ ᱠᱷᱟᱡ ᱡᱩᱫᱤ ᱡᱤᱥᱩ ᱢᱟᱹᱥᱤ ᱫᱚ ᱪᱮᱫᱟᱜ ᱮ ᱵᱤᱞᱚᱢᱮᱫ ᱠᱟᱱᱟ, ᱚᱱᱟ ᱵᱤᱞᱚᱢ ᱫᱚ ᱵᱟᱝ ᱠᱟᱱᱟ, ᱵᱤᱪᱠᱚᱢ ᱩᱱᱤ ᱫᱚ ᱢᱤᱫᱴᱮᱱ ᱟᱨᱦᱚᱸ ᱟᱹᱛ ᱮ ᱮᱢᱟ ᱠᱚ ᱠᱟᱱᱟ, ᱢᱟᱱᱣᱟ ᱠᱚ ᱢᱚᱱᱮ ᱠᱚ ᱟᱹᱪᱩᱨ ᱞᱟᱹᱜᱤᱫ, ᱠᱟᱥᱛᱟᱣ ᱞᱟᱹᱜᱤᱫ, ᱡᱮᱢᱚᱱ ᱩᱱᱤᱭᱟᱜ ᱦᱚᱨ ᱨᱮᱠᱚ ᱦᱮᱡ ᱫᱟᱲᱮᱭᱟᱜ ᱟᱨ ᱠᱚ ᱵᱟᱧᱪᱟᱣ ᱫᱟᱲᱮᱭᱟᱜ᱾ ᱱᱚᱰᱮ ᱢᱤᱫ ᱵᱟᱨ ᱛᱷᱚᱲᱟ ᱜᱟᱱ ᱱᱚᱰᱮ ᱠᱩᱠᱞᱤᱧ ᱧᱮᱞᱮᱫ ᱠᱟᱱᱟ, ᱢᱩᱪᱟᱹᱫ ᱦᱤᱞᱳᱜ ᱥᱚᱠᱚᱞᱟᱜ ᱯᱟᱴ ᱨᱮ ᱢᱮᱱᱮᱫ ᱠᱟᱱᱟ, ᱡᱩᱫᱤ ᱤᱥᱥᱚᱨ ᱜᱮ ᱥᱟᱱᱟᱢ ᱫᱟᱲᱮᱭᱟᱜ ᱠᱟᱱ ᱠᱷᱟᱡ ᱮ, ᱟᱨ ᱱᱚᱣᱟ ᱫᱷᱟᱹᱨᱛᱤ ᱫᱚ ᱥᱟᱱᱟᱢ ᱩᱱᱤᱭᱟᱜ ᱚᱫᱷᱤᱱ ᱨᱮ ᱢᱮᱱᱟᱜ ᱠᱷᱟᱡ, ᱮᱸᱰᱮᱠᱷᱟᱱ ᱪᱮᱫᱟᱜ ᱢᱤᱨᱤᱫᱚᱥ ᱦᱚᱲ ᱫᱚᱠᱚ ᱥᱟᱥᱮᱛᱚᱜ ᱠᱟᱱᱟ ᱥᱮᱠᱚ ᱫᱩᱠᱩᱜ ᱠᱟᱱᱟ? ᱠᱩᱠᱞᱤ ᱠᱟᱱᱟ ᱱᱚᱣᱟ ᱫᱚ᱾ ᱟᱫᱚ ᱱᱚᱣᱟ ᱠᱚ ᱠᱩᱠᱞᱤ ᱫᱚᱵᱚᱱ ᱢᱮᱱ ᱠᱮᱭᱟ, ᱛᱤᱱᱟᱹᱜ ᱵᱟᱹᱲᱤᱡᱟᱜ ᱦᱩᱭᱩᱜ ᱠᱟᱱᱟ ᱱᱚᱣᱟ ᱫᱷᱟᱹᱨᱛᱤ ᱨᱮ, ᱛᱤᱱᱟᱹᱜ ᱵᱟᱹᱲᱤᱡᱟᱜ ᱵᱚᱱ ᱧᱮᱞᱮᱫ ᱠᱟᱱ, ᱱᱚᱣᱟ ᱫᱚ ᱥᱟᱱᱟᱢ ᱪᱮᱫ ᱨᱮᱭᱟᱜ ᱠᱟᱱᱟ? ᱠᱟᱹᱭ ᱨᱮᱭᱟᱜ ᱠᱩᱲᱟᱹᱭ ᱠᱟᱱᱟ᱾ ᱠᱟᱹᱭ ᱨᱮᱭᱟᱜ ᱠᱩᱲᱟᱹᱭ ᱢᱟ ᱜᱩᱡᱩᱜ ᱠᱟᱱ ᱜᱮ, ᱢᱮᱱᱠᱷᱟᱱ ᱜᱩᱡᱩᱜ ᱞᱟᱦᱟᱨᱮ ᱟᱭᱢᱟ ᱥᱟᱥᱮᱛ, ᱥᱟᱱᱛᱟᱣ, ᱦᱟᱨᱠᱮᱛ, ᱫᱩᱠ, ᱨᱩᱣᱟᱹ ᱦᱟᱹᱥᱩ ᱢᱮᱱᱟᱜᱼᱟ᱾ ᱟᱨ ᱢᱩᱪᱟᱹᱫ ᱨᱮ ᱪᱮᱫ ᱢᱮᱱᱟᱜᱼᱟ? ᱜᱩᱡᱩᱜ ᱢᱮᱱᱟᱜᱼᱟ᱾ ᱛᱚᱵᱮ ᱵᱚᱱ ᱢᱮᱱ ᱠᱮᱭᱟ, ᱤᱥᱥᱚᱨ ᱫᱚ ᱢᱮᱱᱟᱭ ᱜᱮᱭᱟ, ᱤᱥᱥᱚᱨᱟᱜ ᱚᱫᱷᱤᱱ ᱨᱮ ᱥᱟᱱᱟᱢ ᱢᱮᱱᱟᱜᱼᱟ, ᱢᱮᱱᱠᱷᱟᱱ ᱱᱤᱛᱚᱜ ᱫᱚ ᱠᱟᱹᱭ ᱨᱮᱭᱟᱜ ᱠᱩᱲᱟᱹᱭ ᱫᱚ ᱢᱟᱱᱣᱟ ᱨᱮ ᱢᱮᱱᱟᱜ ᱜᱮᱭᱟ ᱚᱱᱟ ᱫᱚ᱾ ᱦᱮᱸ ᱥᱮ ᱵᱟᱝ? ᱢᱤᱫᱴᱮᱱ ᱱᱚᱣᱟ ᱯᱟᱹᱦᱤᱞ ᱜᱩᱡᱩᱜ ᱫᱚ ᱢᱮᱱᱟᱜ ᱜᱮᱭᱟ, ᱚᱱᱟ ᱫᱚ ᱦᱩᱭᱩᱜ ᱜᱮᱭᱟ᱾ ᱟᱨ ᱯᱟᱹᱦᱤᱞ ᱜᱩᱡᱩᱜ ᱞᱟᱦᱟᱨᱮ ᱱᱚᱣᱟ ᱫᱩᱠ ᱥᱟᱥᱮᱛ ᱨᱮᱸᱜᱮᱡ ᱛᱮᱛᱟᱝ ᱫᱚ ᱢᱮᱱᱟᱜ ᱜᱮᱭᱟ᱾ ᱢᱮᱱᱠᱷᱟᱱ ᱛᱤᱱᱨᱮ ᱱᱚᱣᱟ ᱠᱚᱫᱚ ᱪᱟᱵᱟᱜᱼᱟ, ᱟᱨ ᱱᱟᱣᱟ ᱥᱤᱨᱡᱚᱱ ᱦᱩᱭᱩᱜ ᱠᱷᱟᱡ, ᱱᱚᱣᱟ ᱨᱮᱸᱜᱮᱡ ᱛᱮᱛᱟᱝ ᱜᱩᱡᱩᱜ ᱫᱚ ᱩᱱ ᱨᱮᱫᱚ ᱵᱟᱝ ᱛᱟᱦᱮᱱᱟ᱾ ᱟᱫᱚ ᱵᱚᱱ ᱧᱮᱞ ᱠᱮᱭᱟ, ᱚᱱᱮ ᱩᱱ ᱨᱮᱜᱮ ᱤᱥᱥᱚᱨᱟᱜ ᱥᱟᱱᱟᱢ ᱩᱱᱤᱭᱟᱜ ᱱᱟᱣᱟ ᱥᱤᱨᱡᱚᱱ ᱥᱮ ᱵᱚᱱ ᱧᱮᱞ ᱫᱟᱲᱮ ᱠᱮᱭᱟ, ᱥᱮ ᱚᱠᱚᱭ ᱠᱚ ᱚᱸᱰᱮ ᱵᱚᱱ ᱥᱮᱴᱮᱨ ᱫᱟᱲᱮᱭᱟᱜ ᱤᱥᱥᱚᱨ ᱫᱟᱭᱟᱛᱮ ᱚᱱᱟ ᱨᱟᱡᱽ ᱨᱮ, ᱛᱚᱵᱮ ᱫᱚᱵᱚᱱ ᱵᱟᱰᱟᱭ ᱠᱮᱭᱟ ᱤᱥᱥᱚᱨ ᱫᱚ ᱪᱮᱫ ᱞᱮᱠᱟᱱᱤᱡ ᱠᱟᱱᱟᱭ ᱢᱮᱱᱛᱮ᱾ ᱢᱮᱱᱠᱷᱟᱱ ᱱᱤᱛᱚᱜ ᱫᱚ ᱟᱹᱛ ᱟᱨ ᱚᱯᱥᱚᱨ ᱠᱟᱱᱟ ᱟᱵᱚ ᱢᱤᱢᱤᱫ ᱠᱚᱣᱟᱜ ᱚᱱᱟ ᱵᱟᱪᱷᱟᱣ ᱡᱚᱝ ᱞᱟᱹᱜᱤᱫ᱾ ᱥᱟᱱᱟᱢ ᱢᱟᱱᱣᱟ ᱵᱩᱫ ᱟᱹᱠᱤᱞ ᱮ ᱮᱢ ᱠᱟᱜ ᱠᱚ, ᱵᱟᱪᱷᱟᱣ ᱫᱟᱲᱮ ᱮᱢ ᱠᱟᱜ ᱠᱚ, ᱮᱛᱚᱦᱚᱵ ᱠᱷᱚᱡ ᱜᱮ, ᱮᱫᱮᱱ ᱵᱟᱜᱟᱱ ᱠᱷᱚᱡ ᱜᱮ, ᱱᱤᱛ ᱦᱚᱸ ᱵᱟᱪᱷᱟᱣ ᱫᱟᱲᱮ ᱢᱮᱱᱟᱜ᱾ ᱟᱫᱚ ᱚᱱᱟᱛᱮ ᱫᱮᱵᱚᱱ ᱵᱟᱪᱷᱟᱣ ᱢᱟ ᱚᱱᱟ ᱵᱷᱟᱜᱮᱭᱟᱜ ᱜᱮ, ᱦᱩᱠᱩᱢ ᱵᱟᱛᱟᱣ ᱜᱮ, ᱤᱥᱥᱚᱨ ᱪᱮᱫ ᱮ ᱠᱷᱚᱡᱚᱜ ᱠᱟᱱ ᱚᱱᱟ ᱵᱚᱱ ᱪᱤᱠᱟᱭ ᱢᱟ᱾ ᱟᱨ ᱚᱱᱠᱟ ᱞᱮᱠᱟᱛᱮ ᱟᱵᱚ ᱦᱚᱸᱵᱚᱱ ᱪᱤᱠᱟ ᱫᱟᱲᱮᱭᱟᱜᱼᱟ, ᱩᱱᱤᱭᱟᱜ ᱨᱟᱡᱽ ᱨᱮ ᱢᱤᱫᱴᱮᱱ ᱵᱷᱟᱹᱜᱤᱫᱟᱨᱤ ᱵᱚᱱ ᱦᱩᱭ ᱫᱟᱲᱮᱭᱟᱜᱼᱟ᱾ ᱟᱫᱚ ᱢᱟᱱᱚᱛᱟᱱ ᱠᱚ, ᱛᱤᱱᱟᱹᱜ ᱵᱚᱱ ᱟᱸᱡᱚᱢᱮᱫ ᱠᱟᱱ ᱥᱩᱨ ᱥᱟᱺᱜᱤᱧ ᱠᱷᱚᱱ, ᱱᱤᱭᱟᱹ ᱜᱮ ᱱᱮᱦᱚᱨ ᱛᱟᱦᱮᱱ ᱠᱟᱱ, ᱫᱮ ᱤᱥᱥᱚᱨᱟᱜ ᱦᱚᱨ ᱨᱮᱜᱮ ᱵᱚᱱ ᱛᱟᱦᱮᱱ᱾ ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱵᱟᱹᱲᱤᱡᱟᱜ ᱢᱮᱱᱟᱜ ᱨᱮᱦᱚᱸ, ᱮᱱᱦᱚᱸ ᱩᱱᱤ ᱨᱮᱜᱮ ᱵᱚᱱ ᱡᱟᱢᱟᱲᱚᱜ, ᱡᱮᱢᱚᱱ ᱢᱩᱪᱟᱹᱫ ᱫᱷᱟᱹᱵᱤᱡ ᱯᱟᱹᱛᱭᱟᱹᱣ ᱵᱚᱱ ᱛᱟᱦᱮᱱ ᱨᱮ, ᱡᱤᱥᱩ ᱢᱟᱹᱥᱤ ᱦᱤᱡᱩᱜ ᱨᱮ ᱟᱵᱚ ᱦᱚᱸ ᱩᱱᱤ ᱥᱟᱶ ᱛᱮᱵᱚᱱ ᱪᱟᱞᱟᱣ ᱫᱟᱲᱮᱭᱟᱜ᱾ ᱤᱥᱥᱚᱨ ᱜᱚᱲᱚ ᱟᱨ ᱵᱷᱚᱨ ᱟᱵᱚᱱ ᱢᱟ᱾ ᱮᱱ ᱨᱮᱦᱚᱸ ᱡᱟᱦᱟᱸᱭ ᱠᱚᱣᱟᱜ ᱠᱩᱠᱞᱤ ᱠᱚ ᱛᱟᱦᱮᱱ ᱠᱷᱟᱱ, ᱚᱱᱟ ᱤᱭᱩᱴᱤᱭᱩᱵᱽ ᱨᱮᱵᱚᱱ ᱠᱩᱞ ᱢᱟ, ᱟᱨ ᱚᱸᱰᱮ ᱠᱷᱚᱡ ᱨᱚᱲ ᱨᱩᱣᱟᱹᱲ ᱞᱮ ᱮᱢᱟ ᱟᱞᱮ ᱱᱚᱰᱮ ᱠᱷᱚᱡ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ᱾ ᱟᱞᱮᱭᱟᱜ ᱡᱤᱭᱚᱱ ᱫᱚ ᱟᱹᱰᱤ ᱦᱟᱦᱟᱲᱟ ᱞᱮᱠᱟᱛᱮ ᱱᱤᱛ ᱫᱷᱟᱹᱵᱤᱡ ᱮᱢ ᱡᱚᱜᱟᱲ ᱟᱠᱟᱫᱟ᱾ ᱡᱤᱭᱚᱱ ᱮᱢ ᱫᱚᱦᱚ ᱟᱠᱟᱫ ᱞᱮᱭᱟ, ᱟᱹᱛ ᱟᱨ ᱚᱯᱥᱚᱨ ᱮᱢ ᱟᱠᱟᱫ ᱞᱮᱭᱟ ᱟᱢᱟᱜ ᱠᱟᱛᱷᱟ ᱠᱚ ᱪᱮᱫ ᱞᱟᱹᱜᱤᱫ ᱯᱨᱚᱵᱷᱩ, ᱡᱮᱢᱚᱱ ᱵᱩᱜᱤ ᱵᱟᱹᱲᱤᱡ ᱞᱮ ᱵᱟᱲᱟᱭ ᱫᱟᱲᱮᱭᱟᱜ ᱟᱨ ᱵᱟᱹᱲᱤᱡᱟᱜ ᱠᱷᱚᱱ ᱞᱮ ᱥᱟᱦᱟᱲᱚᱜ ᱯᱨᱚᱵᱷᱩ, ᱟᱨ ᱟᱢᱟᱜ ᱵᱷᱟᱜᱮ ᱦᱚᱨ ᱨᱮᱞᱮ ᱛᱟᱲᱟᱢ ᱫᱟᱲᱮᱭᱟᱜ᱾ ᱛᱮᱦᱮᱧ ᱞᱮ ᱠᱚᱭᱮᱜ ᱠᱟᱱ ᱯᱨᱚᱵᱷᱩ, ᱛᱤᱱᱟᱹᱜ ᱥᱟᱺᱜᱤᱧ ᱠᱷᱚᱱ ᱱᱚᱜᱼᱚᱭ ᱠᱚ ᱡᱚᱲᱟᱣ ᱟᱠᱟᱱ, ᱱᱚᱜᱼᱚ ᱱᱚᱣᱟ ᱟᱢᱟᱜ ᱠᱟᱛᱷᱟ ᱠᱚ ᱪᱮᱫ ᱟᱠᱟᱱ, ᱩᱱᱠᱩ ᱥᱟᱶᱛᱮᱢ ᱦᱩᱭᱩᱜᱼᱟ ᱯᱨᱚᱵᱷᱩ, ᱩᱱᱠᱩ ᱦᱚᱸ ᱵᱤᱥᱣᱟᱥ ᱮᱢ ᱠᱟᱡᱟᱠ ᱠᱚᱣᱟ, ᱟᱢᱟᱜ ᱠᱟᱛᱷᱟ ᱨᱮᱢ ᱫᱨᱤᱲᱦᱚ ᱠᱚᱣᱟ, ᱟᱨ ᱚᱱᱠᱟ ᱞᱮᱠᱟᱛᱮ ᱡᱮᱢᱚᱱ ᱥᱟᱯᱲᱟᱜ ᱛᱮ ᱟᱢᱟᱜ ᱨᱟᱡᱽ ᱨᱮ ᱠᱚ ᱥᱮᱴᱮᱨ ᱫᱟᱲᱮᱭᱟᱜ ᱯᱨᱚᱵᱷᱩ᱾ ᱟᱞᱮ ᱦᱚᱸ ᱥᱟᱱᱟᱢ ᱠᱚᱣᱟᱜ ᱛᱮᱞᱮ ᱡᱤᱢᱟᱹᱜ ᱠᱟᱱᱟ, ᱡᱮᱞᱮᱠᱟ ᱱᱚᱣᱟ ᱠᱟᱛᱷᱟ ᱞᱮ ᱦᱟᱹᱴᱤᱧᱮᱫ ᱠᱟᱱ ᱯᱨᱚᱵᱷᱩ, ᱱᱚᱝᱠᱟᱢ ᱜᱚᱲᱚ ᱟᱞᱮᱭᱟ, ᱵᱩᱫᱷᱤ ᱛᱮᱢ ᱯᱮᱨᱮᱡ ᱞᱮᱭᱟ, ᱡᱮᱢᱚᱱ ᱡᱟᱣᱜᱮ ᱟᱢᱟᱜ ᱠᱟᱛᱷᱟ ᱞᱮ ᱡᱟᱹᱦᱤᱨ ᱫᱟᱲᱮᱭᱟᱜ, ᱟᱨ ᱚᱱᱠᱟ ᱞᱮᱠᱟᱛᱮ ᱰᱷᱮᱨ ᱥᱮ ᱰᱷᱮᱨ ᱦᱚᱲ ᱟᱢᱟᱜ ᱨᱟᱡᱽ ᱞᱟᱹᱜᱤᱫ ᱠᱚ ᱥᱟᱯᱲᱟᱣ ᱫᱟᱲᱮᱭᱟᱜ᱾ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱟᱹᱰᱤ ᱢᱚᱡᱽ ᱠᱚ ᱞᱟᱹᱭ ᱟᱸᱡᱚᱢᱟᱫ ᱵᱚᱱᱟ᱾ ᱟᱨ ᱟᱯᱮ ᱥᱟᱱᱟᱢ ᱠᱚᱦᱚᱸ ᱟᱹᱰᱤ ᱟᱭᱢᱟ ᱥᱟᱨᱦᱟᱣ ᱧᱮᱞ ᱠᱮᱫ ᱨᱮᱭᱟᱜ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾